ᱱᱩᱠᱩ ᱠᱚᱦᱚᱸ ᱟᱭᱢᱟ ᱜᱮ ᱟᱹᱰᱤ ᱟᱹᱰᱤ ᱥᱟᱨᱦᱟᱣ᱾ ᱛᱮᱦᱮᱧ 100 ᱥᱮᱨᱢᱟ ᱯᱩᱨᱛᱤ ᱛᱮ ᱱᱚᱣᱟ ᱚᱠᱛᱚ ᱨᱮ ᱡᱚᱛᱚ ᱵᱚ ᱥᱮᱴᱮᱨ ᱟᱠᱟᱱ ᱟᱨ ᱟᱹᱰᱤ ᱨᱟᱹᱥᱠᱟᱹ ᱥᱮᱞᱮᱫ ᱵᱚ ᱥᱮᱴᱮᱨ ᱟᱠᱟᱱ ᱢᱮᱱᱛᱮ ᱟᱹᱞᱤᱧ ᱚᱱᱛᱚᱨ ᱠᱷᱚᱱ ᱟᱨ ᱢᱤᱫ ᱫᱷᱟᱣ ᱡᱚᱛᱚ ᱠᱚᱜᱮ ᱟᱹᱞᱤᱧᱟᱜ ᱦᱳᱭ ᱱᱟᱦᱟᱜ ᱞᱤᱧ ᱱᱚᱣᱟ ᱨᱟᱹᱥᱠᱟᱹ ᱛᱮᱞᱤᱧ ᱥᱮᱞᱮᱫᱮᱫ ᱠᱚᱣᱟ᱾ ᱠᱟᱛᱷᱟ ᱫᱚ ᱡᱟᱦᱟᱸ ᱞᱮᱠᱟ ᱠᱚ ᱢᱮᱱ ᱠᱮᱜᱼᱟ ᱡᱮ ᱜᱩᱨᱩ ᱜᱚᱢᱠᱮ ᱛᱟᱹᱠᱤᱱ ᱩᱱᱟᱹᱜ ᱛᱟᱹᱠᱤᱱ ᱩᱭᱦᱟᱹᱨ ᱛᱮ ᱟᱹᱠᱤᱱᱟᱜ ᱡᱟᱦᱟᱸ ᱠᱚ ᱢᱮᱱ ᱠᱮᱫ, ᱟᱵᱚᱣᱟᱜ ᱟᱲᱟᱝ ᱛᱟᱦᱮᱸ ᱠᱟᱛᱮᱫ ᱦᱚᱸ ᱟᱵᱚᱣᱟᱜ ᱚᱞ ᱵᱟᱝ ᱛᱟᱦᱮᱸᱭᱟ, ᱚᱱᱟ ᱡᱟᱦᱟᱸ ᱛᱟᱹᱠᱤᱱ ᱟᱹᱠᱤᱱᱟᱜ ᱩᱭᱦᱟᱹᱨ ᱛᱟᱦᱮᱸ ᱠᱟᱱᱟ, ᱚᱱᱟ ᱡᱮ ᱛᱟᱹᱠᱤᱱᱟᱜ ᱫᱩᱠ ᱛᱟᱦᱮᱸ ᱠᱟᱱᱟ, ᱚᱱᱟ ᱡᱟᱦᱳ ᱟᱹᱠᱤᱱ ᱩᱭᱦᱟᱹᱨ ᱛᱮ ᱚᱱᱟ ᱠᱤᱱ ᱥᱟᱹᱨᱤ ᱦᱚᱪᱚ ᱠᱮᱜᱼᱟ᱾ ᱟᱨ ᱟᱵᱚ ᱱᱚᱣᱟ ᱚᱞ ᱪᱤᱠᱤ ᱠᱤᱱ ᱮᱢᱟᱫ ᱵᱚᱱᱟ, ᱱᱚᱣᱟ ᱢᱮᱫ ᱠᱚ ᱮᱢᱟᱫ ᱵᱚᱱᱟ, ᱱᱚᱣᱟ ᱢᱮᱫ ᱠᱚ ᱮᱢᱟ ᱠᱟᱣᱟᱫ ᱵᱚᱱᱟ᱾ ᱟᱨ ᱚᱱᱟᱛᱮ ᱟᱵᱚ ᱡᱟᱦᱟᱸᱛᱮ ᱟᱵᱚ ᱱᱚᱜᱼᱚᱭ ᱱᱟᱦᱟᱜ ᱱᱚᱣᱟ ᱫᱤᱥᱚᱢ ᱵᱚ ᱧᱮᱞ ᱧᱟᱢᱟ ᱢᱮᱱᱛᱮ ᱟᱹᱠᱤᱱᱟᱜ ᱛᱷᱩᱢ ᱛᱟᱦᱮᱸ ᱠᱟᱱᱟ᱾ ᱟᱨ ᱚᱱᱟᱜᱮ ᱟᱵᱚ ᱵᱚ ᱥᱟᱹᱨᱤ ᱦᱚᱪᱚᱭ ᱢᱟ᱾ ᱡᱚᱛᱚ ᱦᱚᱲ ᱚᱱᱟ ᱚᱞ ᱪᱤᱠᱤ ᱫᱚ ᱟᱵᱚᱣᱟᱜ ᱢᱮᱫ ᱞᱮᱠᱟ ᱵᱚ ᱩᱭᱦᱟᱹᱨ ᱢᱟ, ᱚᱱᱟ ᱛᱮᱵᱚ ᱪᱮᱫᱚᱜ ᱢᱟ, ᱚᱞᱚᱜ ᱢᱟᱵᱚ ᱟᱨ ᱵᱚ ᱥᱟᱦᱟᱨ ᱢᱟ᱾ ᱟᱨ ᱱᱚᱣᱟ ᱛᱮᱦᱮᱧ ᱱᱟᱦᱟᱜ ᱡᱟᱦᱟᱸ ᱱᱚᱣᱟ 100 ᱥᱮᱨᱢᱟ ᱵᱟᱠᱷᱨᱟ ᱡᱟᱦᱟᱸ ᱟᱵᱚ ᱵᱟᱨᱥᱤᱧ ᱫᱤᱱ ᱜᱟᱞᱚᱪ ᱵᱚ ᱫᱚᱦᱚ ᱟᱠᱟᱫᱼᱟ, ᱱᱚᱣᱟ ᱜᱟᱞᱚᱪ ᱨᱮᱦᱚᱸ ᱱᱟᱦᱟᱜ ᱟᱹᱰᱤ ᱜᱟᱱ ᱜᱟᱞᱚᱪᱤᱭᱟᱹ ᱠᱚ, ᱠᱟᱛᱷᱟ ᱵᱟᱲᱟᱦᱤ ᱠᱚ ᱱᱚᱣᱟ ᱚᱞ ᱪᱤᱠᱤ ᱪᱮᱛᱟᱱ ᱨᱮ ᱟᱨ ᱚᱞ ᱪᱤᱠᱤ ᱪᱮᱫ ᱞᱮᱠᱟᱛᱮ ᱡᱚᱛᱚ ᱠᱷᱮᱛᱨᱚ ᱨᱮ ᱛᱟᱵᱚᱱ ᱚᱞ ᱯᱟᱲᱦᱟᱣ, ᱥᱠᱩᱞ, ᱠᱚᱞᱮᱡᱽ ᱥᱟᱶᱛᱮ ᱪᱤᱠᱤᱛᱥᱟ ᱥᱮᱵᱟ ᱨᱮᱦᱚᱸ ᱪᱮᱫ ᱞᱮᱠᱟ ᱛᱮᱵᱚ ᱱᱚᱣᱟ ᱡᱩᱫᱤ ᱟᱵᱚᱣᱟᱜ ᱪᱤᱠᱤ ᱵᱚ ᱛᱮᱵᱚ ᱚᱞ ᱫᱟᱲᱮᱭᱟᱜᱼᱟ, ᱚᱱᱟ ᱠᱚ ᱪᱮᱛᱟᱱ ᱨᱮᱦᱚᱸ ᱱᱟᱦᱟᱜ ᱵᱚ ᱜᱟᱞᱚᱪ ᱵᱚ ᱫᱚᱦᱚᱭᱟ ᱢᱮᱱᱛᱮ ᱵᱚ ᱟᱥᱟ ᱟᱠᱟᱜᱼᱟ᱾ ᱟᱨ ᱱᱚᱣᱟ 100 ᱥᱮᱨᱢᱟ ᱯᱟᱞᱚᱱ ᱫᱚ ᱟᱹᱰᱤ ᱵᱷᱟᱹᱜᱤ ᱞᱮᱠᱟᱛᱮ ᱵᱚ ᱦᱩᱭᱩᱜᱼᱟ ᱢᱮᱱᱛᱮ, ᱟᱨ ᱡᱚᱛᱚ ᱦᱚᱲ ᱴᱷᱮᱱ ᱱᱚᱣᱟ ᱠᱟᱛᱷᱟ ᱵᱚ ᱥᱮᱴᱮᱨ ᱦᱚᱪᱚ ᱫᱟᱲᱮᱭᱟᱜᱼᱟ ᱢᱮᱱᱛᱮ ᱤᱧᱟᱹᱜ ᱦᱚᱸ ᱟᱸᱥ, ᱟᱨ ᱟᱵᱚ ᱡᱚᱛᱚ ᱠᱚᱣᱟᱜ ᱦᱚᱸ ᱱᱚᱣᱟ ᱜᱮ ᱟᱸᱥ ᱛᱟᱦᱮᱱ ᱢᱟ, ᱨᱟᱹᱥᱠᱟᱹ ᱛᱟᱦᱮᱱ ᱢᱟ ᱡᱮ ᱱᱚᱣᱟ ᱡᱟᱦᱟᱸ ᱜᱩᱨᱩ ᱜᱚᱢᱠᱮ ᱛᱟᱹᱠᱤᱱ ᱡᱟᱦᱟᱸ ᱢᱮᱫ ᱠᱚ ᱮᱢ ᱦᱚᱴᱚ ᱟᱠᱟᱫ ᱵᱚᱱᱟ, ᱱᱚᱣᱟ ᱢᱮᱫ ᱛᱮ ᱟᱵᱚ ᱡᱚᱛᱚ ᱫᱤᱥᱚᱢ ᱯᱷᱟᱨᱪᱟ ᱥᱟᱺᱦᱤᱡ ᱵᱚᱱ ᱧᱮᱞ ᱧᱟᱢᱟ, ᱪᱮᱫ ᱮᱴᱠᱮᱴᱚᱬᱮ ᱦᱤᱡᱩᱜ ᱠᱟᱱᱟ, ᱚᱱᱟ ᱪᱮᱫ ᱞᱮᱠᱟᱛᱮ ᱟᱵᱚ ᱵᱚ ᱥᱟᱦᱟᱭᱟ ᱟᱨ ᱢᱟᱲᱟᱝ ᱥᱮᱫ ᱵᱚ ᱥᱮᱱ ᱤᱫᱤᱜᱼᱟ, ᱚᱱᱟᱜᱮ ᱟᱹᱠᱤᱱᱟᱜ ᱛᱷᱩᱢ ᱛᱟᱦᱮᱱ ᱢᱟ, ᱜᱩᱨᱩ ᱜᱚᱢᱠᱮ ᱛᱟᱹᱠᱤᱱᱟᱜ ᱛᱷᱩᱢ ᱛᱟᱦᱮᱱ ᱢᱟ, ᱟᱨ ᱟᱵᱚ ᱠᱚᱣᱟᱜ ᱠᱩᱨᱩᱢᱩᱴᱩ ᱛᱟᱦᱮᱱ ᱢᱟ᱾ ᱱᱤᱱᱟᱹᱜ ᱜᱮ ᱢᱮᱱ ᱠᱟᱛᱮᱫ ᱟᱹᱞᱤᱧᱟᱜ ᱠᱟᱛᱷᱟ ᱱᱚᱰᱮ ᱜᱮᱞᱤᱧ ᱫᱚᱦᱚᱭᱮᱫᱼᱟ᱾ ᱡᱚᱛᱚ ᱠᱚ ᱟᱨ ᱥᱟᱶᱜᱮ ᱡᱚᱦᱟᱨ᱾ ᱰᱟᱠᱛᱟᱨ ᱵᱟᱹᱵᱩ, ᱟᱹᱰᱤ ᱟᱹᱰᱤ ᱥᱟᱨᱦᱟᱣ᱾ ᱡᱟᱦᱳ, ᱡᱚᱛᱚ ᱦᱚᱲ ᱴᱷᱮᱱ ᱟᱹᱵᱤᱱᱟᱜ ᱟᱨᱫᱟᱥ ᱛᱟᱦᱮᱸᱭᱮᱱᱟ, ᱡᱚᱛᱚ ᱦᱚᱲ ᱵᱚᱱ ᱪᱮᱫᱚᱜ ᱢᱟ ᱢᱮᱱᱛᱮ᱾ ᱟᱫᱚ ᱱᱤᱛᱚᱜ ᱫᱚ ᱜᱚᱢᱠᱮ ᱫᱤᱯᱤ ᱵᱮᱥᱨᱟ, ᱩᱱᱠᱤᱱᱤᱧ ᱱᱮᱦᱚᱨ ᱠᱤᱱᱟ ᱵᱟᱨ ᱯᱚᱫ ᱠᱷᱟᱴᱚ ᱢᱟᱪᱷᱟ ᱛᱮᱠᱤᱱ ᱞᱟᱹᱭᱟ᱾ ᱡᱚᱛᱚ ᱠᱷᱚᱱ ᱢᱟᱲᱟᱝ ᱨᱮᱫᱚ ᱦᱮᱡ ᱥᱮᱴᱮᱨ ᱟᱠᱟᱱ ᱧᱮᱧᱮᱞᱤᱭᱟᱹ ᱠᱚ, ᱯᱮᱱᱰᱟᱞ ᱨᱮ ᱫᱩᱲᱩᱵ ᱟᱠᱟᱱ ᱢᱟᱨᱟᱝ ᱢᱟᱨᱟᱝ ᱜᱚᱢᱠᱮ ᱠᱚ ᱛᱟᱵᱚᱱ, ᱧᱩᱛᱩᱢ ᱫᱚ ᱵᱟᱹᱧ ᱞᱟᱹᱭᱮᱫ ᱨᱮᱦᱚᱸ ᱜᱮ, ᱤᱧᱟᱹᱜ ᱱᱚᱣᱟ ᱨᱚᱲ ᱠᱷᱚᱱ ᱜᱮ, ᱤᱧᱟᱹᱜ ᱢᱚᱱᱮ ᱠᱷᱚᱱ ᱜᱮ, ᱚᱱᱛᱚᱨ ᱠᱷᱚᱱ ᱜᱮ ᱩᱱᱠᱩ ᱠᱚ ᱥᱟᱢᱟᱝ ᱨᱮ ᱛᱤᱸᱜᱩ ᱠᱟᱛᱮ ᱵᱟᱨ ᱯᱚᱫᱤᱧ ᱨᱚᱲᱟ ᱢᱮᱱᱛᱮ ᱩᱱᱠᱩ ᱴᱷᱮᱱ ᱠᱷᱚᱱ ᱦᱚᱸ ᱢᱤᱫᱴᱟᱝ ᱫᱟᱣᱤᱧ ᱧᱟᱢ ᱟᱠᱟᱫ ᱛᱮ ᱟᱹᱰᱤ ᱨᱟᱹᱥᱠᱟᱹ ᱥᱮᱞᱮᱫ ᱩᱱᱠᱩ ᱠᱚᱧ ᱡᱚᱦᱟᱨ ᱟᱠᱚ ᱠᱟᱱᱟ, ᱟᱯᱮ ᱡᱚᱛᱚ ᱠᱚᱧ ᱡᱚᱦᱟᱨ ᱟᱯᱮ ᱠᱟᱱᱟ᱾ ᱵᱟᱨ ᱯᱚᱫ ᱠᱟᱛᱷᱟ ᱟᱯᱮ ᱥᱟᱢᱟᱝ ᱨᱤᱧ ᱥᱚᱫᱚᱨᱟ᱾ ᱛᱮᱦᱮᱧ ᱫᱚᱵᱚ ᱢᱟᱱᱟᱣᱮᱫᱼᱟ ᱪᱮᱫ ᱱᱟᱦᱟᱜ, ᱡᱮ ᱚᱞ ᱪᱤᱠᱤ ᱨᱮᱭᱟᱜ 100 ᱥᱮᱨᱢᱟ᱾ ᱚᱞ ᱪᱤᱠᱤ ᱫᱚ ᱜᱩᱨᱩ ᱜᱚᱢᱠᱮ ᱛᱟᱹᱠᱤᱱ ᱠᱤᱱ ᱵᱮᱱᱟᱣ ᱞᱮᱫᱼᱟ, ᱚᱱᱟ ᱫᱚ ᱡᱚᱛᱚ ᱜᱮᱵᱚᱱ ᱵᱟᱲᱟᱭ ᱤᱫᱤ ᱠᱮᱜᱼᱟ᱾ ᱟᱫᱚ ᱛᱮᱦᱮᱧ ᱫᱚ 100 ᱥᱮᱨᱢᱟ ᱵᱚᱱ ᱯᱩᱨᱟᱹᱣᱮᱫᱼᱟ ᱠᱟᱛᱷᱟ᱾ 1925 ᱨᱮ ᱡᱩᱫᱤ ᱠᱤᱱ ᱚᱰᱚᱠ ᱞᱮᱫᱼᱟ, ᱟᱨ ᱛᱮᱦᱮᱧ ᱫᱚ 2025 ᱦᱩᱭᱮᱱᱟ, ᱮᱱᱠᱷᱟᱱ ᱫᱚ ᱵᱩᱡᱷᱟᱹᱜ ᱠᱟᱱᱟ ᱵᱚᱱ ᱡᱮ ᱱᱚᱣᱟ ᱫᱚ 100 ᱥᱮᱨᱢᱟ ᱱᱟᱦᱟᱜ ᱦᱩᱭᱩᱜ ᱠᱟᱱᱟ᱾ ᱟᱫᱚ ᱚᱱᱟ ᱢᱟᱲᱟᱝ ᱨᱮᱜᱮ ᱛᱮᱦᱮᱧ ᱫᱚ 23 ᱱᱚᱵᱷᱮᱢᱵᱚᱨ 2025 ᱠᱟᱱᱟ, ᱟᱨᱦᱚᱸ ᱠᱤᱪᱷᱩ ᱫᱤᱱ ᱫᱚ ᱯᱟᱞᱮᱱ ᱵᱟᱹᱠᱤ ᱢᱮᱱᱟᱜᱼᱟ᱾ ᱡᱩᱫᱤ ᱚᱱᱟ ᱰᱤᱥᱮᱢᱵᱚᱨ ᱵᱚ ᱥᱟᱵᱟ, ᱮᱱᱠᱷᱟᱱ ᱰᱤᱥᱮᱢᱵᱚᱨ ᱨᱮᱱᱟᱜ 100 ᱥᱮᱨᱢᱟ ᱫᱚ ᱪᱟᱵᱟᱜ ᱠᱟᱱᱟ᱾ ᱟᱫᱚ ᱞᱟᱹᱭ ᱨᱮᱱᱟᱜ ᱚᱠᱛᱚ ᱫᱚ ᱟᱨ ᱵᱤᱥᱚᱭ ᱵᱚᱥᱛᱩ ᱩᱱᱠᱤᱱ ᱥᱟᱦᱮᱵᱽ ᱢᱮᱱᱟᱜ ᱠᱤᱱ ᱜᱮᱭᱟ, ᱟᱹᱰᱤ ᱰᱷᱮᱨ ᱜᱮ ᱢᱮᱱᱟᱜ ᱜᱮᱭᱟ᱾ First of all, I will thank Mr. Sahu and Mr. Satpathy to be here with us for this occasion. We are observing the 100 years of Ol Chiki. Ol Chiki was invented in 1925, and in December we will be completing 100 years. In this respect, to be very precisely, I will tell what we have achieved till today within this 100 years. That we must study. A language was there since long. Santal language is not the Ol Chiki. Many of us have misunderstood Ol Chiki Bhasha, they say. That is totally wrong. Ol Chiki is a script, only a script. We are using this one. Guru Gomke has said that he has not invented this one. It was there since long, but it might have been lost. And now that he has compiled all of them and has created Ol Chiki, for which we will be very much proud, and we are using this. And in this occasion, ᱟᱫᱚ ᱵᱟᱱᱟᱨ ᱛᱮᱜᱮᱧ ᱨᱚᱲᱮᱫᱼᱟ ᱱᱟᱦᱟᱜ, ᱚᱠᱟ ᱠᱚ ᱪᱚᱧ ᱜᱟᱱᱟ ᱵᱟᱹᱧ ᱜᱟᱱᱟ, ᱚᱱᱟ ᱫᱚ ᱱᱟᱦᱟᱜ ᱤᱠᱟᱹ ᱦᱚᱧ ᱠᱷᱚᱡᱚᱜᱼᱟ᱾ ᱢᱤᱫᱴᱟᱝ ᱜᱚᱢᱠᱮ ᱢᱮᱱ ᱟᱠᱟᱫ ᱞᱮᱠᱟᱭ, ᱩᱱᱤ ᱢᱮᱱ ᱠᱮᱜᱼᱟᱭ, "English is not my mother tongue. ᱞᱚᱜ ᱛᱟᱭ ᱴᱷᱩᱜ ᱛᱟᱭ, let me talk. English is not my mother tongue. ᱞᱚᱜ ᱛᱟᱭ ᱴᱷᱩᱜ ᱛᱟᱭ, let me talk. ᱨᱚᱲ ᱦᱚᱪᱚᱣᱟᱹᱧ ᱯᱮ᱾ ᱤᱧᱟᱹᱜ ᱡᱟᱱᱟᱢ ᱛᱤᱧ ᱨᱚᱲ ᱛᱤᱧ ᱨᱚᱲᱟ, ᱡᱩᱫᱤ ᱵᱟᱹᱧ ᱜᱟᱱ ᱠᱷᱟᱱ, ᱩᱱ ᱡᱚᱦᱚᱜ ᱫᱚ ᱢᱤᱛᱟᱹᱧ ᱯᱮ, ᱵᱟᱢ ᱜᱟᱱᱮᱜᱼᱟ ᱢᱮᱱᱛᱮ᱾ ᱟᱫᱚ ᱚᱱᱟ ᱞᱮᱠᱟᱛᱮ ᱱᱩᱠᱤᱱ ᱵᱟᱨᱭᱟ ᱜᱚᱢᱠᱮ ᱠᱤᱱ ᱦᱮᱡ ᱟᱠᱟᱱ ᱛᱮ ᱵᱟᱨ ᱯᱚᱫ ᱦᱚᱧ ᱨᱚᱲ ᱟᱠᱟᱫ ᱜᱮᱭᱟ᱾ ᱵᱟᱹᱧ ᱜᱟᱱ ᱟᱠᱟᱫ ᱠᱷᱟᱱ ᱦᱟᱸᱜ ᱩᱱᱠᱤᱱ ᱦᱚᱸᱠᱤᱱ ᱤᱠᱟᱹᱧ ᱢᱟᱹᱠᱤᱱ, ᱟᱯᱮ ᱦᱚᱸ ᱤᱠᱟᱹᱧ ᱯᱮ ᱛᱟᱵᱚᱱ᱾ ᱮᱛᱚᱦᱚᱵ ᱨᱮᱫᱚ ᱱᱚᱣᱟᱧ ᱢᱮᱱᱟ, ᱟᱵᱚ ᱫᱚ ᱚᱠᱚᱭ ᱠᱟᱱᱟ? ᱟᱵᱚ ᱵᱚ ᱴᱷᱤᱠᱟᱹ ᱟᱠᱟᱫ ᱪᱮ ᱵᱟᱝ ᱠᱟᱱᱟ ᱵᱚ? ᱛᱮᱦᱮᱧ ᱡᱟᱦᱟᱸ ᱜᱮᱵᱚ ᱡᱟᱣᱨᱟ ᱟᱠᱟᱱ ᱡᱟᱦᱟᱸ ᱛᱤᱱ ᱩᱰᱤ ᱨᱮᱦᱚᱸ, ᱩᱱ ᱢᱟᱨᱟᱝ ᱦᱚᱞ ᱨᱮ ᱟᱹᱰᱤ ᱠᱚᱢ ᱦᱚᱲᱤᱧ ᱧᱮᱞᱮᱫ ᱵᱚᱱᱟ᱾ ᱮᱱ ᱨᱮᱦᱚᱸ ᱱᱚᱣᱟ ᱢᱮᱢᱮᱱ ᱫᱚ ᱵᱟᱹᱧ ᱯᱟᱪᱮᱠᱚᱜ ᱠᱟᱱᱟ, ᱢᱮᱱ ᱛᱮᱜᱮ ᱦᱩᱭᱟᱹᱧ ᱠᱟᱱ ᱜᱮᱭᱟ᱾ ᱛᱤᱱᱟᱹᱜ ᱦᱚᱲ ᱵᱚᱱ ᱵᱩᱡᱷᱟᱹᱣ ᱟᱠᱟᱫ ᱪᱮ ᱵᱟᱵᱚ ᱵᱩᱡᱷᱟᱹᱣ ᱟᱠᱟᱫ? ᱟᱵᱚ ᱫᱚᱵᱚ ᱚᱠᱚᱭ ᱠᱟᱱᱟ? ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱯᱮ᱾ ᱟᱵᱚ ᱫᱚ ᱦᱚᱲ ᱠᱟᱱᱟ, ᱟᱵᱚ ᱫᱚ ᱠᱷᱮᱨᱣᱟᱲ ᱠᱟᱱᱟ, ᱟᱵᱚ ᱫᱚᱵᱚ ᱟᱹᱫᱤᱵᱟᱹᱥᱤ ᱠᱟᱱᱟ, ᱪᱮ ᱟᱨ ᱟᱵᱚ ᱫᱚᱵᱚ ᱪᱤᱞᱤ ᱠᱟᱱᱟ? ᱟᱵᱚᱣᱟᱜ ᱟᱭᱰᱮᱱᱴᱤᱴᱤ ᱱᱤᱛᱚᱜ ᱪᱮᱫ ᱢᱮᱱᱟᱜᱼᱟ? What we are, who we are, we must know. ᱪᱤᱞᱤ ᱠᱟᱱᱟ ᱵᱚ, ᱪᱮᱫ ᱞᱮᱠᱟ ᱛᱮᱵᱚ ᱢᱮᱱᱚᱜ ᱠᱟᱱᱟ, ᱪᱮᱫ ᱵᱚ ᱠᱷᱚᱡᱽ ᱠᱟᱱᱟ ᱟᱵᱚ? ᱟᱵᱚ ᱴᱷᱟᱹᱣᱠᱟᱹ ᱥᱟᱺᱦᱤᱡ ᱵᱟᱵᱚ ᱢᱮᱱ ᱫᱟᱲᱮᱭᱟᱜᱼᱟ, ᱵᱟᱵᱚ ᱨᱚᱲ ᱫᱟᱲᱮᱭᱟᱜᱼᱟ, ᱵᱟᱵᱚ ᱠᱟᱹᱢᱤ ᱫᱟᱲᱮᱭᱟᱜᱼᱟ᱾ ᱪᱮᱫ ᱵᱚ ᱧᱟᱢ ᱠᱮᱜᱼᱟ 100 ᱥᱮᱨᱢᱟ ᱨᱮ? ᱤᱧ ᱦᱚᱸ 100 ᱥᱮᱨᱢᱟ ᱫᱚ ᱵᱟᱹᱧ ᱦᱩᱭ ᱟᱠᱟᱱᱟ᱾ ᱤᱧ ᱫᱚ ᱱᱤᱛᱚᱜ ᱫᱚ 79 ᱨᱟᱱᱮᱜ ᱟᱹᱧ᱾ ᱛᱚ 100 ᱥᱮᱨᱢᱟ ᱨᱮ ᱤᱛᱤᱦᱟᱥ ᱫᱚ ᱪᱮᱫ ᱞᱮᱠᱟᱨᱤᱧ ᱞᱟᱹᱭ ᱫᱟᱲᱮᱭᱟᱜᱼᱟ? ᱮᱱᱛᱮ ᱨᱮᱦᱚᱸ ᱜᱮ ᱢᱮᱱ ᱫᱚ ᱦᱩᱭᱩᱜ ᱜᱮᱭᱟ ᱡᱮ 100 ᱥᱮᱨᱢᱟ ᱨᱮ ᱡᱟᱦᱟᱸ ᱧᱟᱢ ᱨᱮᱱᱟᱜ ᱠᱟᱛᱷᱟ, ᱯᱟᱞᱮᱱᱚᱜ ᱵᱟᱵᱚ ᱧᱟᱢ ᱟᱠᱟᱫᱼᱟ᱾ ᱠᱟᱨᱚᱱ ᱫᱚ ᱚᱱᱟ ᱦᱚᱸ ᱦᱩᱭ ᱫᱟᱲᱮᱭᱟᱜᱼᱟ, ᱟᱵᱚ ᱚᱱᱠᱟ ᱵᱟᱵᱚ ᱪᱷᱩᱴᱟᱹᱣ ᱟᱠᱟᱱᱟ᱾ ᱪᱮᱫ ᱞᱮᱠᱟᱨᱮ ᱵᱟᱵᱚ ᱪᱷᱩᱴᱟᱹᱣ ᱟᱠᱟᱱᱟ? ᱜᱩᱨᱩ ᱜᱚᱢᱠᱮ ᱡᱟᱦᱟᱸ ᱛᱤᱱᱟᱹᱜ ᱮ ᱪᱷᱩᱴᱟᱹᱣ ᱞᱮᱱᱟ, ᱚᱱᱟ ᱨᱮᱱᱟᱝ ᱯᱟᱞᱮᱱ ᱛᱤᱱᱟᱹᱜ ᱵᱷᱟᱜᱽ ᱦᱚᱸ ᱵᱟᱵᱚ ᱪᱷᱩᱴᱟᱹᱣ ᱟᱠᱟᱱᱟ᱾ ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱟᱵᱚᱨᱮᱱ ᱦᱚᱲ ᱡᱩᱫᱤ ᱵᱟᱝ ᱠᱟᱱᱟ, ᱵᱟᱲᱟᱭ ᱜᱮᱭᱟ ᱠᱤᱱ᱾ ᱟᱡᱟᱜ 20 ᱥᱟᱞ ᱨᱮ ᱚᱞ ᱪᱤᱠᱤ ᱵᱮᱱᱟᱣ ᱞᱮᱜᱼᱟᱭ᱾ ᱟᱵᱚ ᱱᱤᱛᱚᱜ 20 ᱥᱟᱞ ᱨᱮ ᱜᱤᱫᱽᱨᱟᱹ ᱥᱠᱩᱞ ᱵᱚ, ᱠᱚᱞᱮᱡᱽ ᱵᱚ ᱵᱷᱮᱡᱟᱭᱮᱫ ᱠᱚᱣᱟ᱾ ᱤᱠᱷᱟᱹᱱ ᱩᱱᱠᱤᱱ ᱫᱚᱠᱤᱱ ᱵᱮᱱᱟᱣ ᱞᱮᱜᱼᱟ ᱟᱨ ᱚᱱᱟ ᱱᱤᱛ ᱫᱷᱟᱹᱵᱤᱡ ᱚᱱᱟ ᱜᱮᱵᱚᱱ ᱯᱟᱸᱡᱟ ᱟᱠᱟᱜᱼᱟ ᱟᱨ ᱚᱱᱟ ᱜᱮᱵᱚᱱ ᱯᱩᱡᱟᱹ, ᱟᱡ ᱦᱚᱸᱵᱚᱱ ᱯᱩᱡᱟᱹᱭᱮ ᱠᱟᱱ ᱜᱮᱭᱟ᱾ ᱩᱭᱦᱟᱹᱨ ᱠᱟᱜ ᱢᱟ ᱵᱚᱭᱦᱟ ᱠᱚ, ᱵᱩᱦᱤᱱ ᱠᱚ, ᱢᱟᱱᱚᱛᱟᱱ ᱠᱚ, ᱫᱩᱞᱟᱹᱲᱤᱭᱟᱹ ᱠᱚ, ᱤᱧᱟᱹᱜ ᱱᱮᱦᱚᱨ ᱫᱚ ᱱᱚᱣᱟ ᱠᱟᱱᱟ, ᱠᱷᱟᱹᱞᱤ ᱢᱤᱫ ᱦᱚᱲ ᱯᱟᱸᱡᱟ ᱠᱟᱛᱮ ᱫᱚ, ᱵᱚᱸᱜᱟ ᱠᱟᱛᱮ ᱫᱚ ᱵᱟᱭ ᱦᱩᱭᱩᱜᱼᱟ᱾ ᱟᱵᱚ ᱫᱚ ᱚᱱᱫᱷᱚ ᱵᱷᱚᱠᱛᱚ ᱟᱞᱚ ᱵᱚ ᱦᱩᱭᱩᱜ ᱢᱟ, ᱟᱡ ᱞᱮᱠᱟ ᱵᱚ ᱪᱷᱩᱴᱟᱹᱜ ᱢᱟ, ᱛᱚᱵᱮ ᱮᱱᱟᱝ ᱟᱵᱚᱣᱟᱜ ᱰᱮᱥᱴᱤᱱᱮᱥᱚᱱ ᱵᱚ ᱥᱮᱴᱮᱨ ᱫᱟᱲᱮᱭᱟᱜᱼᱟ᱾ ᱟᱨ ᱱᱚᱣᱟ ᱦᱚᱸ ᱥᱟᱹᱨᱤ ᱠᱟᱛᱷᱟ ᱠᱟᱱᱟ, we must know our destination, where we are leading. ᱚᱠᱟ ᱥᱮᱫ ᱵᱚ ᱥᱮᱱᱚᱜ ᱠᱟᱱᱟ, ᱫᱷᱟᱹᱨᱛᱤ ᱚᱠᱟ ᱥᱮᱫ ᱥᱮᱱᱚᱜ ᱠᱟᱱᱟ, ᱟᱵᱚ ᱚᱠᱟ ᱥᱮᱫ ᱵᱚ ᱥᱮᱱᱚᱜ ᱠᱟᱱᱟ᱾ ᱛᱚ ᱢᱟᱲᱟᱝᱟᱜ ᱠᱚᱥᱪᱮᱱ ᱥᱮᱫ ᱜᱮ ᱫᱚᱦᱲᱟᱧ ᱥᱮᱱᱚᱜ ᱠᱟᱱᱟ, ᱟᱵᱚ ᱫᱚᱵᱚ ᱚᱠᱚᱭ ᱠᱟᱱᱟ? ᱟᱵᱚ ᱫᱚᱵᱚ ᱠᱷᱮᱨᱣᱟᱲ ᱠᱟᱱᱟ, ᱦᱚᱲ ᱠᱟᱱᱟ ᱵᱚ, ᱥᱟᱱᱛᱟᱲ ᱠᱟᱱᱟ ᱵᱚ᱾ ᱯᱨᱮᱡᱮᱱᱴ ᱥᱴᱮᱴᱟᱥ ᱪᱮᱫ? ᱟᱫᱚᱢ ᱠᱚᱫᱚ ᱯᱟᱞᱮᱱ ᱯᱮ ᱵᱟᱲᱟᱭ ᱜᱮᱭᱟ, ᱯᱟᱲᱦᱟᱣ ᱟᱠᱟᱫ ᱯᱮ᱾ ᱥᱚᱝᱵᱤᱫᱷᱟᱱ ᱨᱮ ᱟᱵᱚᱣᱟᱜ ᱥᱴᱮᱴᱟᱥ ᱚᱠᱟᱨᱮ ᱢᱮᱱᱟᱜᱼᱟ? ᱥᱚᱝᱵᱤᱫᱷᱟᱱ ᱨᱮ ᱚᱠᱟ ᱚᱱᱩᱪᱪᱷᱮᱫ ᱨᱮ, ᱚᱠᱟ ᱢᱟᱱᱮ ᱟᱨᱴᱤᱠᱮᱞ ᱨᱮ ᱩᱱᱤ ᱚᱞ ᱟᱠᱟᱫ ᱡᱮ, ᱵᱟᱠᱷᱟᱱ ᱠᱚ ᱚᱞ ᱟᱠᱟᱫ, ᱵᱟᱠᱷᱟᱱ ᱠᱚ ᱪᱤᱱᱦᱟᱹᱣ ᱟᱠᱟᱫ ᱵᱚᱱᱟ, ᱵᱟᱠᱷᱟᱱ ᱵᱚ ᱞᱟᱹᱭ ᱟᱠᱟᱱᱟ ᱟᱵᱚ ᱫᱚ ᱯᱷᱟᱞᱱᱟ ᱠᱟᱱᱟ ᱢᱮᱱᱛᱮ? Are we Santals? ᱥᱚᱝᱵᱤᱫᱷᱟᱱ ᱨᱮ ᱚᱞ ᱟᱠᱟᱫ ᱵᱚᱱᱟ ᱪᱮ ᱥᱟᱱᱛᱟᱲ ᱢᱮᱱᱛᱮ? ᱚᱠᱚᱭ ᱯᱮ ᱞᱟᱹᱭ ᱫᱟᱲᱮᱭᱟᱜᱼᱟ ᱚᱠᱟᱨᱮ ᱢᱮᱱᱟᱜ ᱵᱚᱱᱟ ᱟᱵᱚ ᱥᱟᱱᱛᱟᱲ? ᱥᱚᱝᱵᱤᱫᱷᱟᱱ ᱨᱮᱱᱟᱝ, ᱚᱱᱟ ᱫᱚ ᱵᱷᱟᱨᱚᱛ ᱨᱮᱱᱟᱜ ᱥᱟᱥᱚᱱ ᱫᱚ ᱪᱟᱹᱞᱩᱜ ᱠᱟᱱᱟ ᱥᱚᱝᱵᱤᱫᱷᱟᱱ ᱛᱮᱜᱮ᱾ ᱟᱨ ᱥᱚᱝᱵᱤᱫᱷᱟᱱ ᱨᱮᱱᱟᱜ ᱠᱮᱵᱚᱞ ᱵᱟᱨᱭᱟ ᱡᱟᱭᱜᱟ ᱨᱮ ᱥᱟᱱᱛᱟᱲ ᱢᱮᱱᱟᱜᱼᱟ᱾ ᱚᱠᱟ ᱡᱟᱭᱜᱟ ᱨᱮᱦᱚᱸ ᱠᱷᱮᱨᱣᱟᱲ ᱫᱚ ᱵᱟᱹᱱᱩᱜᱼᱟ, ᱚᱠᱟᱨᱮ ᱡᱟᱦᱟᱸ ᱦᱚᱲ ᱫᱚ ᱵᱟᱹᱱᱩᱜᱼᱟ, ᱚᱠᱟᱨᱮ ᱟᱹᱫᱤᱵᱟᱹᱥᱤ ᱦᱚᱸ ᱵᱟᱹᱱᱩᱜᱼᱟ᱾ ᱛᱟᱦᱚᱞᱮ ᱟᱢᱟᱜ ᱨᱟᱭᱤᱴ, ᱟᱢᱟᱜ ᱫᱟᱣ ᱫᱚ ᱚᱠᱟᱨᱮ ᱢᱮᱱᱟᱜᱼᱟ? You find it out. ᱧᱮᱞ ᱯᱮ ᱛᱟᱵᱚᱱ, ᱚᱠᱟᱨᱮ ᱢᱮᱱᱟᱜ ᱵᱚᱱᱟ᱾ ᱵᱟᱨᱭᱟ ᱡᱟᱭᱜᱟ ᱨᱮᱱᱟᱜ ᱵᱷᱤᱛᱨᱤ ᱨᱮᱱᱟᱜ ᱠᱟᱛᱷᱟ ᱫᱚ ᱤᱧᱟᱹᱜ ᱡᱟᱦᱟᱸᱧ ᱵᱟᱲᱟᱭ ᱟᱠᱟᱫ, ᱢᱤᱫᱴᱟᱝ ᱫᱚ ᱟᱵᱚ ᱫᱚ ᱢᱮᱱᱟᱜ ᱵᱚᱱᱟ 8 ᱥᱤᱰᱩᱞ ᱨᱮ ᱱᱟᱦᱟᱜ 2003 ᱨᱮᱵᱚ ᱧᱟᱢ ᱠᱮᱜᱼᱟ᱾ 22 ᱰᱤᱥᱮᱢᱵᱚᱨ 2023 ᱨᱮ 8 ᱥᱤᱰᱩᱞ ᱨᱮᱠᱚ ᱢᱮᱥᱟ ᱠᱮᱫ ᱵᱚᱱᱟ᱾ ᱥᱤᱰᱩᱞ ᱫᱚ ᱢᱤᱫᱴᱟᱝ ᱥᱤᱰᱩᱞ ᱠᱟᱱᱟ, ᱚᱱᱩᱪᱪᱷᱮᱫ ᱠᱟᱱᱟ, ᱚᱸᱰᱮ ᱠᱚ ᱞᱤᱥᱴ ᱠᱮᱫ ᱵᱚᱱᱟ᱾ ᱪᱤᱞᱤ ᱠᱚ ᱞᱤᱥᱴ ᱠᱮᱫ ᱵᱚᱱᱟ? ᱟᱹᱫᱤᱵᱟᱹᱥᱤ᱾ ᱥᱟᱱᱛᱟᱲ ᱨᱮ ᱟᱹᱫᱤᱵᱟᱹᱥᱤ ᱵᱷᱤᱛᱤᱨ ᱨᱮᱠᱚ ᱥᱟᱱᱛᱟᱲ ᱢᱮᱱᱛᱮ ᱠᱚ ᱚᱞ ᱟᱠᱟᱫ ᱵᱚᱱᱟ, 1 ᱱᱚᱢᱵᱚᱨ᱾ 2 ᱱᱚᱢᱵᱚᱨ ᱨᱮᱫᱚ ᱦᱩᱭᱩᱜ ᱠᱟᱱ ᱛᱟᱵᱚᱱᱟ ᱟᱵᱚᱣᱟᱜ, ᱦᱟᱯᱮ ᱱᱟᱥᱮᱱᱟᱜ ᱤᱧ ᱩᱭᱦᱟᱹᱨ ᱠᱮᱜᱼᱟ, ᱵᱟᱝ ᱦᱤᱲᱤᱧ ᱠᱮᱜᱼᱟ᱾ ᱚᱸᱰᱮ ᱦᱚᱸ ᱚᱱᱟ ᱥᱟᱱᱛᱟᱲ ᱨᱮᱱᱟᱜ ᱦᱚᱸ 8 ᱥᱤᱰᱩᱞ ᱨᱮ, 8 ᱥᱤᱰᱩᱞ ᱨᱮᱢᱟ ᱥᱟᱱᱛᱟᱲ ᱞᱮᱝᱜᱩᱭᱮᱡᱽ ᱨᱮᱠᱚ ᱚᱞ ᱠᱮᱫ ᱵᱚᱱᱟ᱾ ᱟᱨ ᱴᱨᱟᱭᱤᱵᱽ ᱞᱤᱥᱴ ᱨᱮ ᱥᱟᱱᱛᱟᱲ ᱠᱚ ᱚᱞ ᱟᱠᱟᱫ ᱵᱚᱱᱟ᱾ ᱤᱱᱟᱹ ᱵᱟᱨᱭᱟ ᱪᱷᱟᱰᱟ ᱠᱟᱛᱮ, ᱟᱯᱮ ᱚᱴᱟᱜ ᱯᱮ, ᱚᱱᱟ ᱪᱷᱟᱰᱟ ᱠᱟᱛᱮ ᱮᱴᱟᱜ ᱫᱚ ᱪᱮᱫ ᱦᱚᱸ ᱵᱟᱹᱱᱩᱜᱼᱟ᱾ ᱮᱱᱠᱷᱟᱱ ᱱᱤᱛᱚᱜ ᱫᱚ ᱟᱵᱚ ᱫᱚᱵᱚ ᱚᱠᱚᱭ ᱠᱟᱱᱟ? ᱠᱟᱥᱴ ᱥᱟᱨᱴᱤᱯᱷᱤᱠᱮᱴ ᱠᱚ ᱮᱢᱟᱵᱚᱱ ᱠᱟᱱᱟ᱾ ᱪᱤᱞᱤ ᱠᱚ ᱚᱞᱮᱫ ᱵᱚᱱᱟ? ᱪᱮᱫ ᱵᱚ ᱚᱞ ᱟᱠᱟᱱᱟ? ᱡᱟᱹᱛᱤ ᱨᱮ ᱥᱟᱱᱛᱟᱲ, ᱟᱵᱚᱣᱟᱜ ROR, records of rights, ᱯᱚᱴᱴᱟ ᱯᱟᱨᱪᱟ ᱨᱮ ᱡᱟᱹᱛᱤ ᱠᱚ ᱚᱞ ᱟᱠᱟᱫ ᱥᱟᱱᱛᱟᱲ᱾ ᱟᱨ ᱚᱸᱰᱮ ᱟᱵᱚ ᱡᱩᱫᱤ ᱵᱚ ᱢᱮᱱᱠᱷᱟᱱ, "ᱤᱧ ᱫᱚ ᱠᱷᱮᱨᱣᱟᱲ ᱠᱟᱹᱱᱟᱹᱧ", ᱠᱷᱮᱨᱣᱟᱲ ᱫᱷᱚᱨᱚᱢ ᱢᱮᱱᱟᱜ ᱛᱟᱢᱟ ᱪᱮ? ᱠᱷᱮᱨᱣᱟᱲ ᱨᱚᱲ ᱢᱮᱱᱟᱜ ᱛᱟᱢᱟ ᱪᱮ? ᱠᱷᱮᱨᱣᱟᱲ ᱠᱟᱞᱪᱟᱨ ᱢᱮᱱᱟᱜ ᱛᱟᱵᱚᱱ ᱪᱮ? ᱪᱮᱫ ᱛᱮᱵᱚ ᱜᱚᱨᱚᱵᱟ ᱱᱤᱛᱚᱜ ᱟᱵᱚ? ᱩᱱᱠᱩ ᱥᱟᱢᱟᱝ ᱨᱮ ᱪᱮᱫ ᱵᱚ ᱞᱟᱹᱭᱚᱜᱼᱟ? ᱟᱵᱚ ᱞᱟᱹᱭ ᱴᱷᱤᱠ ᱫᱟᱲᱮᱭᱟᱜ ᱠᱟᱱᱟ ᱦᱩ ᱩᱭ ᱟᱨ? ᱟᱵᱚ ᱵᱟᱢ ᱞᱟᱹᱭ ᱴᱷᱤᱠ ᱩᱛᱟᱹᱨ ᱟᱠᱟᱱ ᱠᱷᱟᱱ ᱫᱚ ᱩᱱᱤ ᱦᱚᱸ ᱪᱮᱫ ᱦᱚᱸ ᱵᱟᱭ ᱮᱢ ᱫᱟᱲᱮᱭᱟᱢᱟ᱾ ᱯᱟᱪᱮᱫ ᱟᱵᱚ ᱫᱚ ᱚᱱᱟ ᱪᱟᱸᱜᱟ ᱦᱚᱨ ᱨᱮᱵᱚᱱ ᱛᱤᱸᱜᱩ ᱟᱠᱟᱱᱟ, ᱪᱮ ᱚᱠᱟ ᱥᱮᱫ ᱵᱚ ᱥᱮᱱᱚᱜ ᱠᱟᱱᱟ ᱵᱟᱵᱚ ᱴᱷᱤᱠᱟᱹ ᱟᱠᱟᱫ᱾ ᱰᱮᱥᱴᱤᱱᱮᱥᱚᱱ ᱤᱧ ᱢᱮᱱ ᱠᱮᱫ ᱫᱚ, ᱚᱱᱟ ᱫᱚ ᱢᱟᱲᱟᱝ ᱨᱮ ᱡᱚᱛᱚ ᱦᱚᱲ ᱴᱷᱤᱠᱟᱹᱭ ᱛᱮ ᱦᱩᱭ ᱟᱵᱚᱱᱟ᱾ ᱮᱱ ᱮᱱᱟᱝ ᱚᱱᱟ ᱰᱮᱥᱴᱤᱱᱮᱥᱚᱱ ᱡᱟᱦᱟᱸ ᱴᱟᱨᱜᱮᱴ, ᱚᱸᱰᱮ ᱵᱚ ᱥᱮᱴᱮᱨ ᱫᱟᱲᱮᱭᱟᱜᱼᱟ᱾ ᱵᱷᱟᱨᱚᱛ ᱥᱚᱨᱠᱟᱨ ᱵᱚ ᱠᱷᱚᱡᱮ ᱠᱟᱱᱟ, ᱵᱷᱟᱨᱚᱛ ᱥᱚᱨᱠᱟᱨ ᱵᱚ ᱠᱷᱚᱡᱮ ᱠᱟᱱᱟ, 100 ᱥᱮᱨᱢᱟ ᱦᱩᱭᱱᱟ, ᱟᱞᱮᱭᱟᱜ ᱚᱞ ᱪᱟᱹᱞᱩᱜ ᱢᱟ, ᱥᱠᱩᱞ ᱨᱮ ᱪᱟᱹᱞᱩᱜ ᱢᱟ, ᱠᱚᱞᱮᱡᱽ ᱨᱮ ᱪᱟᱹᱞᱩᱜ ᱢᱟ, ᱤᱭᱩᱱᱤᱵᱷᱟᱨᱥᱤᱴᱤ ᱨᱮ ᱪᱟᱹᱞᱩᱜ ᱢᱟ, ᱜᱚᱴᱟ ᱜᱮ ᱪᱟᱹᱞᱩᱜ ᱢᱟ᱾ ᱪᱮᱫ ᱤᱧ ᱪᱟᱹᱞᱩᱭᱟ? ᱚᱠᱟᱨᱤᱧ ᱪᱟᱹᱞᱩᱭᱟ? ᱩᱱᱤ ᱦᱚᱸ ᱟᱵ ᱵᱟᱵ ᱠᱟᱱᱟ, ᱮᱭᱤᱴ ᱥᱤᱰᱩᱞ ᱨᱮ ᱢᱮᱥᱟ ᱠᱮᱫᱼᱟ ᱡᱮ ᱟᱯᱮ ᱦᱚᱸ ᱵᱷᱟᱨᱚᱛᱤᱭᱚ ᱵᱷᱟᱥᱟ ᱠᱟᱱᱟ ᱯᱮ, ᱵᱷᱟᱨᱚᱛ ᱨᱤᱱ ᱦᱚᱲ ᱠᱟᱱ ᱨᱮᱦᱚᱸ ᱯᱮ, ᱵᱷᱟᱨᱚᱛᱤᱭᱚ ᱵᱷᱟᱥᱟ ᱛᱟᱯᱮ ᱢᱮᱱᱟᱜᱼᱟ, ᱚᱱᱟ ᱫᱚᱯᱮ ᱪᱟᱹᱞᱩ ᱫᱟᱲᱮᱭᱟᱜᱼᱟ᱾ ᱢᱤᱫᱴᱟᱝ ᱮᱠᱡᱟᱢᱯᱚᱞ ᱤᱧ ᱮᱢᱟ, ᱡᱮ ᱟᱵᱚ ᱫᱚ ᱮᱡᱩᱠᱮᱥᱚᱱ ᱵᱚ ᱠᱷᱚᱡᱽ ᱠᱟᱱᱟ, ᱛᱚ ᱮᱡᱩᱠᱮᱥᱚᱱ ᱢᱟ ᱡᱟᱦᱟᱸ ᱞᱮᱠᱟᱛᱮ ᱦᱩᱭ ᱫᱟᱲᱮᱭᱟᱜᱼᱟ᱾ ᱵᱷᱟᱨᱚᱛ ᱨᱮᱭᱟᱜ ᱥᱤᱥᱴᱮᱢ ᱫᱚ ᱦᱩᱭᱩᱜ ᱠᱟᱱᱟ, ᱮᱡᱩᱠᱮᱥᱚᱱ ᱫᱚ ᱵᱟᱨᱭᱟ᱾ ᱢᱤᱫᱴᱟᱝ ᱫᱚ ᱦᱩᱭᱩᱜ ᱠᱟᱱᱟ ᱥᱚᱨᱠᱟᱨᱮ ᱪᱟᱹᱞᱩ ᱟᱵᱚᱱᱟ, ᱥᱚᱨᱠᱟᱨᱮ ᱚᱞ ᱯᱟᱲᱦᱟᱣ ᱦᱚᱪᱚ ᱵᱚᱱᱟ, ᱚᱞ ᱪᱤᱠᱤ ᱛᱮ ᱚᱞ ᱯᱟᱲᱦᱟᱣ ᱦᱚᱪᱚ ᱵᱚᱱᱟ, ᱮᱭᱤᱴ ᱥᱤᱰᱩᱞ ᱨᱮ ᱢᱮᱥᱟ ᱠᱮᱜᱼᱟᱭ᱾ ᱚᱠᱚᱭ ᱢᱟᱱᱟᱭᱮᱫ ᱵᱚᱱᱟ? ᱟᱵᱚ ᱫᱚ ᱚᱸᱰᱮ ᱚᱞ ᱪᱤᱠᱤ ᱛᱮ ᱵᱚᱱ ᱚᱞ ᱯᱟᱲᱦᱟᱣᱟ, ᱥᱚᱨᱠᱟᱨᱮ ᱠᱚᱨᱟᱣ ᱟᱵᱚᱱᱟ᱾ ᱳᱭᱮᱥᱴ ᱵᱮᱝᱜᱚᱞ ᱱᱤᱛᱚᱜ ᱪᱟᱹᱞᱩ ᱟᱠᱟᱫᱼᱟ, ᱟᱵᱚ ᱳᱰᱤᱥᱟ ᱨᱮ ᱵᱟᱭ ᱪᱟᱹᱞᱩ ᱫᱟᱲᱮᱭᱟᱜ ᱠᱟᱱᱟ, ᱡᱷᱟᱲᱠᱷᱚᱸᱰ ᱨᱮ ᱵᱟᱭ ᱪᱟᱹᱞᱩ ᱟᱠᱟᱫᱼᱟ, ᱮᱴᱟᱜ ᱨᱮ ᱢᱮᱱᱟᱜ ᱵᱚᱱᱟ, ᱚᱸᱰᱮ ᱦᱚᱸ ᱵᱟᱭ ᱪᱟᱹᱞᱩ ᱟᱠᱟᱫᱼᱟ᱾ Who prevents us? ᱚᱠᱚᱭ ᱚᱸᱰᱮ ᱴᱷᱟᱠᱮᱫ ᱟᱠᱟᱫ ᱵᱚᱱᱟ? 2 ᱱᱚᱢᱵᱚᱨ ᱦᱩᱭᱩᱜ ᱠᱟᱱᱟ, ᱵᱷᱟᱨᱚᱛ ᱨᱮᱱᱟᱜ ᱮᱡᱩᱠᱮᱥᱚᱱ ᱥᱤᱥᱴᱮᱢ ᱦᱩᱭᱩᱜ ᱠᱟᱱᱟ, ᱱᱮᱥᱱᱟᱞ ᱮᱡᱩᱠᱮᱥᱚᱱ ᱥᱤᱥᱴᱮᱢ ᱨᱮᱠᱚ ᱥᱟᱵ ᱟᱠᱟᱫᱼᱟ ᱯᱨᱟᱭᱵᱷᱮᱴᱟᱭᱡᱮᱥᱚᱱ ᱚᱯᱷ ᱮᱡᱩᱠᱮᱥᱚᱱ᱾ ᱤᱧ ᱦᱚᱸ ᱢᱤᱫᱴᱮᱱ ᱥᱠᱩᱞᱤᱧ ᱵᱮᱱᱟᱣ ᱫᱟᱲᱮᱭᱟᱜᱼᱟ, ᱚᱱᱟᱨᱤᱧ ᱪᱟᱹᱞᱩ ᱫᱟᱲᱮᱭᱟᱜᱼᱟ᱾ ᱥᱠᱩᱞᱤᱧ ᱵᱮᱱᱟᱣ ᱫᱟᱲᱮᱭᱟᱜᱼᱟ, ᱠᱚᱞᱮᱡᱽᱤᱧ ᱵᱮᱱᱟᱣ ᱫᱟᱲᱮᱭᱟᱜᱼᱟ, ᱤᱭᱩᱱᱤᱵᱷᱟᱨᱥᱤᱴᱤᱧ ᱵᱮᱱᱟᱣ ᱫᱟᱲᱮᱭᱟᱜᱼᱟ᱾ ᱚᱠᱚᱭ ᱢᱟᱱᱟᱭᱤᱧ ᱠᱟᱱᱟ? ᱵᱟᱠᱚ ᱢᱟᱱᱟᱭᱮᱫ ᱵᱚᱱᱟ᱾ ᱟᱫᱚ ᱟᱵᱚ ᱫᱚ ᱚᱱᱛᱮ ᱦᱚᱸᱵᱚᱱ ᱞᱤᱪᱟᱹᱲ ᱜᱮᱭᱟ, ᱰᱷᱮᱨ ᱛᱮᱫ ᱜᱮᱵᱚᱱ ᱞᱤᱪᱟᱹᱲᱟ᱾ ᱚᱱᱟ ᱞᱟᱹᱜᱤᱫ ᱥᱚᱨᱠᱟᱨ ᱴᱷᱮᱱ ᱵᱚᱱ ᱨᱟᱜᱮᱜᱼᱟ, ᱳᱰᱤᱥᱟ ᱥᱚᱨᱠᱟᱨ ᱴᱷᱮᱱ ᱵᱚᱱ ᱨᱟᱜᱮᱜᱼᱟ, ᱵᱮᱝᱜᱚᱞ ᱥᱚᱨᱠᱟᱨ ᱴᱷᱮᱱ ᱵᱚᱱ ᱨᱟᱜᱮᱜᱼᱟ, ᱡᱷᱟᱲᱠᱷᱚᱸᱰ ᱥᱚᱨᱠᱟᱨ ᱴᱷᱮᱱ ᱵᱚᱱ ᱨᱟᱜᱮᱜᱼᱟ, ᱵᱷᱟᱨᱚᱛ ᱥᱚᱨᱠᱟᱨ ᱴᱷᱮᱱ ᱵᱚᱱ ᱨᱟᱜᱮᱜᱼᱟ, ᱪᱟᱹᱞᱩ ᱟᱞᱮ ᱢᱮ᱾ ᱟᱨ ᱡᱩᱫᱤ ᱩᱱᱟᱹᱜ ᱜᱮ ᱟᱵᱚᱣᱟᱜ ᱢᱚᱱᱮ ᱢᱮᱱᱟᱜᱼᱟ, ᱫᱟᱲᱮ ᱢᱮᱱᱟᱜᱼᱟ, ᱚᱱᱟ ᱦᱚᱸᱵᱚ ᱪᱟᱹᱞᱩ ᱫᱟᱲᱮᱭᱟᱜᱼᱟ᱾ ᱱᱤᱛᱚᱜ ᱢᱟ ᱩᱱᱟᱹᱜ ᱵᱚ ᱚᱞ ᱯᱟᱲᱦᱟᱣ ᱮᱱᱟ, ᱩᱱᱟᱹᱜ ᱵᱚ ᱥᱤᱠᱠᱷᱤᱛ ᱮᱱᱟ, ᱢᱟᱨᱟᱝ ᱢᱟᱨᱟᱝ ᱯᱳᱥᱴ ᱵᱚ ᱦᱮᱡ ᱮᱱᱟ᱾ ᱜᱚᱢᱠᱮ ᱛᱤᱠᱤᱱ ᱠᱤᱱ ᱢᱮᱱ ᱠᱮᱜᱼᱟ, ᱟᱵᱚᱭᱤᱡ ᱨᱟᱥᱴᱨᱚᱯᱚᱛᱤ ᱠᱟᱱᱟᱭ᱾ ᱟᱵᱚ ᱦᱚᱸ ᱵᱟᱰᱟᱭ ᱜᱮᱭᱟ, ᱢᱳᱦᱚᱱ ᱢᱟᱹᱡᱷᱤ ᱦᱚᱸ ᱟᱵᱚᱭᱤᱡ ᱤᱭᱟᱹ ᱠᱟᱱᱟᱭ, ᱢᱩᱠᱷᱭᱚᱢᱚᱱᱛᱨᱤ ᱠᱟᱱᱟᱭ, ᱦᱮᱢᱚᱱᱛᱚ ᱥᱚᱨᱮᱱ ᱦᱚᱸ ᱢᱩᱠᱷᱭᱚᱢᱚᱱᱛᱨᱤ ᱠᱟᱱᱟᱭ᱾ ᱪᱮᱫ ᱵᱟᱵᱚ ᱪᱤᱠᱟᱹ ᱫᱟᱲᱮᱭᱟᱜᱼᱟ? ᱩᱠᱩᱨ ᱠᱚ ᱪᱤᱠᱟᱹᱭᱟ? ᱠᱩᱞᱤ ᱟᱠᱟᱫ ᱠᱚᱣᱟ ᱢᱤᱫ ᱫᱤᱱ, ᱥᱮᱱ ᱟᱠᱟᱱ ᱠᱚ ᱟᱵᱚ, ᱥᱮᱱ ᱟᱠᱟᱱᱟᱢ ᱩᱱᱠᱩ ᱴᱷᱮᱱ, ᱢᱮᱱ ᱫᱟᱲᱮ ᱟᱠᱟᱫ ᱟᱵᱚ? ᱪᱮᱫ ᱦᱚᱸ ᱵᱟᱵᱚ ᱪᱤᱠᱟᱹ ᱫᱟᱲᱮ ᱟᱠᱟᱣᱟᱫᱟ᱾ ᱩᱱᱠᱩᱣᱟᱜ ᱦᱚᱸ ᱢᱚᱱᱮ ᱜᱮ ᱵᱟᱹᱱᱩᱜ ᱟᱱᱟ ᱯᱟᱞᱮᱱᱚᱜ᱾ ᱩᱱᱠᱩ ᱫᱚᱵᱚᱱ ᱢᱚᱱᱮ ᱦᱚᱪᱚ ᱞᱮᱠᱚ ᱮᱱᱟᱝ ᱚᱱᱟ ᱫᱚ ᱦᱩᱭ ᱫᱟᱲᱮᱭᱟᱜᱼᱟ᱾ ᱟᱫᱚ ᱚᱱᱟ ᱞᱮᱠᱟᱛᱮ ᱟᱵᱚᱣᱟᱜ ᱠᱟᱹᱢᱤ ᱦᱚᱸ ᱚᱞᱪᱤᱠᱤ ᱯᱟᱥᱱᱟᱣ ᱨᱮ, ᱟᱫᱚ 100 ᱥᱮᱨᱢᱟ ᱨᱮᱭᱟᱜ ᱦᱤᱥᱟᱹᱵ ᱠᱤᱛᱟᱹᱵ ᱨᱮ ᱵᱟᱵᱚ ᱧᱮᱞ ᱞᱮᱠᱷᱟᱱ, ᱱᱚᱣᱟ ᱠᱚ ᱵᱟᱵᱚ ᱵᱩᱡᱷᱟᱹᱣ ᱫᱟᱲᱮᱭᱟᱜ ᱠᱷᱟᱱ ᱫᱚ ᱪᱮᱫ ᱦᱚᱸ ᱵᱟᱵᱚ ᱪᱤᱠᱟᱹ ᱫᱟᱲᱮᱭᱟᱜᱼᱟ᱾ ᱟᱫᱚ ᱚᱞᱪᱤᱠᱤ ᱰᱮᱵᱷᱞᱚᱯᱢᱮᱱᱴ ᱠᱟᱛᱷᱟ, 100 ᱥᱮᱨᱢᱟ ᱨᱮᱭᱟᱜ ᱠᱟᱛᱷᱟ ᱫᱚ ᱱᱩᱠᱤᱱ ᱢᱟᱨᱟᱝ ᱜᱚᱢᱠᱮ ᱛᱟᱹᱠᱤᱱ ᱢᱟᱲᱟᱝ ᱨᱮᱠᱤᱱ ᱞᱟᱹᱭ ᱥᱚᱡᱷᱮ ᱠᱮᱫ ᱜᱮᱭᱟ᱾ ᱟᱫᱚ ᱤᱧ ᱦᱚᱸ ᱩᱱᱤ ᱠᱟᱱ ᱜᱤᱭᱟᱹᱧ, ᱡᱟᱦᱟᱸ ᱪᱮ ᱱᱚᱣᱟ ᱥᱠᱨᱤᱯᱴ ᱞᱮ ᱰᱮᱵᱷᱞᱚᱯ ᱞᱮᱜᱼᱟ, ᱵᱮᱱᱟᱣ ᱟᱠᱟᱫ ᱜᱤᱭᱟᱹᱧ, ᱥᱟᱹᱨᱤ ᱠᱟᱛᱷᱟ ᱠᱟᱱ ᱜᱮᱭᱟ᱾ ᱱᱚᱰᱮ ᱨᱟᱩᱨᱠᱮᱞᱟ ᱠᱷᱚᱱ ᱜᱮ ᱱᱚᱣᱟ ᱫᱚ ᱰᱮᱵᱷᱞᱚᱯ ᱟᱠᱟᱱᱟ ᱚᱞᱪᱤᱠᱤ ᱯᱷᱚᱱᱴ ᱫᱚ᱾ ᱟᱞᱮ 1998 ᱨᱮ ᱥᱚᱢᱟᱭ ᱵᱟᱹᱵᱩ ᱛᱟᱹᱠᱤᱱ ᱱᱚᱰᱮ ᱠᱤᱱ ᱫᱩᱲᱩᱵ ᱟᱠᱟᱱᱟ, ᱨᱟᱢᱨᱟᱭ ᱵᱟᱹᱵᱩ ᱛᱟᱹᱠᱤᱱ ᱦᱟᱸᱰᱮ ᱢᱮᱱᱟᱜ ᱠᱤᱱᱟ, ᱩᱱᱠᱤᱱ ᱠᱤᱱ ᱵᱟᱲᱟᱭ ᱫᱟᱲᱮᱭᱟᱜᱼᱟ᱾ ᱥᱤᱧ ᱧᱤᱫᱟᱹ ᱞᱮ ᱪᱷᱩᱴᱟᱹᱣ ᱞᱮᱱᱟ, ᱢᱤᱫ ᱦᱚᱲ ᱞᱮ ᱥᱟᱵ ᱞᱮᱫᱮᱭᱟ ᱵᱟᱲᱟᱭ ᱦᱚᱲ, ᱩᱱᱤ ᱠᱟᱹᱢᱤ ᱠᱮᱜᱼᱟᱭ᱾ ᱚᱞᱪᱤᱠᱤ 1998 ᱞᱮ ᱵᱮᱱᱟᱣ ᱠᱮᱜᱼᱟ᱾ ᱟᱨ ᱚᱱᱟ ᱪᱤᱠᱤ ᱛᱮᱜᱮ ᱢᱟᱲᱟᱝ ᱫᱚ ᱢᱟᱨᱟᱝ ᱵᱩᱨᱩ ᱢᱟᱦᱟ ᱢᱟᱹᱦᱤᱛ ᱠᱮᱞᱮᱱᱰᱟᱨ, ᱚᱱᱟ ᱞᱮ ᱪᱷᱟᱯᱟ ᱠᱮᱫ ᱛᱮ ᱥᱚᱫᱚᱨ ᱠᱮᱜᱼᱟ ᱞᱮ᱾ ᱚᱱᱟ ᱛᱟᱭᱚᱢ ᱛᱮ ᱛᱮᱛᱟᱝ ᱞᱮ ᱪᱷᱟᱯᱟ ᱠᱮᱜᱼᱟ᱾ ᱱᱤᱛ ᱟᱹᱰᱤ ᱨᱟᱹᱥᱠᱟᱹ ᱨᱮᱱᱟᱜ ᱠᱟᱛᱷᱟ, ᱨᱟᱩᱨᱠᱮᱞᱟ ᱦᱚᱲᱤᱧ ᱥᱟᱨᱦᱟᱣ ᱠᱚᱣᱟ᱾ ᱱᱤᱛ ᱦᱚᱸᱠᱚ ᱪᱟᱹᱞᱩ ᱟᱠᱟᱫᱼᱟ᱾ ᱥᱟᱱᱛᱟᱲ ᱢᱮᱜᱟᱡᱤᱱ ᱫᱚ ᱜᱚᱴᱟ ᱜᱮ ᱯᱨᱟᱭ ᱟᱹᱰᱤ ᱟᱹᱰᱤ ᱵᱮᱱᱟᱣ ᱠᱟᱛᱮ ᱢᱩᱪᱟᱹᱫ ᱮᱱᱟ᱾ ᱚᱱᱟ ᱛᱟᱭᱚᱢ ᱛᱮᱫᱚ ᱵᱮᱱᱟᱣ ᱞᱮᱫᱼᱟ ᱠᱚ OUAT Bhubaneswar ᱨᱤᱱᱤᱡ ᱢᱤᱫᱴᱟᱝ ᱪᱤᱞᱤ ᱞᱮᱠᱪᱟᱨᱟᱨ ᱪᱤᱞᱤ, ᱩᱱᱤ ᱛᱷᱨᱳ ᱛᱮᱠᱚ ᱵᱮᱱᱟᱣ ᱦᱚᱪᱚ ᱞᱮᱫᱼᱟ᱾ ᱟᱫᱚ ᱚᱱᱟ ᱦᱚᱸ ᱩᱱᱠᱩ ᱥᱟᱨᱡᱚᱢ ᱵᱟᱦᱟ ᱢᱮᱱᱛᱮ ᱢᱤᱫᱴᱟᱝ ᱢᱮᱜᱟᱡᱤᱱ ᱠᱚ ᱪᱷᱟᱯᱟ ᱞᱮᱫᱼᱟ, ᱚᱱᱟ ᱦᱚᱸ ᱦᱟᱹᱯᱤᱫ ᱮᱱᱟ᱾ ᱟᱫᱚ ᱚᱱᱟ ᱦᱚᱸ ᱢᱤᱫᱴᱟᱝ ᱮᱪᱤᱵᱷᱢᱮᱱᱴ ᱠᱟᱱ ᱜᱮᱭᱟ, 100 ᱥᱮᱨᱢᱟ ᱨᱮᱭᱟᱜ ᱮᱪᱤᱵᱷᱢᱮᱱᱴ ᱵᱷᱤᱛᱨᱤ ᱨᱮ, ᱦᱤᱥᱴᱨᱤ ᱵᱷᱤᱛᱨᱤ ᱨᱮ ᱚᱱᱟ ᱦᱚᱸ ᱠᱟᱱ ᱜᱮᱭᱟ᱾ ᱟᱫᱚ ᱚᱱᱛᱮ ᱫᱚ ᱰᱷᱮᱨ ᱫᱚ ᱵᱟᱹᱧ ᱢᱮᱱᱟ, ᱦᱤᱥᱴᱨᱤ ᱫᱚ ᱵᱟᱹᱧ ᱢᱮᱱᱟ, ᱤᱭᱟᱹᱭᱟ, ᱨᱤᱯᱤᱴ ᱛᱟᱵᱚᱱᱟ᱾ ᱟᱹᱰᱤ ᱟᱹᱰᱤ ᱵᱚ ᱜᱟᱞᱢᱟᱨᱟᱣ ᱠᱮᱜᱼᱟ, ᱱᱚᱰᱮ ᱥᱩᱢᱩᱝ ᱫᱚ ᱵᱟᱝᱟ, ᱜᱚᱴᱟ ᱜᱮᱵᱚ ᱠᱚᱱᱯᱷᱟᱨᱮᱱᱥᱮᱜᱼᱟ᱾ ᱥᱟᱱᱛᱟᱲ ᱠᱚᱣᱟᱜ ᱡᱟᱹᱛᱤ ᱡᱤᱵᱚᱱ ᱦᱩᱭᱮᱱᱟ, ᱚᱞᱚᱜ ᱯᱟᱲᱦᱟᱣ ᱨᱮᱱᱟᱜ ᱦᱩᱭᱮᱱᱟ, ᱡᱚᱛᱚᱣᱟᱜ ᱜᱮᱵᱚᱱ ᱜᱟᱞᱚᱪᱮᱜᱼᱟ᱾ ᱨᱟᱭᱴᱟᱨᱥ ᱠᱚᱣᱟᱜ ᱢᱟ ᱱᱚᱣᱟ 38 ᱟᱨ 39 ᱛᱮᱭᱟᱨ ᱦᱩᱭᱮᱱᱟ᱾ ᱪᱮᱫ ᱵᱚᱱ ᱚᱞ ᱠᱮᱜᱼᱟ ᱱᱤᱛ ᱫᱷᱟᱹᱵᱤᱡ? ᱟᱵᱚ ᱚᱞ ᱛᱮ ᱪᱮᱫ ᱦᱚᱸ ᱡᱩᱫᱤ ᱵᱟᱵᱚ ᱧᱮᱞ ᱧᱟᱢ ᱦᱚᱪᱚ ᱟᱠᱟᱫᱼᱟ, ᱵᱟᱵᱚ ᱵᱩᱡᱷᱟᱹᱣ ᱦᱚᱪᱚ ᱟᱠᱟᱫᱼᱟ, ᱪᱮᱫ ᱦᱚᱸ ᱵᱟᱵᱚ ᱚᱞ ᱟᱠᱟᱫᱼᱟ᱾ ᱤᱧ ᱡᱩᱫᱤ ᱱᱚᱣᱟ ᱚᱲᱟᱜ ᱤᱧ ᱴᱷᱮᱞᱟᱣᱮᱜᱼᱟ, ᱱᱚᱣᱟ ᱠᱩᱫ ᱴᱷᱮᱞᱟᱣᱮᱜ ᱟᱹᱧ, ᱥᱮᱨᱢᱟ ᱯᱩᱨᱟᱹᱣ ᱤᱧ ᱴᱷᱮᱞᱟᱣ ᱨᱮᱦᱚᱸ ᱜᱮ ᱡᱩᱫᱤ ᱱᱟᱥᱮ ᱱᱤᱱᱟᱹᱜ ᱦᱚᱸ ᱵᱟᱹᱧ ᱦᱤᱞᱟᱹᱣ ᱫᱟᱲᱮᱭᱟᱜᱼᱟ, ᱟᱨ ᱵᱟᱠᱷᱟᱱ ᱱᱤᱥᱟᱹ ᱦᱚᱸ ᱵᱟᱹᱧ ᱰᱷᱚᱰᱟ ᱫᱟᱲᱮᱭᱟᱜᱼᱟ, ᱪᱮᱫ ᱦᱚᱸ ᱵᱟᱹᱧ ᱠᱟᱹᱢᱤ ᱟᱠᱟᱫᱼᱟ᱾ ᱥᱟᱭᱮᱱᱥ ᱮ ᱢᱮᱱᱮᱜᱼᱟ ᱱᱚᱣᱟ ᱫᱚ, ᱟᱢ ᱫᱚ ᱪᱮᱫ ᱦᱚᱸ ᱵᱟᱢ ᱠᱟᱹᱢᱤ ᱟᱠᱟᱫᱼᱟ᱾ ᱱᱚᱣᱟ ᱡᱩᱫᱤ ᱱᱤᱱᱟᱹᱜ ᱦᱚᱸ ᱵᱟᱹᱧ ᱴᱷᱮᱞᱟᱣ ᱥᱟᱦᱟ ᱫᱟᱲᱮᱭᱟᱜᱼᱟ, ᱪᱮᱫ ᱦᱚᱸ ᱵᱟᱢ ᱠᱟᱹᱢᱤ ᱟᱠᱟᱫᱼᱟ᱾ ᱟᱫᱚ ᱟᱵᱚ ᱦᱚᱸ ᱚᱱᱠᱟᱜᱮ ᱡᱩᱫᱤ ᱪᱮᱫ ᱦᱚᱸ ᱵᱟᱵᱚᱱ ᱪᱮᱠᱟ, ᱱᱟᱥᱮᱱᱟᱜ ᱦᱚᱸ ᱵᱟᱵᱚᱱ ᱤᱭᱟᱹ ᱠᱷᱟᱱ, ᱰᱷᱮᱨ ᱞᱮ ᱠᱟᱹᱢᱤ ᱟᱠᱟᱫ ᱢᱮᱱᱛᱮ ᱫᱚ ᱟᱞᱚᱵᱚᱱ ᱵᱩᱡᱷᱟᱹᱜ ᱢᱟ᱾ ᱱᱤᱛᱚᱜ ᱱᱚᱣᱟ ᱥᱴᱮᱡᱽ ᱨᱮᱜᱮ ᱱᱤᱛᱚᱜ ᱢᱮᱱᱟᱜ ᱵᱚᱱᱟ᱾ ᱚᱞ ᱪᱤᱠᱤ ᱨᱮᱱᱟᱜ ᱰᱮᱵᱷᱞᱚᱯᱢᱮᱱᱴ, ᱮᱴᱟᱜ ᱪᱤᱠᱤ ᱨᱮᱱᱟᱜ development, language development, computer development, ᱱᱚᱣᱟ ᱠᱚᱫᱚ ᱱᱩᱱᱟᱹᱜ ᱞᱮᱵᱮᱞ ᱨᱮ ᱥᱮᱴᱮᱨ ᱟᱠᱟᱱᱟ, ᱟᱵᱚ ᱫᱚ ᱟᱹᱣᱨᱤ ᱵᱚ ᱩᱭᱦᱟᱹᱨ ᱛᱮ᱾ ᱱᱤᱛᱚᱜ ᱥᱮᱴᱮᱨᱚᱜ ᱠᱟᱱᱟ AI, artificial intelligence. ᱱᱮᱛᱟᱨ ᱜᱤᱫᱽᱨᱟᱹ ᱫᱚ ᱱᱚᱣᱟ ᱫᱚ ᱵᱮᱥ ᱠᱚ ᱵᱟᱲᱟᱭ ᱫᱟᱲᱮᱭᱟᱜ ᱠᱟᱱᱟ᱾ ᱢᱤᱫᱴᱟᱝ ᱢᱮᱥᱤᱱ ᱱᱚᱝᱠᱟ ᱠᱚ ᱵᱮᱱᱟᱣ ᱟᱠᱟᱫᱼᱟ, ᱨᱳᱵᱚᱴ ᱱᱚᱝᱠᱟ ᱠᱚ ᱵᱮᱱᱟᱣ ᱟᱠᱟᱫᱮᱭᱟ, ᱤᱧᱤᱧ ᱢᱮᱛᱟᱭᱟ, "ᱫᱩ ᱪᱟ ᱵᱮᱱᱟᱣ ᱟᱹᱜᱩᱣᱟᱹᱧ ᱢᱮ", ᱩᱱᱤ ᱪᱟ ᱵᱮᱱᱟᱣ ᱠᱟᱛᱮ ᱤᱧ ᱟᱹᱜᱩ ᱠᱟᱛᱮ ᱧᱩ ᱦᱚᱪᱚᱭᱤᱧᱟᱭ᱾ ᱚᱱᱟ ᱥᱩᱢᱩᱝ ᱫᱚ ᱵᱟᱝᱟ, ᱤᱧ ᱡᱟᱦᱟᱸᱧ ᱠᱩᱞᱤᱭᱮᱭᱟ, ᱤᱧ ᱫᱚ ᱵᱚᱦᱚᱜ ᱦᱟᱹᱥᱩᱧ ᱠᱟᱱᱟ, ᱞᱟᱡ ᱦᱟᱹᱥᱩᱧ ᱠᱟᱱᱟ, ᱪᱮᱫ ᱨᱟᱱᱤᱧ ᱡᱚᱢᱟ, ᱩᱱᱤ ᱟᱡᱜᱮ ᱚᱞ ᱠᱟᱛᱮ ᱵᱟᱠᱷᱟᱱ ᱨᱚᱲ ᱠᱟᱛᱮ ᱞᱟᱹᱭᱟᱹᱧᱟᱭ, ᱢᱚᱪᱟ ᱛᱮᱦᱚᱸ ᱞᱟᱹᱭᱟᱹᱧᱟᱭ ᱡᱮ, "ᱟᱢ ᱱᱚᱣᱟ ᱨᱟᱱ ᱡᱚᱢ ᱵᱤᱱ, ᱱᱤᱛᱚᱜ ᱜᱮᱢ ᱵᱮᱥᱚᱜᱼᱟ᱾" ᱩᱱᱟᱹᱜ ᱫᱷᱟᱹᱵᱤᱡ ᱵᱚ ᱥᱮᱴᱮᱨ ᱟᱠᱟᱱᱟ᱾ ᱤᱠᱷᱟᱹᱱ ᱟᱵᱚ ᱫᱚ ᱚᱠᱟ ᱨᱮᱵᱚ ᱥᱮᱴᱮᱨ ᱟᱠᱟᱱᱟ? ᱟᱫᱚ ᱱᱤᱛᱚᱜ ᱡᱟᱦᱟᱸ ᱮᱡᱩᱠᱮᱥᱚᱱ ᱠᱟᱛᱷᱟᱧ ᱨᱚᱲ ᱧᱟᱢ ᱧᱚᱜ ᱠᱮᱫ ᱫᱚ, ᱪᱮᱫ ᱵᱚ ᱠᱷᱚᱡᱽ ᱠᱟᱱᱟ ᱟᱵᱚ ᱫᱚ? ᱥᱟᱱᱛᱟᱲ ᱛᱤᱧ ᱚᱞ ᱯᱟᱲᱦᱟᱣ ᱠᱮᱫ ᱠᱷᱟᱱ ᱜᱮ ᱮᱡᱩᱠᱮᱥᱚᱱ ᱦᱩᱭᱩᱜ ᱛᱤᱧᱟ? ᱪᱮ ᱚᱱᱟ ᱚᱞ ᱯᱟᱲᱦᱟᱣ ᱨᱮ ᱥᱮᱴᱮᱨ ᱠᱟᱛᱮ ᱟᱨᱦᱚᱸ ᱚᱠᱟᱨᱮ ᱤᱱᱴᱮᱞᱤᱡᱮᱱᱥ, AI ᱨᱤᱧ ᱥᱮᱴᱮᱨᱚᱜᱼᱟ? ᱚᱱᱟ ᱦᱚᱸ ᱟᱵᱚᱣᱟᱜ ᱠᱟᱹᱢᱤ ᱠᱟᱱ ᱜᱮᱭᱟ᱾ ᱛᱚ ᱫᱟᱲᱮᱭᱟᱜ ᱠᱷᱟᱱ ᱫᱚᱵᱚ, ᱟᱵᱚᱨᱮᱱ ᱨᱤᱥᱟᱨᱪ ᱥᱠᱚᱞᱟᱨ ᱠᱚ, ᱯᱟᱲᱦᱟᱣ ᱦᱚᱲ ᱠᱚ, ᱱᱚᱣᱟ ᱡᱤᱱᱤᱥ ᱠᱚᱠᱚ ᱠᱟᱹᱢᱤ ᱫᱟᱲᱮᱭᱟᱜ ᱠᱷᱟᱱ, ᱦᱟᱹᱱᱠᱩ ᱥᱟᱶ ᱵᱚ ᱠᱚᱢᱯᱤᱴ ᱫᱟᱲᱮᱭᱟᱜ ᱠᱷᱟᱱ, ᱛᱚᱵᱮ ᱮᱱᱟᱝ ᱟᱵᱚ ᱫᱚ ᱚᱱᱟ ᱞᱮᱵᱮᱞ ᱨᱮᱵᱚ ᱥᱮᱴᱮᱨ ᱫᱟᱲᱮᱭᱟᱜᱼᱟ ᱟᱨ ᱢᱤᱫᱴᱟᱝ ᱠᱟᱹᱢᱤ ᱠᱮᱫ ᱞᱮᱠᱟ ᱜᱮᱵᱚ ᱵᱩᱡᱷᱟᱹᱣᱟ᱾ ᱟᱹᱰᱤ ᱫᱩᱠ ᱤᱧ ᱵᱩᱡᱷᱟᱹᱣᱟ᱾ ᱨᱟᱩᱨᱠᱮᱞᱟ ᱥᱤᱵᱷᱤᱠ ᱥᱮᱱᱴᱟᱨ, ᱥᱮᱫᱟᱭ ᱫᱚ ᱱᱚᱰᱮ ᱦᱚᱲ ᱠᱚ ᱯᱮᱨᱮᱡ ᱠᱚ ᱦᱤᱡᱩᱜᱼᱟ, ᱟᱨ ᱚᱱᱟ ᱥᱩᱢᱩᱝ ᱫᱚ ᱵᱟᱝᱟ, ᱯᱟᱞᱮᱱᱚᱜ ᱟᱹᱭᱩᱵᱚᱜ ᱠᱷᱟᱱ ᱫᱚ ᱦᱟᱸᱜ ᱱᱚᱣᱟ ᱦᱚᱞ ᱦᱚᱸ ᱵᱟᱠᱚ ᱥᱟᱦᱚᱵᱼᱟ᱾ ᱟᱫᱚ ᱟᱵᱚᱣᱟᱜ ᱱᱚᱣᱟ ᱡᱩᱫᱤ ᱤᱭᱟᱹ ᱜᱮ ᱛᱟᱦᱮᱱᱟ, ᱮᱱᱠᱷᱟᱱ ᱟᱵᱚ ᱫᱚ ᱱᱚᱣᱟ ᱞᱮᱵᱮᱞ ᱠᱷᱚᱱ ᱪᱮᱛᱟᱱ ᱫᱚ ᱵᱟᱵᱚ ᱨᱟᱠᱟᱵ ᱫᱟᱲᱮᱭᱟᱜᱼᱟ᱾ ᱟᱨ ᱯᱚᱨᱤᱥᱛᱷᱤᱛᱤ ᱡᱩᱫᱤ ᱥᱟᱹᱨᱤ ᱛᱮᱯᱮ ᱧᱮᱞᱟ, ᱜᱚᱢᱠᱮ ᱛᱤᱠᱤᱱ ᱠᱤᱱ ᱢᱮᱱ ᱠᱮᱜᱼᱟ, 1855 ᱫᱚ ᱦᱩᱭᱩᱜ ᱠᱟᱱᱟ ᱵᱷᱟᱨᱚᱛ ᱨᱮᱱᱟᱜ ᱥᱟᱫᱷᱤᱱᱛᱟ ᱥᱚᱝᱜᱨᱟᱢ ᱨᱮᱱᱟᱜ ᱯᱨᱚᱛᱷᱚᱢ ᱥᱚᱝᱜᱨᱟᱢ ᱠᱟᱱᱟ᱾ It was the first revolution, ᱪᱮᱫ, ᱯᱷᱨᱤᱰᱚᱢ ᱯᱷᱟᱭᱴᱤᱝ᱾ ᱚᱱᱟ ᱛᱟᱭᱚᱢ ᱛᱮ 1857 ᱨᱮᱫᱚ ᱟᱵᱚᱣᱟᱜ 2 ᱵᱚᱨᱥᱚ ᱯᱚᱨᱮ ᱩᱱᱠᱩ ᱠᱚ ᱪᱮᱫ ᱠᱮᱜᱼᱟ ᱡᱮ ᱱᱚᱰᱮ ᱠᱷᱚᱱ ᱫᱚ, ᱵᱷᱟᱨᱚᱛ ᱠᱷᱚᱱ ᱫᱚ ᱤᱝᱨᱮᱡᱽ ᱠᱚᱵᱚ ᱞᱟᱜᱟ ᱠᱚᱣᱟ᱾ ᱟᱫᱚ ᱟᱵᱚᱣᱟᱜ ᱚᱱᱟ ᱞᱟᱜᱟ ᱫᱚ ᱠᱷᱟᱹᱞᱤ ᱥᱟᱦᱮᱵᱽ ᱞᱟᱜᱟ ᱥᱩᱢᱩᱝ ᱫᱚ ᱵᱟᱭ ᱛᱟᱦᱮᱸ ᱠᱟᱱᱟ᱾ ᱟᱵᱚ ᱪᱮᱛᱟᱱ ᱨᱮ ᱡᱟᱦᱟᱸ ᱚᱱᱱᱭᱟᱭ ᱚᱛᱛᱟᱪᱟᱨ ᱛᱟᱦᱮᱸ ᱠᱟᱱᱟ, ᱚᱱᱟ ᱫᱚ ᱱᱤᱛᱚᱜ ᱦᱚᱸ ᱢᱮᱱᱟᱜ ᱜᱮᱭᱟ᱾ ᱡᱩᱫᱤ ᱯᱮ ᱵᱩᱡᱷᱟᱹᱣ ᱴᱷᱤᱠ ᱠᱷᱟᱱ, ᱧᱮᱞ ᱟᱠᱟᱫ ᱜᱮᱭᱟ ᱯᱮ, ᱛᱷᱟᱱᱟ ᱪᱟᱞᱟᱜ ᱢᱮ, ᱛᱷᱟᱱᱟ ᱨᱮᱦᱚᱸ ᱟᱢᱟᱜ ᱠᱟᱛᱷᱟ ᱫᱚ ᱪᱤᱞᱤ ᱦᱚᱸ ᱵᱟᱠᱚ ᱟᱸᱡᱚᱢᱟ᱾ ᱟᱢᱟᱜ ᱫᱚᱠᱚ ᱠᱩᱢᱵᱽᱲᱩᱭᱮᱫ ᱢᱮ ᱨᱮᱦᱚᱸ, ᱫᱟᱞᱮᱫ ᱢᱮ ᱨᱮᱦᱚᱸ, ᱚᱱᱱᱭᱟᱭ ᱨᱮᱦᱚᱸ, ᱚᱛᱛᱟᱪᱟᱨ ᱨᱮᱦᱚᱸ, ᱪᱮᱫ ᱦᱚᱸ ᱵᱟᱭ ᱦᱩᱭ ᱫᱟᱲᱮᱭᱟᱜ ᱠᱟᱱᱟ᱾ ᱥᱮᱫᱟᱭ ᱦᱚᱸ ᱚᱱᱟ ᱡᱩᱜᱽ ᱜᱮ ᱛᱟᱦᱮᱸ ᱠᱟᱱᱟ᱾ ᱟᱢ ᱫᱚ ᱱᱤᱛ ᱦᱚᱸ ᱟᱢᱟᱜ ᱚᱛ ᱦᱟᱥᱟ ᱠᱷᱚᱱ ᱴᱮᱠᱥ ᱡᱚᱵᱚᱨᱫᱚᱥᱛᱤ ᱤᱫᱤᱭᱮᱫᱼᱟ, ᱚᱱᱟ ᱵᱟᱢ ᱴᱷᱤᱠᱟᱹ ᱫᱟᱲᱮᱭᱟᱜ ᱠᱟᱱᱟ᱾ ᱥᱟᱦᱮᱵᱽ ᱠᱚ ᱦᱤᱡᱩᱜ ᱢᱟᱲᱟᱝ ᱨᱮ ᱡᱟᱦᱟᱸ ᱜᱮᱠᱚ ᱛᱟᱦᱮᱸ ᱠᱟᱱ, ᱩᱱᱠᱩ ᱦᱚᱸ ᱟᱠᱚ ᱫᱚ ᱚᱛ ᱦᱟᱥᱟ ᱫᱚ ᱦᱟᱱᱛᱮ ᱠᱷᱚᱱ ᱫᱚ ᱵᱟᱠᱚ ᱟᱹᱜᱩ ᱞᱮᱜᱼᱟ᱾ ᱚᱠᱚᱭ ᱦᱚᱸ ᱜᱚᱜ ᱠᱟᱛᱮ ᱫᱚ ᱵᱟᱠᱚ ᱟᱹᱜᱩ ᱟᱠᱟᱫ᱾ ᱱᱚᱣᱟ ᱚᱛ ᱦᱟᱥᱟ ᱨᱮᱜᱮ ᱦᱮᱡ ᱠᱟᱛᱮ ᱟᱜᱮ ᱟᱹᱭᱤᱱ ᱠᱚ ᱵᱮᱱᱟᱣ ᱠᱮᱜᱼᱟ, ᱟᱢ ᱫᱚ ᱱᱚᱣᱟ ᱪᱟᱥᱮᱫ ᱫᱚᱢ ᱴᱮᱠᱥ ᱮᱢᱚᱜ ᱢᱮ, ᱱᱤᱱᱟᱹᱜ ᱪᱮ ᱱᱩᱱᱟᱹᱜ ᱴᱮᱠᱥ ᱮᱢᱚᱜ ᱢᱮ, ᱟᱨ ᱚᱱᱟ ᱴᱮᱠᱥ ᱛᱮᱜᱮ ᱟᱡ ᱫᱚ ᱟᱢᱜᱮ ᱥᱟᱥᱚᱱ ᱠᱮᱫ ᱢᱮᱭᱟ᱾ ᱱᱤᱛᱚᱜᱟᱜ ᱚᱵᱚᱥᱛᱷᱟ ᱦᱚᱸ ᱚᱱᱟᱜᱮ᱾ ᱵᱷᱟᱨᱚᱛ ᱨᱮᱱᱟᱜ ᱥᱟᱥᱚᱱ ᱯᱚᱫᱽᱫᱷᱚᱛᱤ ᱨᱮᱦᱚᱸ ᱚᱱᱟᱜᱮ ᱦᱩᱭᱩᱜ ᱠᱟᱱᱟ᱾ ᱱᱤᱛ ᱦᱚᱸ ᱟᱵᱚ ᱥᱮᱫ ᱠᱷᱚᱱ ᱴᱮᱠᱥ ᱮ ᱤᱫᱤᱭᱟ, ᱨᱳᱰ ᱮ ᱵᱮᱱᱟᱣ ᱟᱵᱚᱱ ᱠᱟᱱᱟ, ᱡᱚᱛᱚᱣᱟᱜ ᱮ ᱪᱤᱠᱟᱹ ᱟᱵᱚᱱ ᱠᱟᱱᱟ, ᱢᱳᱵᱟᱭᱤᱞ ᱵᱚᱱ ᱠᱤᱨᱤᱧᱟ, ᱤᱭᱟᱹ ᱚᱠᱟ ᱠᱷᱚᱱ ᱦᱤᱡᱩᱜ ᱠᱟᱱᱟ? ᱟᱡ ᱚᱠᱟ ᱠᱷᱚᱱᱮ ᱩᱰᱟᱹᱣᱮᱜᱼᱟ? ᱟᱵᱚᱣᱟᱜ ᱴᱮᱠᱥ ᱠᱷᱚᱱ ᱜᱮ ᱦᱩᱭᱩᱜ ᱠᱟᱱ ᱜᱮᱭᱟ᱾ ᱚᱛ ᱦᱟᱥᱟ ᱫᱚ ᱟᱵᱚᱣᱟᱜ ᱠᱟᱱ ᱜᱮᱭᱟ᱾ ᱡᱟᱦᱟᱸ ᱤᱛᱤᱦᱟᱥᱮ ᱢᱮᱱᱮᱜᱼᱟ, ᱵᱷᱟᱨᱚᱛ ᱫᱤᱥᱚᱢ ᱨᱮᱫᱚ ᱟᱵᱚᱨᱮᱱ ᱫᱚ ᱢᱩᱲ ᱦᱚᱲ ᱠᱟᱱᱟ ᱵᱚ, ᱢᱟᱱᱮ ᱟᱵᱚ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱚᱨᱮ ᱠᱷᱚᱱ ᱜᱮ ᱟᱵᱚ ᱫᱚ ᱢᱮᱱᱟᱜ ᱠᱚᱣᱟ᱾ ᱱᱤᱛ ᱫᱷᱟᱹᱵᱤᱡ ᱫᱚ ᱟᱠᱚ ᱦᱚᱸ ᱵᱟᱠᱚ ᱞᱟᱹᱭ ᱫᱟᱲᱮᱭᱟᱜ ᱠᱟᱱᱟ, ᱟᱞᱮ ᱫᱚ ᱚᱠᱟ ᱞᱮᱠᱟ ᱱᱚᱣᱟ ᱫᱷᱟᱹᱨᱛᱤ ᱨᱮᱞᱮ ᱡᱚᱱᱢᱚ ᱟᱠᱟᱱᱟ, ᱟᱞᱮ ᱱᱚᱰᱮ ᱪᱮᱫ ᱞᱮᱠᱟᱨᱮ ᱢᱮᱱᱟᱜ ᱞᱮᱭᱟ, ᱚᱱᱟ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱦᱤᱱᱫᱩ ᱥᱟᱥᱛᱨᱚᱭ ᱢᱮᱱᱮᱫ ᱛᱟᱠᱚᱣᱟ, ᱢᱚᱱᱩᱥᱢᱨᱩᱛᱤ ᱢᱮᱱᱮᱫ ᱛᱟᱠᱚᱣᱟ, ᱵᱟᱵᱽᱲᱮ ᱠᱚᱫᱚ ᱠᱚᱲᱟᱢ ᱠᱷᱚᱱ ᱠᱚ ᱡᱚᱱᱢᱚᱭᱮᱱᱟ ᱪᱮ ᱚᱠᱟ ᱠᱷᱚᱱ? ᱠᱷᱮᱛᱨᱤ, ᱵᱟᱵᱽᱲᱮ ᱠᱷᱚᱱ ᱪᱮᱫ, ᱵᱚᱦᱚᱜ ᱠᱷᱚᱱ ᱪᱮᱫ ᱠᱷᱚᱱ ᱠᱚ ᱡᱚᱱᱢᱚᱭᱮᱱᱟ? ᱚᱸᱰᱮ ᱠᱷᱚᱱ ᱠᱷᱮᱛᱨᱤ ᱫᱚ ᱦᱟᱱᱮ ᱠᱚᱲᱟᱢ ᱠᱷᱚᱱ, ᱵᱳᱭᱥᱚ ᱠᱷᱚᱱ, ᱞᱟᱡ ᱠᱷᱚᱱ, ᱚᱠᱟ ᱠᱷᱚᱱ, ᱟᱨᱦᱚᱸ ᱩᱱᱠᱩ ᱥᱩᱫᱨᱚ ᱠᱷᱚᱱ ᱫᱚ ᱞᱟᱛᱟᱨ ᱠᱷᱚᱱ᱾ ᱟᱵᱚᱣᱟᱜ ᱚᱱᱠᱟᱱ ᱛᱷᱤᱭᱳᱨᱤᱴᱤᱠᱟᱞ ᱤᱭᱟᱹ ᱡᱤᱱᱤᱥ ᱫᱚ ᱵᱟᱹᱱᱩᱜ ᱟᱱᱟ ᱟᱵᱚᱣᱟᱜ ᱫᱚ᱾ ᱰᱟᱨᱣᱤᱱᱤᱭᱟᱜ ᱛᱷᱤᱭᱳᱨᱤ ᱢᱮᱱᱮᱜᱼᱟᱭ, ᱦᱟᱹᱬᱩ ᱠᱷᱚᱱ ᱜᱮᱵᱚᱱ ᱦᱚᱲᱮᱱᱟ᱾ ᱡᱩᱫᱤ ᱫᱷᱟᱹᱨᱛᱤ ᱨᱮᱭᱟᱜ ᱡᱟᱱᱟᱢ ᱡᱩᱫᱤ 1 ᱠᱳᱴᱤ ᱵᱚᱨᱥᱚ ᱦᱩᱭᱩᱜᱼᱟ, ᱱᱤᱛᱚᱜ ᱫᱚ ᱚᱱᱟ ᱠᱷᱚᱱ ᱟᱹᱰᱤ ᱰᱷᱮᱨ ᱦᱟᱹᱬᱩ ᱠᱷᱚᱱ ᱵᱚᱱ ᱦᱚᱲ ᱠᱚᱣᱟ ᱦᱩᱱᱟᱹᱝ ᱯᱟᱞᱮᱱᱚᱜ᱾ ᱛᱚ ᱟᱵᱚᱣᱟᱜ ᱢᱟᱭᱛᱷᱚᱞᱚᱡᱤᱠᱟᱞ ᱤᱭᱟᱹ ᱫᱚᱭ ᱢᱮᱱᱮᱜᱼᱟ ᱡᱮ ᱟᱵᱚ ᱫᱚ ᱟᱵᱚ ᱞᱮᱠᱟ ᱛᱮᱜᱮ ᱢᱟᱨᱟᱝ ᱵᱩᱨᱩᱣᱟᱜ ᱫᱤᱥᱟᱹ ᱛᱮᱜᱮ ᱟᱵᱚ ᱫᱚ ᱦᱚᱲ ᱠᱤᱱ ᱡᱚᱱᱢᱚᱭᱮᱱᱟ, ᱟᱨ ᱩᱱᱠᱤᱱᱟᱜ ᱠᱟᱹᱢᱤ ᱫᱚ ᱦᱩᱭᱱᱟ ᱱᱚᱣᱟ ᱫᱷᱟᱹᱨᱛᱤ ᱨᱮ ᱢᱟᱹᱱᱢᱤ ᱵᱚᱱ ᱥᱟᱸᱜᱮᱜᱼᱟ᱾ ᱟᱨ ᱩᱱᱠᱩ ᱢᱟᱹᱱᱢᱤ ᱜᱮᱵᱚᱱ ᱥᱟᱸᱜᱮᱭᱮᱱᱟ, ᱥᱟᱸᱜᱮᱭᱮᱱᱟ, ᱩᱱᱟᱹᱜ ᱵᱚᱱ ᱥᱟᱸᱜᱮᱭᱮᱱᱟ ᱫᱚᱵᱚ ᱦᱟᱹᱴᱤᱧ ᱪᱟᱵᱟᱭᱮᱱᱟ, ᱯᱟᱹᱨᱤᱥ ᱨᱮᱵᱚᱱ ᱵᱚᱫᱚᱞᱮᱱᱟ᱾ ᱯᱟᱹᱨᱤᱥ ᱨᱮ ᱵᱚᱫᱚᱞ ᱠᱟᱛᱮ ᱢᱤᱫᱴᱟᱝ ᱥᱳᱥᱟᱭᱴᱤ ᱵᱚᱱ ᱵᱮᱱᱟᱣ ᱠᱮᱜᱼᱟ, ᱥᱟᱱᱛᱟᱲ ᱥᱳᱥᱟᱭᱴᱤ, ᱥᱟᱱᱛᱟᱲ ᱦᱚᱲ᱾ ᱡᱚᱫᱤᱭᱳ ᱥᱟᱱᱛᱟᱲ ᱧᱩᱛᱩᱢ ᱫᱚ ᱛᱟᱭᱚᱢ ᱛᱮᱵᱚᱱ ᱮᱢ ᱟᱠᱟᱫᱼᱟ, ᱢᱟᱲᱟᱝ ᱫᱚ ᱠᱷᱮᱨᱣᱟᱲ ᱫᱚ ᱛᱟᱦᱮᱸ ᱠᱟᱱᱟ, ᱛᱤᱨᱤ ᱵᱚ ᱛᱟᱦᱮᱸ ᱠᱟᱱᱟ, ᱮᱱ ᱨᱮᱦᱚᱸ ᱜᱮ ᱟᱫᱚ ᱟᱵᱚ ᱫᱚ ᱩᱱᱠᱩ ᱥᱟᱱᱛᱟᱲ ᱠᱟᱱ ᱜᱮᱭᱟᱵᱚ᱾ ᱩᱱᱠᱩᱣᱟᱜ ᱯᱷᱚᱥᱤᱞᱥ ᱡᱟᱦᱟᱸ ᱧᱟᱢᱚᱜ ᱠᱟᱱᱟ ᱱᱤᱛᱚᱜ, ᱡᱟᱦᱟᱸ DNA test ᱧᱟᱢᱚᱜ ᱠᱟᱱᱟ, ᱟᱵᱚᱣᱟᱜ DNA, ᱩᱱᱠᱩᱣᱟᱜ DNA ᱫᱚ ᱢᱤᱫ ᱜᱮᱭᱟ᱾ ᱚᱱᱟ ᱛᱮᱜᱮ ᱟᱫᱚ ᱥᱟᱭᱮᱱᱴᱤᱯᱷᱤᱠᱟᱞᱤ ᱠᱚ ᱯᱨᱩᱵᱷ ᱮᱜᱼᱟ ᱡᱮ ᱱᱚᱣᱟ ᱫᱚ ᱟᱹᱫᱤᱵᱟᱹᱥᱤᱭᱟᱜ ᱠᱟᱱ ᱜᱮᱭᱟ, ᱟᱹᱫᱤᱵᱟᱹᱥᱤᱭᱟᱜ ᱡᱟᱭᱜᱟ ᱠᱟᱱ ᱜᱮᱭᱟ, ᱱᱚᱰᱮ ᱟᱵᱚ ᱜᱮᱵᱚ ᱦᱮᱡ ᱟᱠᱟᱱᱟ᱾ ᱵᱟᱦᱨᱮ ᱠᱷᱚᱱ ᱦᱮᱡ ᱠᱟᱛᱮ ᱟᱹᱭᱤᱱ ᱠᱚ ᱵᱮᱱᱟᱣ ᱠᱟᱛᱮ ᱱᱤᱛᱚᱜ CAA ᱟᱹᱭᱤᱱ ᱠᱚ ᱵᱮᱱᱟᱣᱮᱜᱼᱟ᱾ CAA ᱟᱹᱭᱤᱱ ᱯᱮ ᱵᱩᱡᱷᱟᱹᱣᱮᱫ ᱜᱮᱭᱟ ᱯᱟᱞᱮᱱ, ᱡᱚᱛᱚ ᱠᱷᱚᱱ ᱵᱟᱲᱟᱭᱮᱫ ᱜᱮᱭᱟ ᱯᱮ᱾ Citizens Amendment Act᱾ ᱟᱫᱚ ᱥᱤᱴᱤᱡᱮᱱ ᱫᱚ ᱚᱠᱚᱭ ᱠᱟᱱᱟ, ᱟᱵᱚ ᱵᱚ ᱴᱷᱤᱠᱟᱹ ᱟᱠᱟᱱᱟ ᱥᱮ? Who are the citizens? 1947 ᱥᱟᱫᱷᱤᱱᱛᱟ ᱢᱟᱲᱟᱝ ᱨᱮᱫᱚ ᱟᱵᱚ ᱫᱚ ᱥᱤᱴᱤᱡᱮᱱ ᱫᱚ ᱵᱚ ᱵᱟᱝ ᱠᱟᱱᱟ, we are not citizens᱾ ᱩᱱ ᱡᱚᱦᱚᱜ ᱫᱚ ᱨᱟᱡᱟ ᱨᱟᱡᱩᱲᱟ ᱥᱟᱥᱚᱱ ᱛᱟᱦᱮᱸ ᱠᱟᱱᱟ᱾ ᱢᱚᱭᱩᱨᱵᱷᱚᱸᱡᱽ ᱨᱮ ᱵᱷᱚᱸᱡᱽ ᱨᱟᱡᱟᱣᱟᱜ ᱥᱟᱥᱚᱱ ᱨᱮᱵᱚ ᱛᱟᱦᱮᱸ ᱠᱟᱱᱟ, ᱥᱤᱴᱤᱡᱮᱱ ᱫᱚ ᱵᱷᱟᱨᱚᱛ ᱥᱤᱴᱤᱡᱮᱱ ᱵᱟᱵᱚ ᱛᱟᱦᱮᱸ ᱠᱟᱱᱟ᱾ ᱫᱷᱚᱞᱵᱷᱩᱢ ᱨᱮ ᱫᱷᱚᱞᱵᱷᱩᱢ ᱨᱟᱡᱟᱣᱟᱜ ᱥᱟᱥᱚᱱ ᱨᱮᱵᱚ ᱛᱟᱦᱮᱸ ᱠᱟᱱᱟ, ᱫᱷᱚᱞᱵᱷᱩᱢ ᱨᱮᱱ ᱦᱚᱲ ᱠᱚ ᱛᱟᱦᱮᱸ ᱠᱟᱱᱟ, ᱚᱱᱟ ᱨᱮᱱ ᱥᱤᱴᱤᱡᱮᱱ ᱠᱚ ᱦᱩᱭ ᱫᱟᱲᱮᱭᱟᱜᱼᱟ᱾ ᱥᱟᱫᱷᱤᱱᱚᱛᱟ ᱯᱚᱨᱮ, 1947 ᱯᱚᱨᱮ, ᱥᱚᱝᱵᱤᱫᱷᱟᱱ ᱡᱚᱠᱷᱚᱱ 1950 ᱨᱮ ᱚᱞ ᱮᱱᱟ, ᱛᱚᱞ ᱮᱱᱟ, ᱰᱚᱠᱴᱚᱨ ᱟᱢᱵᱮᱫᱠᱚᱨ ᱮ ᱚᱞ ᱠᱮᱜᱼᱟ, ᱩᱱ ᱡᱚᱦᱚᱜ ᱠᱷᱚᱱ ᱱᱚᱣᱟ ᱫᱚ we are the citizens of India, we the people of India, Bharat ᱨᱤᱱ ᱦᱚᱲ ᱵᱚ ᱦᱩᱭᱱᱟ᱾ ᱛᱚ ᱵᱷᱟᱨᱚᱛ ᱨᱤᱱ ᱦᱚᱲ ᱜᱮᱵᱚ ᱦᱩᱭᱮᱱ ᱫᱚ, ᱟᱫᱚ ᱵᱷᱟᱨᱚᱛ ᱨᱤᱱ ᱡᱟᱦᱟᱸ ᱢᱟᱲᱟᱝ ᱨᱤᱱ ᱦᱚᱲ ᱵᱚ ᱛᱟᱦᱮᱸ ᱞᱮᱱᱟ, ᱯᱤᱞᱪᱩ ᱨᱤᱱ ᱜᱟᱬᱟ ᱵᱚ ᱛᱟᱦᱮᱸ ᱠᱟᱱᱟ, ᱟᱨ ᱱᱤᱛ ᱦᱚᱸ ᱚᱱᱟ DNA ᱠᱷᱚᱱ ᱜᱮ ᱥᱟᱵ ᱛᱩᱫᱩᱜ ᱠᱟᱱᱟ, ᱧᱟᱢᱚᱜ ᱠᱟᱱᱟ ᱵᱚ᱾ ᱟᱫᱚ ᱩᱱᱠᱩᱣᱟᱜ ᱴᱷᱟᱶ ᱫᱚ ᱚᱠᱟᱭᱮᱱᱟ? ᱫᱤᱞᱞᱤ ᱠᱷᱚᱱ ᱡᱩᱫᱤ ᱟᱹᱭᱤᱱ ᱵᱮᱱᱟᱣ ᱮᱱᱟ ᱡᱮ ᱟᱯᱮ ᱱᱚᱣᱟ ᱠᱟᱜᱚᱡᱽ ᱠᱚ ᱵᱟᱯᱮ ᱚᱰᱚᱠ ᱫᱟᱲᱮᱭᱟᱜ ᱠᱷᱟᱱ ᱫᱚ ᱟᱯᱮ ᱫᱚ ᱥᱤᱴᱤᱡᱮᱱ ᱫᱚᱯᱮ ᱵᱟᱝ ᱠᱟᱱᱟ᱾ ᱱᱤᱛᱚᱜ ᱫᱚ ᱟᱵᱚ ᱞᱟᱜᱟ ᱚᱰᱚᱠ ᱨᱮᱱᱟᱜ ᱢᱤᱢᱤᱫᱴᱟᱝ ᱡᱳᱡᱚᱱᱟ ᱵᱮᱱᱟᱜ ᱠᱟᱱᱟ᱾ ᱩᱱᱫᱤᱱ ᱫᱚᱠᱚ ᱢᱮᱛᱟᱫ ᱵᱚᱱᱟ ᱵᱚᱱᱚᱵᱟᱥᱤ, ᱡᱚᱝᱜᱚᱞᱵᱟᱥᱤ᱾ ᱵᱚᱱᱚᱵᱟᱥᱤ, ᱡᱚᱝᱜᱚᱞᱵᱟᱥᱤ ᱨᱮᱜᱮ ᱵᱤᱨ ᱵᱩᱨᱩ ᱨᱮ ᱦᱟᱹᱛᱤ ᱠᱚ, ᱛᱟᱹᱨᱩᱵ ᱠᱚ ᱮᱢᱟᱱ ᱠᱚ ᱡᱚᱛᱚ ᱫᱚᱦᱚ ᱠᱮᱫ ᱠᱚᱣᱟ, ᱚᱸᱰᱮ ᱠᱷᱚᱱ ᱦᱚᱸᱠᱚ ᱞᱟᱜᱟ ᱠᱮᱫ ᱵᱚᱱᱟ᱾ ᱱᱚᱰᱮ ᱢᱟ ᱟᱠᱚ ᱠᱚ ᱢᱮᱱ ᱠᱮᱫ, ᱟᱞᱮ ᱫᱚ ᱳᱰᱤᱭᱟ ᱫᱮᱥ, ᱮᱴᱟᱜ ᱱᱚᱣᱟ ᱠᱚ ᱫᱚ, ᱮᱴᱟᱜ ᱟᱢᱟᱜ ᱳᱰᱤᱭᱟ ᱫᱮᱥ, ᱚᱸᱰᱮ ᱠᱚ ᱢᱮᱱ ᱠᱮᱫ, ᱮᱴᱟᱜ ᱟᱢᱟᱜ ᱵᱟᱝᱜᱟᱞᱤ ᱫᱮᱥ, ᱮᱴᱟᱜ ᱵᱤᱦᱟᱨᱤ ᱠᱚ ᱢᱮᱱ ᱠᱮᱫ, ᱵᱤᱦᱟᱨ ᱠᱟᱱᱟ᱾ ᱟᱵᱚ ᱫᱚ ᱚᱠᱟᱛᱮ ᱟᱵᱚ? ᱟᱵᱚ ᱥᱟᱵᱚᱜ ᱴᱷᱟᱶ ᱜᱮ ᱵᱟᱵᱚᱱ ᱧᱟᱢᱮᱜᱼᱟ᱾ ᱤᱧᱟᱹᱜ ᱵᱩᱡᱷᱟᱹᱣ ᱛᱮ, ᱤᱧᱟᱹᱜ ᱢᱚᱱᱮ ᱠᱟᱛᱷᱟ ᱜᱤᱧ ᱞᱟᱹᱭ ᱟᱯᱮ ᱠᱟᱱᱟ ᱱᱟᱦᱟᱜ᱾ ᱜᱟᱞᱢᱟᱨᱟᱣ ᱫᱚ ᱦᱩᱭᱩᱜ ᱠᱟᱱᱟ ᱟᱵᱚᱣᱟᱜ 100 ᱥᱮᱨᱢᱟ, ᱚᱞ ᱪᱤᱠᱤ ᱨᱮᱱᱟᱜ 100 ᱥᱮᱨᱢᱟ᱾ ᱚᱸᱰᱮ ᱠᱷᱚᱱ ᱜᱮ ᱱᱚᱣᱟ ᱫᱚ ᱛᱚᱸᱜᱮᱭᱟ, ᱤᱧᱟᱹᱜ ᱢᱚᱱᱮ ᱠᱟᱛᱷᱟ ᱜᱮ ᱢᱚᱱᱮ ᱞᱟᱹᱭᱮᱜ ᱟᱹᱧ᱾ ᱟᱫᱚ ᱱᱚᱣᱟ ᱫᱚ ᱫᱩᱠ ᱯᱮ ᱤᱧ ᱫᱚ ᱫᱩᱠᱤᱧ ᱵᱩᱡᱷᱟᱹᱣᱟ, ᱟᱯᱮ ᱫᱚ ᱪᱮᱫ ᱪᱚᱯᱮ ᱵᱩᱡᱷᱟᱹᱣᱟ, ᱚᱱᱟ ᱵᱟᱹᱧ ᱞᱟᱹᱭ ᱴᱷᱤᱠ ᱫᱟᱲᱮᱭᱟᱜ ᱠᱟᱱᱟ᱾ ᱟᱫᱚ ᱚᱱᱮ ᱚᱱᱠᱟ ᱚᱵᱚᱥᱛᱷᱟ ᱨᱮ ᱱᱤᱛᱚᱜ ᱢᱮᱱᱟᱜ ᱵᱚᱱᱟ, ᱟᱵᱚᱣᱟᱜ ᱥᱛᱷᱤᱛᱤ ᱵᱟᱵᱚ ᱴᱷᱤᱠᱟᱹᱭᱮᱫᱼᱟ᱾ ᱛᱮᱦᱮᱧ ᱜᱮ ᱩᱱᱤ ᱨᱚᱢᱮᱥ ᱯᱟᱛᱨᱚ ᱟᱹᱰᱤ ᱥᱟᱨᱦᱟᱣᱟᱱ ᱦᱚᱲ ᱠᱟᱱᱟᱭ, ᱡᱚᱛᱚ ᱯᱮ ᱵᱟᱲᱟᱭ ᱠᱟᱫᱮᱭᱟ ᱪᱮ ᱵᱟᱝᱟ? ᱟᱡᱟᱜ ᱠᱟᱜᱚᱡᱽ ᱫᱮᱠᱷᱟᱣ ᱟᱹᱫᱤᱧᱟ, ᱚᱱᱟ ᱥᱛᱷᱤᱛᱤ ᱱᱚᱰᱮ ᱠᱤᱱ ᱚᱞ ᱟᱠᱟᱫᱼᱟ, ᱧᱮᱞ ᱯᱮ ᱱᱟᱦᱟᱜ, ᱥᱚᱢᱟᱡᱽ ᱨᱮ ᱛᱮᱦᱮᱧᱟᱜ ᱛᱟᱹᱨᱤᱠᱷ ᱨᱮ, ଅସ୍ତିତ୍ୱ ଖୋଜୁଛି ଅଲଚିକି, ଅସ୍ତିତ୍ୱ ଖୋଜୁଛି ଅଲଚିକି, ᱱᱚᱣᱟ ᱨᱮᱭᱟᱜ ᱢᱟᱱᱮ ᱫᱚ ᱪᱮᱫ ᱵᱚᱱ ᱵᱩᱡᱷᱟᱹᱣ ᱠᱟᱱᱟ? ᱛᱚ ᱱᱤᱛᱚᱜ ᱦᱚᱸ ᱚᱞᱪᱤᱠᱤ ᱨᱮᱭᱟᱜ ᱚᱥᱛᱤᱛᱛᱚ, ᱱᱚᱣᱟ ᱫᱚ ᱢᱟᱱᱮ ᱪᱮᱫ ᱤᱧ ᱢᱮᱱᱟ, ᱮᱥᱴᱟᱵᱞᱤᱥᱢᱮᱱᱴ ᱮ ᱠᱷᱚᱡᱽ ᱠᱟᱱᱟ᱾ ᱚᱠᱚᱭ ᱞᱟᱹᱜᱤᱫ ᱚᱞᱪᱤᱠᱤ? ᱮᱴᱟᱜ ᱦᱚᱲ ᱠᱚ ᱚᱞᱚᱜ ᱠᱟᱱᱟ, ᱟᱵᱚ ᱜᱮ ᱵᱟᱵᱚ ᱚᱞ ᱟᱠᱟᱫ, ᱮᱴᱟᱜ ᱦᱚᱲ ᱚᱞ ᱨᱮᱱᱟᱜ ᱠᱟᱛᱷᱟ ᱜᱮ ᱵᱟᱭ ᱨᱟᱠᱟᱵ ᱠᱟᱱᱟ᱾ ᱱᱚᱰᱮ ᱨᱚᱲ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ ᱡᱩᱫᱤ ᱚᱞᱪᱤᱠᱤ ᱚᱥᱛᱤᱛᱛᱚ ᱠᱟᱛᱷᱟ ᱱᱩᱭ ᱨᱚᱲᱮᱜᱼᱟ, ᱵᱮᱝᱜᱚᱞ ᱨᱮᱫᱚ ᱱᱤᱛᱚᱜ ᱫᱚ ᱚᱞᱪᱤᱠᱤ ᱫᱚ ᱥᱠᱩᱞ ᱠᱚᱞᱮᱡᱽ ᱠᱷᱚᱱ ᱦᱟᱱᱮ ᱤᱭᱩᱱᱤᱵᱷᱟᱨᱥᱤᱴᱤ ᱫᱷᱟᱹᱵᱤᱡ ᱚᱞ ᱠᱮᱜᱼᱟ ᱠᱚ᱾ ᱳᱰᱤᱥᱟ ᱨᱮᱫᱚ ᱩᱠᱩᱨᱤᱡ? ᱵᱤᱦᱟᱨ ᱨᱮᱫᱚ ᱩᱠᱩᱨᱤᱡ? ᱵᱮᱝᱜᱚᱞ ᱨᱮᱫᱚ ᱩᱠᱩᱨᱤᱡ? ᱚᱸᱰᱮ ᱚᱥᱛᱤᱛᱛᱚ ᱜᱮ ᱵᱟᱭ ᱧᱮᱞᱚᱜ ᱠᱟᱱᱟ, ᱵᱟᱭ ᱧᱟᱢᱚᱜ ᱠᱟᱱᱟ᱾ ᱟᱫᱚ ᱚᱱᱟᱭ ᱠᱷᱚᱡᱽ ᱠᱟᱱᱟ, ᱢᱮᱱᱮ ଅସ୍ତିତ୍ୱ ଖୋଜୁଛି ଅଲଚିକି। ᱚᱞᱪᱤᱠᱤ ᱵᱚ ᱦᱟᱛᱣᱟ ᱵᱟᱲᱟᱭᱮᱜᱼᱟ, ᱱᱤᱛᱚᱜ ᱫᱚ ᱧᱟᱧᱟᱢ ᱠᱟᱱᱟ ᱵᱚ, ᱠᱚᱢᱯᱤᱭᱩᱴᱟᱨ ᱛᱟᱦᱮᱱ ᱨᱮᱦᱚᱸ ᱜᱮ ᱵᱟᱵᱚ ᱧᱟᱢ ᱫᱟᱲᱮᱭᱟᱜ ᱠᱟᱱᱟ᱾ ᱞᱟᱲᱠᱟ ᱵᱚᱭᱦᱟ ᱠᱚ ᱢᱮᱱ ᱟᱠᱟᱫᱼᱟ, "ᱚᱛᱮ ᱢᱮᱱᱟᱜ ᱛᱟᱢᱟ, ᱤᱛᱟᱹ ᱵᱟᱹᱱᱩᱜᱼᱟ, ᱤᱛᱟᱹ ᱢᱮᱱᱟᱜ ᱛᱟᱢᱟ, ᱚᱛᱮ ᱵᱟᱹᱱᱩᱜᱼᱟ᱾" ᱚᱛ ᱜᱮᱛᱟᱢ ᱵᱟᱹᱱᱩᱜᱼᱟ, ᱚᱠᱟᱨᱮᱢ ᱪᱟᱥᱟ? ᱤᱛᱟᱹ ᱛᱟᱢ ᱢᱮᱱᱟᱜ ᱠᱷᱟᱱ ᱚᱛ ᱜᱮ ᱵᱟᱹᱱᱩᱜ ᱛᱟᱢᱟ᱾ ᱚᱛ ᱢᱮᱱᱟᱜ ᱠᱷᱟᱱ ᱤᱛᱟᱹ ᱛᱟᱢ ᱵᱟᱹᱱᱩᱜ ᱟᱱᱟ᱾ ᱟᱫᱚ ᱥᱟᱱᱛᱟᱲ ᱦᱚᱲᱟᱜ ᱚᱵᱚᱥᱛᱷᱟ ᱫᱚ ᱚᱱᱟ ᱚᱱᱠᱟ ᱟᱠᱟᱱ ᱜᱮᱭᱟ ᱤᱧᱟᱹᱜ ᱵᱩᱡᱷᱟᱹᱣ ᱛᱮᱫᱚ᱾ ᱛᱚ ᱱᱤᱛᱚᱜ ᱫᱚ ᱟᱵᱚᱣᱟᱜ ᱚᱛᱮ ᱫᱚ ᱵᱟᱹᱱᱩᱜ ᱟᱱᱟᱝ᱾ ᱚᱠᱟ ᱫᱤᱥᱚᱢ ᱨᱮᱢ ᱪᱟᱹᱞᱩᱭᱟ? ᱛᱮᱦᱮᱧ ᱦᱟᱸᱰᱮ ᱱᱟᱰᱮ ᱠᱚ ᱵᱚᱭᱦᱟ ᱵᱩᱦᱤᱱ ᱠᱚ ᱡᱚᱛᱚ ᱵᱚ ᱦᱮᱡ ᱟᱠᱟᱱ ᱛᱟᱵᱚᱱᱟ, ᱢᱟ ᱞᱟᱹᱭ ᱯᱮ ᱚᱠᱟ ᱨᱮᱵᱚᱱ ᱪᱟᱹᱞᱩᱭᱟ? ᱵᱷᱟᱨᱚᱛ ᱜᱚᱴᱟ ᱨᱮ ᱪᱟᱹᱞᱩ ᱵᱚ ᱢᱮᱱᱮᱜᱼᱟ ᱛᱚ᱾ ᱵᱷᱟᱨᱚᱛ ᱨᱮ ᱢᱮᱱᱮ ᱤᱧᱟᱹᱜ ᱢᱟ ᱵᱷᱟᱨᱚᱛ ᱠᱟᱱᱟ, ᱤᱧ ᱫᱚ ᱦᱤᱱᱫᱤ ᱛᱮ ᱪᱟᱹᱞᱩᱭ ᱯᱮ᱾ ᱵᱮᱝᱜᱚᱞᱤ ᱠᱚ ᱢᱮᱱᱟ ᱟᱢᱟᱫᱮᱨ ᱵᱮᱝᱜᱟᱞᱤ, ᱵᱟᱝᱜᱟᱞᱤ ᱪᱚᱞᱛᱮ ᱦᱚᱵᱚ, ᱳᱰᱤᱥᱟ ᱨᱮᱠᱚ ᱢᱮᱱᱟ ᱳᱰᱤᱭᱟ ᱨᱮ ᱦᱚᱸ ᱪᱟᱞᱤᱵᱚ᱾ ᱚᱠᱟᱨᱮᱢ ᱪᱟᱹᱞᱩᱭᱟ? ᱚᱥᱛᱤᱛᱛᱚ ᱚᱠᱟᱨᱮᱢ ᱧᱟᱢᱮᱭᱟ? ᱟᱫᱚ ᱟᱯᱮ ᱨᱚᱢᱮᱥ ᱵᱟᱹᱵᱩ ᱥᱟᱶ ᱧᱟᱯᱟᱢ ᱞᱮᱱᱠᱷᱟᱱ ᱤᱧ ᱠᱩᱞᱤᱭᱟ, ᱚᱠᱟᱨᱮ ᱚᱥᱛᱤᱛᱛᱚᱢ ᱠᱷᱚᱡᱽ ᱠᱟᱱᱟ? ᱱᱤᱛᱚᱜ ᱚᱱᱟ ᱚᱵᱚᱥᱛᱷᱟ ᱨᱮᱵᱚ ᱥᱮᱴᱮᱨ ᱟᱠᱟᱱᱟ, ᱚᱥᱛᱤᱛᱛᱚ ᱵᱟᱵᱚ ᱧᱟᱢᱮᱜᱼᱟ᱾ ᱵᱟᱵᱚ ᱧᱟᱢᱮᱫ ᱠᱷᱟᱱ ᱫᱚ ᱚᱱᱟ ᱵᱟᱵᱚ ᱪᱟᱹᱞᱩ ᱫᱟᱲᱮᱭᱟᱜ ᱠᱟᱱᱟ, ᱟᱨ ᱵᱟᱵᱚ ᱪᱟᱹᱞᱩ ᱫᱟᱲᱮᱭᱟᱜ ᱠᱷᱟᱹᱛᱤᱨ ᱛᱮ ᱱᱚᱝᱠᱟ ᱜᱚᱴᱟ ᱜᱮ ᱠᱚᱱᱯᱷᱟᱨᱮᱱᱥ ᱜᱮᱵᱚᱱ ᱪᱟᱹᱞᱩ ᱟᱠᱟᱫᱼᱟ᱾ ᱟᱨ ᱠᱚᱱᱯᱷᱟᱨᱮᱱᱥ ᱨᱮᱱᱟᱜ ᱪᱮᱫ ᱨᱮᱡᱟᱞᱴ ᱛᱮ ᱪᱮᱫ ᱦᱩᱭᱩᱜ ᱠᱟᱱᱟ? ᱱᱚᱜᱼᱚ ᱱᱚᱝᱠᱟ ᱵᱟᱨ ᱯᱮ ᱵᱚ ᱜᱟᱞᱢᱟᱨᱟᱣ ᱠᱟᱱᱟ, ᱨᱚᱯᱚᱲ ᱠᱟᱱᱟ ᱵᱚ, ᱡᱚᱢᱮᱜᱼᱟ ᱵᱚ, ᱧᱩᱭᱮᱫᱼᱟ, ᱮᱱᱮᱡ ᱥᱮᱨᱮᱧ ᱨᱮᱜᱮ ᱫᱤᱱ ᱫᱚ ᱪᱟᱞᱟᱜ ᱠᱟᱱᱟ᱾ ᱴᱷᱤᱠ ᱜᱮᱭᱟ, ᱴᱷᱤᱠ ᱜᱮᱭᱟ᱾ ᱟᱫᱚ ᱚᱱᱮ ᱚᱱᱟ ᱠᱟᱛᱷᱟ ᱨᱚᱲ ᱨᱮᱱᱟᱜ ᱫᱚ ᱟᱹᱰᱤ ᱰᱷᱮᱨ ᱜᱮ ᱢᱮᱱᱟᱜ ᱜᱮᱭᱟ᱾ ᱟᱫᱚ ᱰᱷᱮᱨ ᱛᱮ ᱱᱟᱜ ᱵᱟᱹᱧ ᱨᱚᱲᱟ, ᱤᱱᱟᱹ ᱡᱤᱱᱤᱥ ᱫᱚ ᱡᱚᱛᱚ ᱜᱮᱯᱮ ᱵᱟᱲᱟᱭ ᱠᱟᱱᱟ᱾ ᱵᱟᱲᱟᱭᱟᱜ ᱡᱤᱱᱤᱥ ᱜᱮ ᱟᱯᱮ ᱴᱷᱮᱱ ᱵᱟᱨ ᱯᱚᱫ ᱥᱟᱢᱟᱝ ᱠᱟᱛᱮᱧ ᱨᱚᱲ ᱠᱮᱜᱼᱟ, ᱨᱚᱲᱮᱜᱼᱟ᱾ ᱟᱫᱚ ᱨᱚᱲ ᱫᱚ ᱟᱹᱰᱤ ᱰᱷᱮᱨ ᱜᱮ ᱢᱮᱱᱟᱜᱼᱟ, ᱞᱟᱹᱭ ᱦᱚᱸ ᱟᱹᱰᱤ ᱰᱷᱮᱨ ᱜᱮ ᱥᱟᱱᱟ ᱠᱟᱱᱟ, ᱩᱱᱟᱹᱜ ᱫᱤᱱ ᱫᱚ ᱵᱟᱹᱧ ᱞᱟᱹᱭ ᱫᱟᱲᱮᱭᱟᱜ ᱠᱟᱱ ᱜᱮᱭᱟ, ᱵᱟᱹᱧ ᱞᱟᱹᱭ ᱟᱯᱮ ᱜᱮᱭᱟ ᱱᱟᱦᱟᱜ ᱛᱟᱵᱚᱱ᱾ ᱟᱫᱚ ᱯᱨᱚᱛᱷᱚᱢ ᱠᱟᱛᱷᱟ ᱠᱷᱚᱱ ᱜᱤᱧ ᱢᱮᱱ ᱠᱮᱭᱟ, ᱱᱤᱛᱚᱜ ᱫᱚ ᱵᱟᱨᱭᱟ ᱯᱮᱭᱟ ᱡᱤᱱᱤᱥ ᱨᱮ ᱟᱵᱚ ᱫᱚ ᱵᱮᱥ ᱥᱟᱺᱦᱤᱡ ᱢᱚᱱᱮ ᱫᱚ ᱠᱷᱟᱴᱟᱣ ᱛᱮ ᱠᱟᱹᱢᱤ ᱛᱮ ᱦᱩᱭ ᱟᱵᱚᱱᱟ᱾ ᱢᱤᱫᱴᱟᱝ ᱦᱩᱭᱩᱜ ᱠᱟᱱᱟ, ᱤᱧᱟᱹᱜ ᱵᱩᱡᱷᱟᱹᱣ ᱛᱮ ᱟᱵᱚᱣᱟᱜ ᱟᱭᱰᱮᱱᱴᱤᱴᱤ, ᱯᱚᱨᱤᱪᱚᱭ ᱫᱚ ᱴᱷᱤᱠ ᱥᱮᱜᱮ ᱞᱟᱹᱭ ᱦᱩᱭ ᱟᱵᱚᱱᱟ᱾ ᱜᱚᱴᱟ ᱵᱷᱟᱨᱚᱛ ᱨᱤᱱ ᱦᱚᱲ ᱟᱵᱚ ᱫᱚ ᱥᱟᱱᱛᱟᱲ ᱜᱮᱵᱚ ᱞᱟᱹᱭᱚᱜᱼᱟ᱾ ᱵᱮᱝᱜᱚᱞ ᱨᱮ ᱟᱯᱮ ᱯᱮ ᱢᱮᱱᱠᱷᱟᱱ ᱟᱞᱮ ᱫᱚ ᱵᱮᱝᱜᱚᱞ ᱤᱭᱟᱹ ᱠᱟᱱᱟᱞᱮ, ᱠᱷᱮᱨᱣᱟᱲ ᱠᱟᱱᱟᱞᱮ, ᱟᱫᱚ ᱱᱚᱰᱮ ᱫᱚ ᱢᱩᱪᱟᱹᱫ ᱮᱱᱟ᱾ ᱱᱚᱣᱟ ᱫᱚᱦᱲᱟ ᱞᱚᱦᱚᱫ ᱞᱮᱠᱷᱟ ᱨᱮ ᱦᱟᱹᱴᱤᱧ ᱮᱱᱟ ᱵᱚ, ᱠᱚᱢ ᱮᱱᱟ ᱵᱚ᱾ ᱟᱯᱮ ᱫᱚᱯᱮ ᱠᱷᱮᱨᱣᱟᱲᱚᱜᱼᱟ, ᱟᱞᱮ ᱫᱚᱞᱮ ᱥᱟᱱᱛᱟᱲᱚᱜᱼᱟ᱾ ᱛᱚ ᱜᱚᱴᱟ ᱜᱮ ᱟᱵᱚ ᱫᱚ ᱥᱟᱱᱛᱟᱲᱚᱜ ᱛᱮᱜᱮ ᱦᱩᱭ ᱟᱵᱚᱱᱟ᱾ ᱵᱷᱟᱥᱟ ᱟᱨ ᱪᱤᱠᱤ ᱪᱮᱛᱟᱱ ᱨᱮ ᱢᱮᱱ ᱨᱮᱦᱚᱸ ᱜᱮ ᱜᱚᱴᱟ ᱜᱮ ᱟᱵᱚ ᱫᱚ ᱥᱟᱱᱛᱟᱲ ᱵᱷᱟᱥᱟ ᱜᱮ ᱢᱮᱱ ᱦᱩᱭ ᱟᱵᱚᱱᱟ᱾ ᱨᱚᱲ ᱨᱮ ᱱᱟᱥᱮᱱᱟᱜ ᱮᱯᱚᱴ ᱥᱮᱯᱚᱴ ᱦᱩᱭ ᱫᱟᱲᱮᱭᱟᱠᱟᱜᱼᱟ᱾ ᱥᱟᱱᱛᱟᱲ ᱯᱟᱨᱜᱟᱱᱟ ᱢᱤᱫ ᱞᱮᱠᱟ ᱫᱷᱟᱨᱟ ᱠᱚ ᱨᱚᱲᱮᱜᱼᱟ, ᱢᱤᱫᱽᱱᱟᱯᱩᱨ ᱨᱮ ᱟᱨ ᱢᱤᱫ ᱞᱮᱠᱟ ᱠᱚ ᱢᱮᱱᱮᱜᱼᱟ, ᱠᱮᱣᱡᱷᱚᱨ ᱨᱮ ᱢᱤᱫ ᱞᱮᱠᱟ ᱠᱚ ᱢᱮᱱᱮᱜᱼᱟ, ᱱᱚᱛᱮ ᱨᱮ ᱮᱱᱦᱚᱸ ᱚᱱᱟ ᱫᱚ ᱥᱟᱱᱛᱟᱲ ᱵᱷᱟᱥᱟ ᱜᱮ ᱢᱮᱱ ᱦᱩᱭ ᱟᱵᱚᱱᱟ᱾ ᱦᱤᱡᱩᱜ ᱠᱟᱱ ᱦᱚᱲ ᱞᱮᱠᱷᱟ ᱨᱮ ᱱᱚᱣᱟ ᱡᱤᱱᱤᱥ ᱠᱚ ᱵᱩᱴᱟᱹ ᱥᱟᱺᱦᱤᱡ ᱵᱟᱵᱚ ᱨᱚᱲ ᱞᱮᱠᱷᱟᱱ, ᱟᱠᱚ ᱫᱚ ᱱᱟᱦᱟᱜ ᱞᱮᱠᱟ ᱨᱮᱠᱚ ᱦᱟᱱᱛᱮ ᱱᱟᱛᱮ ᱵᱚᱱᱟ, ᱟᱨ ᱛᱤᱱᱟᱹᱜ ᱠᱚ ᱪᱷᱤᱱᱜᱟᱹᱣ ᱵᱚᱱᱟ, ᱪᱷᱤᱱᱜᱟᱹᱣ ᱟᱵᱚ, ᱩᱱᱟᱹᱜ ᱜᱮ ᱟᱠᱚᱣᱟᱜ ᱫᱚ ᱥᱩᱵᱤᱫᱷᱟ ᱦᱩᱭᱩᱜᱼᱟ᱾ ᱥᱩᱵᱤᱫᱷᱟ ᱫᱚ ᱪᱮᱫ ᱞᱮᱠᱟ ᱦᱩᱭᱩᱜᱼᱟ? ᱥᱟᱥᱚᱱ ᱨᱮ ᱰᱷᱮᱨ ᱛᱮᱫ ᱜᱮᱠᱚ ᱥᱩᱵᱤᱫᱷᱟᱜᱼᱟ᱾ ᱜᱚᱴᱟ ᱜᱮ ᱠᱷᱚᱱᱤ ᱠᱷᱟᱫᱟᱱ ᱠᱷᱚᱱ ᱠᱚ ᱞᱟᱜᱟᱭᱮᱫ ᱵᱚᱱᱟ, ᱜᱚᱴᱟ ᱜᱮᱠᱚ ᱡᱚᱛᱚ ᱦᱟᱱᱛᱮ ᱱᱟᱛᱮ ᱵᱚ ᱪᱟᱹᱠᱨᱤ ᱛᱮᱵᱚᱱ ᱦᱟᱱᱛᱮ ᱱᱟᱛᱮ ᱠᱟᱱᱟ, ᱱᱟᱞᱦᱟ ᱛᱮᱵᱚᱱ ᱦᱟᱱᱛᱮ ᱱᱟᱛᱮᱜ ᱠᱟᱱᱟ᱾ ᱟᱫᱚ ᱮᱱᱠᱷᱟᱱ ᱟᱵᱚᱣᱟᱜ ᱥᱛᱷᱤᱛᱤ ᱫᱚ ᱦᱚᱲ ᱞᱮᱠᱟ ᱛᱮᱦᱚᱸ ᱵᱟᱭ ᱛᱟᱦᱮᱱᱟ, ᱟᱹᱫᱤᱵᱟᱹᱥᱤ ᱞᱮᱠᱟ ᱛᱮᱦᱚᱸ ᱵᱟᱭ ᱛᱟᱦᱮᱱᱟ, ᱠᱷᱮᱨᱣᱟᱲ ᱞᱮᱠᱟ ᱛᱮᱦᱚᱸ ᱵᱟᱭ ᱛᱟᱦᱮᱱᱟ, ᱪᱟᱨ ᱪᱮᱠᱟ ᱛᱮᱦᱚᱸ ᱵᱟᱭ ᱛᱟᱦᱮᱱ ᱜᱮᱭᱟ᱾ ᱟᱨ ᱚᱞ ᱪᱤᱠᱤ ᱨᱮᱱᱟᱜ ᱚᱵᱚᱥᱛᱷᱟ ᱫᱚ ᱱᱚᱜᱼᱚᱭ ᱟᱱᱟᱝ᱾ ᱟᱫᱚ ᱡᱤᱱᱤᱥ ᱫᱚ ᱜᱩᱨᱩ ᱜᱚᱢᱠᱮ ᱦᱚᱸᱭ ᱵᱮᱱᱟᱣ ᱟᱠᱟᱫ ᱜᱮᱭᱟ, ᱚᱰᱚᱠ ᱟᱠᱟᱫ ᱜᱮᱭᱟ, ᱟᱨ ᱟᱞᱮ ᱦᱚᱸ ᱱᱤᱛᱚᱜ ᱫᱚ ᱚᱱᱟ ᱚᱞ ᱪᱤᱠᱤ ᱯᱷᱚᱱᱴ ᱦᱚᱸ ᱵᱮᱱᱟᱣ ᱟᱠᱟᱱ ᱜᱮᱭᱟ᱾ ᱚᱱᱟ ᱛᱟᱭᱚᱢ ᱛᱮ ᱟᱨᱦᱚᱸ ᱟᱹᱰᱤ ᱠᱚ ᱵᱮᱱᱟᱣ ᱠᱮᱫ ᱜᱮᱭᱟ, ᱩᱱᱠᱩ ᱜᱮ ᱱᱤᱛᱚᱜ ᱫᱚ ᱚᱱᱟ ᱚᱱᱞᱟᱭᱤᱱ ᱛᱮ ᱧᱟᱢᱚᱜ ᱠᱟᱱ ᱜᱮᱭᱟ᱾ ᱚᱱᱟ ᱥᱟᱵ ᱠᱟᱛᱮ ᱜᱚᱴᱟᱢ ᱫᱟᱬᱟᱱ ᱠᱷᱟᱱ, ᱵᱷᱟᱨᱚᱛ ᱜᱚᱴᱟ ᱵᱟᱠᱷᱟᱱ ᱫᱤᱥᱚᱢ ᱜᱚᱴᱟ, ᱚᱸᱰᱮ ᱠᱷᱚᱱ ᱜᱮ ᱡᱚᱛᱚᱣᱟᱜ ᱮᱢ ᱪᱤᱠᱟᱹ ᱫᱟᱲᱮᱭᱟᱜᱼᱟ᱾ ᱟᱫᱚ ᱰᱷᱮᱨ ᱨᱚᱲ ᱨᱮᱱᱟᱜ ᱫᱚ ᱰᱷᱮᱨ ᱜᱮ ᱢᱮᱱᱟᱜᱼᱟ, ᱚᱱᱛᱮ ᱫᱚ ᱩᱱᱟᱹᱜ ᱫᱚ ᱵᱟᱹᱧ ᱨᱚᱲᱟ᱾ ᱟᱹᱰᱤ ᱟᱹᱰᱤ ᱜᱚᱢᱠᱮ ᱠᱚ ᱱᱟᱦᱟᱜ ᱢᱮᱱᱟᱜ ᱠᱚᱜᱮᱭᱟ, ᱢᱟᱨᱟᱝ ᱢᱟᱨᱟᱝ ᱜᱚᱢᱠᱮ ᱠᱚ ᱨᱚᱲᱟᱠᱚ᱾ ᱟᱫᱚ ᱯᱨᱚᱛᱷᱚᱢ ᱠᱟᱛᱷᱟ ᱫᱚ ᱱᱚᱣᱟ ᱜᱤᱧ ᱢᱮᱱᱟ, ᱟᱵᱚᱣᱟᱜ ᱪᱤᱱᱦᱟᱹᱯ ᱫᱚ ᱴᱷᱤᱠ ᱥᱟᱺᱦᱤᱡ ᱵᱚ ᱫᱚᱦᱚᱭ ᱢᱟ, ᱟᱨ ᱚᱸᱰᱮ ᱠᱷᱚᱱ ᱜᱮ ᱱᱟᱦᱟᱜ ᱟᱵᱚᱣᱟᱜ ᱪᱤᱠᱤ ᱦᱚᱸ ᱥᱮᱬᱟᱜ ᱜᱮᱭᱟ᱾ ᱟᱵᱚᱨᱮᱱ ᱜᱤᱫᱽᱨᱟᱹ ᱯᱤᱫᱽᱨᱟᱹ ᱡᱩᱫᱤ ᱚᱱᱟ ᱞᱟᱭᱤᱱ ᱛᱮ ᱴᱷᱤᱠ ᱥᱟᱺᱦᱤᱡ ᱵᱚ ᱤᱫᱤ ᱠᱚᱣᱟ, ᱩᱱᱠᱩ ᱦᱚᱸ ᱠᱚ ᱵᱩᱡᱷᱟᱹᱣ ᱛᱤᱭᱳᱜᱟ᱾ ᱟᱨ ᱚᱱᱮ ᱳᱰᱤᱭᱟ ᱨᱮᱠᱚ ᱢᱮᱱ ᱫᱚ, "ନେଡ଼ି ଗୁଡ଼ିଏ କହୁଣୀକି ବୋହି ସାରିଲା ପରେ ତାକୁ ଚାଖି ହେବନି", ᱚᱱᱟ ᱨᱮᱭᱟᱜ ᱴᱮᱥᱴ ᱫᱚ ᱟᱫᱚ ᱵᱟᱢ ᱧᱟᱢ ᱫᱟᱲᱮᱭᱟᱜᱼᱟ᱾ ᱟᱫᱚ ᱟᱵᱚ ᱦᱚᱸ ᱱᱚᱣᱟ ᱧᱩᱛᱩᱢ ᱜᱮ ᱡᱩᱫᱤ ᱪᱷᱤᱛᱤ ᱵᱤᱛᱤᱭᱮᱱᱟ, ᱱᱚᱣᱟ ᱥᱚᱢᱟᱡᱽ ᱜᱮ ᱪᱷᱤᱛᱤ ᱵᱤᱛᱤᱭᱮᱱᱟ, ᱛᱚ ᱱᱚᱣᱟ ᱫᱷᱚᱨᱚᱢ ᱨᱮᱵᱚ ᱨᱟᱯᱟᱪᱟᱜ ᱠᱟᱱᱟ, ᱱᱚᱣᱟ ᱠᱟᱞᱪᱟᱨ ᱨᱮᱵᱚ ᱨᱟᱯᱟᱪᱟᱜ ᱠᱟᱱᱟ᱾ ᱟᱫᱚ ᱪᱷᱤᱛᱤ ᱵᱤᱛᱤᱭᱮᱱ ᱠᱷᱟᱱ ᱫᱚ ᱚᱱᱟ ᱫᱚ ᱚᱱᱟ ᱞᱮᱠᱟ ᱫᱚ ᱵᱟᱭ ᱧᱟᱢᱚᱜᱼᱟ᱾ ᱦᱚᱲ ᱫᱚᱵᱚ ᱛᱟᱦᱮᱱ ᱜᱮᱭᱟ ᱰᱟᱹᱝᱨᱤ ᱠᱟᱰᱟ ᱞᱮᱠᱟ, ᱦᱟᱹᱛᱤ ᱥᱟᱫᱚᱢ ᱞᱮᱠᱟ᱾ ᱟᱫᱚ ᱟᱵᱚᱣᱟᱜ ᱥᱛᱷᱤᱛᱤ, ᱱᱚᱣᱟ ᱪᱤᱠᱤ ᱨᱮᱱᱟᱜ ᱥᱛᱷᱤᱛᱤ ᱦᱩᱭᱩᱜᱼᱟ, ᱥᱚᱢᱟᱡᱽ ᱨᱮᱱᱟᱜ ᱪᱤᱠᱤ ᱥᱛᱷᱤᱛᱤ ᱦᱩᱭᱩᱜᱼᱟ, ᱫᱷᱚᱨᱚᱢ ᱨᱮᱱᱟᱜ ᱥᱛᱷᱤᱛᱤ ᱪᱮᱫ ᱛᱮᱦᱚᱸ ᱵᱟᱵᱚᱱ ᱧᱟᱢ ᱫᱟᱲᱮᱭᱟᱜᱼᱟ᱾ ᱢᱟ ᱮᱱᱠᱷᱟᱱ ᱫᱚ ᱟᱹᱰᱤ ᱰᱷᱮᱨ ᱫᱚ ᱵᱟᱹᱧ ᱨᱚᱲᱮᱫ ᱛᱟᱵᱚᱱᱟ᱾ ᱛᱮᱦᱮᱧ ᱫᱚ ᱱᱤᱱᱟᱹᱜ ᱵᱷᱳᱨ ᱜᱤᱧ ᱨᱚᱲᱮᱫ ᱛᱟᱵᱚᱱᱟ᱾ ᱮᱴᱟᱜ ᱠᱚᱦᱚᱸ ᱢᱮᱱᱟᱜ ᱠᱚᱣᱟ, ᱩᱱᱠᱩ ᱦᱚᱸ ᱠᱟᱛᱷᱟ ᱦᱚᱸᱵᱚ ᱟᱸᱡᱚᱢᱟ᱾ ᱟᱨ ᱱᱚᱣᱟ ᱫᱚ ᱠᱟᱹᱴᱤᱡ ᱜᱟᱹᱦᱤᱨ ᱫᱷᱟᱨᱟ ᱵᱚ ᱩᱭᱦᱟᱹᱨ ᱞᱮᱱ ᱮᱱᱟᱝ, ᱟᱹᱰᱤ ᱜᱟᱹᱦᱤᱨ ᱵᱚ ᱩᱭᱦᱟᱹᱨ ᱞᱮᱱ ᱮᱱᱟᱝ, ᱟᱫᱚ ᱱᱚᱣᱟ ᱠᱷᱚᱱ ᱫᱚ ᱟᱵᱚ ᱢᱤᱫᱴᱟᱝ ᱵᱮᱥ ᱡᱟᱭᱜᱟ ᱛᱮᱵᱚ ᱥᱮᱴᱮᱨ ᱫᱟᱲᱮᱭᱟᱜᱼᱟ᱾ ᱟᱵᱚ ᱦᱚᱸ ᱦᱚᱲ ᱞᱮᱠᱟ ᱵᱚ ᱧᱮᱞᱚᱜᱼᱟ᱾ ᱠᱷᱟᱹᱞᱤ ᱯᱮᱱᱴ ᱥᱟᱨᱴ ᱦᱚᱨᱚᱜ ᱠᱟᱛᱮ, ᱢᱳᱵᱟᱭᱤᱞ ᱪᱟᱹᱞᱩ ᱥᱩᱢᱩᱝ ᱠᱟᱛᱮ ᱫᱚ ᱵᱟᱵᱚ ᱦᱚᱲᱚᱜᱼᱟ, ᱵᱟᱵᱚ ᱥᱮᱬᱟ ᱫᱟᱲᱮᱭᱟᱜᱼᱟ᱾ ᱟᱵᱚᱣᱟᱜ ᱢᱟᱹᱱ, ᱟᱵᱚᱣᱟᱜ ᱢᱚᱦᱚᱛ ᱤᱡᱽᱡᱚᱛ ᱡᱟᱦᱟᱸ ᱢᱮᱱᱟᱜᱼᱟ, ᱢᱤᱫᱴᱟᱝ ᱣᱟᱨᱰ ᱢᱮᱱᱟᱜᱼᱟ ᱥᱚᱢᱵᱷᱨᱟᱱᱛᱚ᱾ ᱟᱵᱚᱣᱟᱜ ᱫᱚ ᱥᱚᱢᱵᱷᱨᱟᱱᱛᱚ ᱣᱟᱨᱰ ᱫᱚ ᱱᱟᱦᱟᱜ ᱵᱟᱹᱱᱩᱜᱼᱟ, ᱵᱟᱵᱚ ᱧᱟᱢ ᱟᱠᱟᱫᱼᱟ ᱱᱤᱛ ᱵᱷᱳᱨ ᱫᱚ᱾ ᱡᱮ ᱥᱟᱱᱛᱟᱲ ᱠᱚᱣᱟᱜ ᱢᱤᱫᱴᱟᱝ ᱥᱚᱢᱵᱷᱨᱟᱱᱛᱚ ᱢᱮᱱᱟᱜᱼᱟ, ᱠᱷᱟᱹᱞᱤ ᱡᱮ ᱱᱚᱜᱼᱚᱭ ᱠᱟᱪᱟ ᱜᱚᱫ ᱮᱱᱟᱹᱧ, ᱫᱷᱩᱛᱤ ᱜᱚᱫ ᱮᱱᱟᱹᱧ ᱛᱮᱜᱮ ᱥᱚᱢᱵᱷᱨᱟᱱᱛᱚᱧ ᱧᱟᱢ ᱠᱮᱫᱼᱟ, ᱚᱱᱟ ᱥᱩᱢᱩᱝ ᱫᱚ ᱵᱟᱝ ᱠᱟᱱ ᱜᱮᱭᱟ᱾ ᱚᱱᱟ ᱥᱟᱶᱛᱮ ᱟᱹᱰᱤ ᱟᱹᱣᱲᱤ ᱡᱤᱱᱤᱥ ᱢᱮᱱᱟᱜᱼᱟ᱾ ᱚᱱᱟ ᱡᱤᱱᱤᱥ ᱫᱚ ᱟᱹᱰᱤ ᱴᱷᱟᱹᱣᱠᱟᱹ ᱴᱷᱤᱠᱟᱹᱛᱮ ᱦᱩᱭ ᱟᱵᱚᱱᱟ᱾ ᱴᱷᱤᱠᱟᱹ ᱥᱩᱢᱩᱝ ᱫᱚ ᱵᱟᱝᱟ, ᱟᱵᱚᱨᱤᱱ ᱦᱚᱱ ᱜᱟᱬᱟ ᱠᱚᱦᱚᱸ ᱚᱱᱟ ᱪᱮᱫ ᱦᱚᱪᱚᱛᱮ ᱦᱩᱭ ᱟᱠᱚᱣᱟ᱾ ᱚᱱᱟ ᱢᱚᱱᱳᱵᱷᱟᱵ ᱫᱚᱦᱚ ᱠᱟᱛᱮ ᱟᱭᱳᱼᱵᱟᱵᱟ ᱠᱚᱵᱚ ᱦᱮᱡ ᱟᱠᱟᱱᱟ, ᱡᱚᱛᱚ ᱜᱮ ᱚᱱᱠᱟ ᱵᱚ ᱴᱷᱤᱠᱟᱹ ᱠᱚᱣᱟ, ᱟᱵᱚ ᱛᱮ ᱦᱚᱸᱵᱚ ᱴᱷᱤᱠᱟᱹᱜᱼᱟ᱾ ᱦᱚᱲ ᱥᱟᱢᱟᱝ ᱨᱮ ᱟᱞᱚᱵᱚᱱ ᱞᱟᱡᱟᱜ ᱢᱟ, ᱟᱞᱚᱵᱚᱱ ᱤᱭᱟᱹᱜ ᱢᱟ ᱡᱮ ᱟᱞᱮ ᱫᱚ ᱱᱚᱝᱠᱟ ᱱᱤᱪ ᱡᱟᱹᱛᱤ, ᱦᱩᱰᱤᱧ ᱡᱟᱹᱛᱤ ᱠᱟᱱᱟᱞᱮ᱾ ᱱᱚᱣᱟ ᱵᱷᱤᱛᱨᱤ ᱨᱮ, ᱢᱚᱱᱮ ᱵᱷᱤᱛᱨᱤ ᱨᱮ, ᱟᱵᱚ ᱵᱷᱤᱛᱨᱤ ᱨᱮ ᱤᱱᱯᱷᱮᱨᱤᱭᱟᱨ ᱠᱚᱢᱯᱞᱮᱠᱥ ᱵᱚᱞᱚ ᱟᱠᱟᱱᱟ᱾ ᱱᱤᱛᱚᱜ ᱫᱚ ᱟᱹᱰᱤ ᱜᱮᱵᱚ ᱥᱤᱠᱠᱷᱤᱛ ᱮᱱᱟ, ᱜᱟᱹᱰᱤ ᱱᱚᱛᱮ, ᱢᱟᱱᱮ, ᱟᱹᱰᱤ ᱰᱷᱮᱨ ᱜᱟᱹᱰᱤ ᱦᱮᱡ ᱮᱱ ᱛᱟᱵᱚᱱᱟ, ᱟᱹᱰᱤ ᱜᱚᱴᱟ ᱜᱮᱵᱚ ᱠᱤᱥᱟᱹᱬ ᱪᱟᱵᱟᱭᱮᱱᱟ ᱵᱚ᱾ ᱟᱵᱚᱣᱟᱜ ᱢᱚᱱᱮ ᱜᱮ ᱵᱟᱹᱱᱩᱜᱼᱟ, ᱚᱱᱟ ᱥᱚᱨᱠᱟᱨ ᱵᱟᱭ ᱪᱟᱹᱞᱩ ᱠᱷᱟᱱ ᱟᱵᱚ ᱱᱤᱡᱮᱨᱟᱜ ᱥᱠᱩᱞ ᱵᱟᱵᱚ ᱪᱟᱹᱞᱩ ᱫᱟᱲᱮᱭᱟᱜᱼᱟ, ᱚᱱᱟᱛᱮ ᱵᱟᱵᱚ ᱨᱚᱲ ᱚᱞ ᱫᱟᱲᱮᱭᱟᱜᱼᱟ᱾ ᱟᱵᱚᱣᱟᱜ ᱢᱚᱱᱮ ᱜᱮ ᱵᱟᱹᱱᱩᱜᱼᱟ, ᱵᱟᱵᱚ ᱪᱟᱹᱞᱩᱭᱮᱫᱼᱟ᱾ ᱥᱚᱨᱠᱟᱨ ᱜᱮ ᱵᱟᱠᱚ ᱠᱚᱭᱚᱜ ᱟᱭ ᱠᱟᱱᱟ᱾ ᱡᱩᱫᱤ ᱥᱚᱨᱠᱟᱨ ᱵᱮ ᱠᱚᱭᱚᱜ ᱟᱠᱟᱫ, ᱟᱵᱚᱭᱤᱡ ᱥᱚᱨᱠᱟᱨ ᱵᱚ ᱵᱮᱱᱟᱣᱮᱭᱟ᱾ ᱨᱟᱥᱴᱨᱚᱯᱚᱛᱤ ᱫᱚ ᱧᱩᱛᱩᱢ ᱛᱮᱜᱮ ᱟᱵᱚᱭᱤᱡ ᱠᱟᱱᱟᱭ, ᱠᱟᱹᱢᱤ ᱨᱮᱫᱚ ᱟᱵᱚᱭᱤᱡ ᱫᱚ ᱵᱟᱝ ᱠᱟᱱᱟ᱾ ᱢᱳᱦᱚᱱ ᱥᱚᱨᱠᱟᱨ ᱦᱚᱸ ᱟᱵᱚᱭᱤᱡ ᱫᱚ ᱵᱟᱝ ᱠᱟᱱᱟ ᱥᱟᱹᱨᱤ ᱛᱮᱫᱚ, ᱩᱱᱤ ᱦᱚᱸ ᱧᱩᱛᱩᱢ ᱛᱮᱜᱮ᱾ ᱦᱮᱢᱚᱱᱛᱚ ᱥᱚᱨᱠᱟᱨ ᱦᱚᱸ ᱩᱱᱤ ᱦᱚᱸ ᱚᱱᱠᱟ ᱠᱟᱱ ᱜᱮᱭᱟᱭ᱾ ᱟᱵᱚ ᱫᱚ ᱚᱱᱟ ᱚᱵᱚᱥᱛᱷᱟ ᱨᱮᱵᱚ ᱯᱟᱲᱟᱣ ᱟᱠᱟᱱᱟ᱾ ᱟᱨ ᱟᱵᱚ ᱫᱚ ᱵᱟᱵᱚ ᱵᱩᱡᱷᱟᱹᱜ ᱠᱟᱱ ᱠᱷᱟᱹᱛᱤᱨ ᱛᱮ ᱫᱤᱱ ᱵᱚ ᱫᱟᱬᱟᱱ ᱠᱟᱱᱟ, ᱦᱟᱸᱰᱮ ᱠᱳᱞᱠᱟᱛᱟ ᱨᱮᱵᱚ ᱠᱚᱱᱯᱷᱟᱨᱮᱱᱥᱮᱜᱼᱟ, ᱫᱤᱞᱞᱤ ᱨᱮᱵᱚ ᱠᱚᱱᱯᱷᱟᱨᱮᱱᱥᱮᱜᱼᱟ, ᱵᱷᱩᱵᱚᱱᱮᱥᱚᱨ ᱨᱮᱵᱚ ᱠᱚᱱᱯᱷᱟᱨᱮᱱᱥᱮᱜᱼᱟ, ᱨᱟᱩᱨᱠᱮᱞᱟ ᱨᱮᱵᱚ ᱠᱚᱱᱯᱷᱟᱨᱮᱱᱥᱮᱜᱼᱟ᱾ ᱟᱨ ᱢᱮᱢᱳᱨᱮᱱᱰᱟᱢ ᱮᱢᱚᱜ ᱛᱮᱜᱮ ᱫᱤᱱ ᱪᱟᱹᱞᱩᱜ ᱠᱟᱱᱟ᱾ ᱢᱩᱪᱟᱹᱫ ᱠᱟᱛᱷᱟ ᱥᱮᱫ ᱤᱧ ᱞᱟᱹᱭᱟ, ᱵᱟᱨ ᱯᱚᱫᱮᱧ ᱨᱚᱲᱟ, ᱚᱸᱰᱮ ᱠᱷᱚᱱᱤᱧ ᱢᱩᱪᱟᱹᱫᱟ᱾ ᱢᱩᱪᱟᱹᱫ ᱨᱮᱭᱟᱜ ᱫᱚ ᱱᱚᱣᱟ ᱠᱟᱱ ᱜᱮᱭᱟ ᱤᱧᱟᱹᱜ ᱢᱮᱱ ᱨᱮᱱᱟᱜ ᱫᱚ᱾ ᱤᱧ ᱦᱚᱸ ᱢᱚᱱᱮ ᱢᱚᱱᱮ ᱛᱮᱫᱚ ᱟᱹᱰᱤ ᱰᱷᱮᱨ ᱜᱤᱧ ᱨᱤᱥᱟᱨᱪ ᱠᱮᱫ ᱜᱮᱭᱟ᱾ ᱢᱩᱪᱟᱹᱫ ᱫᱚ ᱱᱚᱣᱟ ᱠᱟᱱᱟ, ᱟᱵᱚᱣᱟᱜ ᱡᱟᱦᱟᱸ ᱠᱷᱚᱡᱽ ᱛᱮᱛᱟᱝ, ᱪᱮᱫ ᱪᱚᱵᱚ ᱠᱷᱚᱡᱽ ᱠᱟᱱ ᱢᱚᱱᱮ ᱵᱷᱤᱛᱤᱨ ᱨᱮ ᱡᱚᱛᱚ ᱦᱚᱲᱟᱜ ᱢᱮᱱᱟᱜ ᱜᱮᱭᱟ᱾ ᱠᱤᱪᱷᱩᱴᱟ ᱫᱚ ᱤᱧ ᱛᱮᱫ ᱛᱮᱧ ᱞᱟᱹᱭ ᱠᱮᱜᱼᱟ, ᱟᱨ ᱵᱟᱹᱠᱤ ᱫᱚ ᱟᱯᱮ ᱛᱮ ᱨᱮᱦᱚᱸ ᱵᱩᱡᱷᱟᱹᱣ ᱡᱚᱝ ᱯᱮ᱾ ᱟᱵᱚᱣᱟᱜ ᱛᱮᱛᱟᱝ ᱫᱚ ᱟᱹᱰᱤ ᱰᱷᱮᱨᱟ, ᱵᱟᱝ ᱢᱩᱪᱟᱹᱫᱚᱜᱼᱟ᱾ ᱵᱟᱝ ᱢᱩᱪᱟᱹᱫ ᱫᱚ ᱪᱮᱫ? ᱵᱟᱨᱭᱟ ᱯᱮᱭᱟᱧ ᱞᱟᱹᱭ ᱟᱵᱚᱱᱟ᱾ ᱱᱚᱰᱮ ᱟᱵᱚ ᱳᱰᱤᱥᱟ ᱨᱮᱱᱟᱜ ᱠᱟᱛᱷᱟ, ᱵᱟᱞᱮᱥᱚᱨ ᱨᱮ ᱢᱤᱫ ᱦᱚᱲᱮ ᱜᱚᱡ ᱮᱱᱟ᱾ ᱩᱱᱤ ᱛᱚᱯᱟᱭ ᱞᱟᱹᱜᱤᱫ ᱢᱤᱫ ᱴᱷᱟᱶ ᱵᱟᱠᱚ ᱧᱟᱢ ᱞᱮᱜᱼᱟ᱾ ᱛᱤᱱᱟᱹᱜ ᱢᱟᱨᱟᱝ ᱦᱚᱲ ᱠᱟᱱᱟᱭ, 6 ᱯᱷᱩᱴᱮ ᱞᱚᱢᱵᱟ᱾ ᱩᱱᱤ ᱛᱚᱯᱟᱭ ᱞᱟᱹᱜᱤᱫ ᱴᱷᱟᱶ ᱵᱟᱠᱚ ᱧᱟᱢ ᱞᱮᱜᱼᱟ᱾ ᱵᱟᱝᱟ, ᱱᱚᱰᱮ ᱫᱚ ᱵᱟᱞᱮ ᱛᱚᱯᱟ ᱦᱚᱪᱚᱣᱟᱜᱼᱟ᱾ ᱱᱚᱰᱮ ᱠᱚ ᱤᱫᱤ ᱠᱮᱫᱟ, ᱚᱸᱰᱮ ᱠᱚ ᱮᱴᱟᱜ ᱨᱮ, ᱚᱸᱰᱮ ᱦᱚᱸ ᱢᱮᱱᱟᱜᱼᱟ, ᱟᱞᱮ ᱴᱷᱮᱱ ᱫᱚ ᱵᱟᱞᱮ ᱛᱚᱯᱟ ᱦᱚᱪᱚ ᱠᱚᱣᱟ᱾ ᱮᱰᱢᱤᱱᱤᱥᱴᱨᱮᱥᱚᱱ ᱚᱸᱰᱮ ᱦᱚᱥᱛᱚᱠᱠᱷᱮᱯ ᱠᱮᱜᱼᱟ, ᱥᱮᱱ ᱮᱱᱟᱭ᱾ ᱪᱮᱫ ᱞᱟᱹᱜᱤᱫ ᱵᱟᱯᱮ ᱛᱚᱯᱟ ᱦᱚᱪᱚᱭᱮ ᱠᱟᱱᱟ? ᱡᱮ ᱦᱟᱱᱠᱟ ᱱᱟᱝᱠᱟ ᱪᱮᱫ ᱠᱚᱪᱚ ᱵᱟᱭ ᱮᱢ ᱟᱠᱟᱫ, ᱪᱤᱠᱟᱹ ᱟᱠᱟᱫ᱾ ᱩᱱᱤ ᱨᱮᱥᱯᱮᱠᱴ ᱴᱩ ᱫᱤ ᱰᱮᱰ, ᱜᱚᱡ ᱟᱠᱟᱱᱟᱭ, ᱩᱱᱤ ᱛᱚᱯᱟ ᱞᱟᱹᱜᱤᱫ ᱴᱷᱟᱶ ᱵᱟᱵᱚᱱ ᱧᱟᱢᱮᱜᱼᱟ᱾ ᱢᱟᱲᱜᱷᱟᱴᱤ ᱠᱷᱚᱱ ᱠᱚ ᱞᱟᱜᱟᱭᱮᱫ ᱵᱚᱱᱟ᱾ ᱱᱮᱛᱟᱨ ᱵᱩᱞᱰᱳᱡᱟᱨ ᱠᱟᱛᱮ ᱚᱲᱟᱜ ᱥᱮᱫ ᱠᱷᱚᱱ ᱠᱚ ᱞᱟᱜᱟᱭᱮᱫ ᱵᱚᱱᱟ᱾ ᱮᱱᱟᱱ ᱨᱮᱜᱮᱧ ᱢᱮᱱ ᱠᱮᱫ, ᱱᱚᱣᱟ ᱚᱛ ᱦᱟᱥᱟ ᱫᱚ ᱟᱵᱚᱣᱟᱜ ᱠᱟᱱᱟ, ᱵᱟᱠᱚ ᱠᱤᱨᱤᱧ ᱟᱹᱜᱩ ᱟᱠᱟᱫᱼᱟ᱾ ᱫᱤᱞᱞᱤ ᱠᱷᱚᱱ ᱜᱮ ᱟᱭᱤᱱ ᱤᱧ ᱵᱮᱱᱟᱣ ᱜᱚᱫ ᱠᱮᱭᱟ ᱢᱮᱱᱛᱮ ᱤᱧ ᱱᱚᱰᱮ ᱠᱷᱚᱱᱮᱢ ᱞᱟᱜᱟᱣ ᱜᱚᱫᱤᱧ ᱠᱟᱱᱟ᱾ ᱵᱩᱞᱰᱳᱡᱟᱨ ᱠᱟᱛᱮ ᱠᱚ ᱞᱟᱜᱟᱭᱮᱫ ᱵᱚᱱᱟ᱾ ᱳᱰᱤᱥᱟ ᱨᱮᱫᱚ ᱮᱴᱞᱤᱥᱴ ᱟᱹᱰᱤ ᱵᱟᱹᱲᱛᱤ ᱠᱚ ᱞᱟᱜᱟᱭᱮᱫ ᱵᱚᱱᱟ᱾ ᱟᱯᱮ ᱵᱮᱝᱜᱚᱞ ᱨᱮᱱᱟᱜ ᱪᱮᱫ ᱯᱚᱡᱤᱥᱚᱱ ᱦᱤᱡᱩᱜ ᱠᱟᱱᱟ, ᱛᱤᱱᱟᱹᱜ ᱪᱚ ᱵᱮᱝᱜᱚᱞ ᱨᱮᱱ ᱠᱚ ᱦᱮᱡ ᱟᱠᱟᱱ, ᱩᱱᱠᱩ ᱠᱚ ᱞᱟᱹᱭ ᱫᱟᱲᱮᱭᱟᱜᱼᱟ᱾ ᱥᱳᱥᱟᱞ ᱢᱤᱰᱤᱭᱟ ᱨᱮ ᱩᱱᱟᱹᱜ ᱚᱰᱚᱠ ᱟᱠᱟᱱᱟ, ᱧᱮᱞᱮᱫᱼᱟ ᱪᱮ ᱯᱮ ᱵᱟᱝᱟ? ᱪᱮ ᱠᱷᱟᱹᱞᱤ ᱮᱱᱮᱡ ᱥᱮᱨᱮᱧ ᱥᱩᱢᱩᱝ ᱜᱮᱵᱚᱱ ᱧᱮᱞᱮᱫᱼᱟ? ᱚᱱᱟ ᱠᱚ ᱟᱹᱰᱤ ᱰᱤᱯᱞᱤ ᱜᱟᱹᱦᱤᱨ ᱥᱮᱫ ᱧᱮᱞ ᱦᱩᱭ ᱟᱵᱚᱱᱟ᱾ ᱡᱩᱫᱤ ᱱᱚᱝᱠᱟ ᱜᱮᱠᱚ ᱞᱟᱜᱟ ᱵᱚᱱᱟ ᱫᱤᱱ ᱜᱮ, ᱮᱱᱠᱷᱟᱱ ᱫᱚ ᱟᱵᱚᱣᱟᱜ ᱴᱷᱟᱶ ᱫᱚ ᱵᱟᱭ ᱛᱟᱦᱮᱱᱟ, ᱚᱥᱛᱤᱛᱛᱚ ᱫᱚ ᱵᱟᱭ ᱛᱟᱦᱮᱱᱟ᱾ ᱟᱫᱚ ᱢᱩᱪᱟᱹᱫ ᱨᱮᱭᱟᱜ ᱠᱟᱛᱷᱟ ᱫᱚ ᱱᱚᱣᱟ ᱜᱤᱧ ᱢᱮᱱᱟ, solution, what is the solution? ᱪᱮᱫ ᱵᱚ ᱠᱷᱚᱡᱽ ᱠᱟᱱᱟ? ᱥᱚᱢᱟᱫᱷᱟᱱ ᱫᱚ ᱪᱮᱫ ᱵᱚ ᱠᱷᱚᱡᱽ ᱠᱟᱱᱟ? ᱟᱫᱚ ᱩᱱᱟᱹᱜ ᱰᱷᱮᱨ ᱯᱨᱚᱵᱞᱮᱢ ᱞᱟᱹᱜᱤᱫ ᱫᱚ ᱱᱩᱭ ᱳᱰᱤᱥᱟ ᱥᱚᱨᱠᱟᱨ ᱦᱚᱸ ᱵᱟᱭ ᱪᱮᱠᱟ ᱫᱟᱲᱮᱭᱟᱜᱼᱟ, ᱡᱷᱟᱲᱠᱷᱚᱸᱰ ᱥᱚᱨᱠᱟᱨ ᱦᱚᱸ ᱵᱟᱭ ᱮᱢᱟ ᱵᱚᱱᱟ, ᱵᱮᱝᱜᱚᱞ ᱥᱚᱨᱠᱟᱨ ᱦᱚᱸ ᱵᱟᱭ ᱮᱢᱟ, ᱵᱷᱟᱨᱚᱛ ᱥᱚᱨᱠᱟᱨ ᱦᱚᱸ ᱵᱟᱭ ᱮᱢᱟ᱾ ᱪᱮᱫ ᱞᱟᱹᱜᱤᱫ? ᱩᱱᱤ ᱫᱚ ᱟᱡᱟᱜ ᱤᱱᱴᱟᱨᱮᱥᱴ ᱨᱤᱱᱤᱡ ᱦᱚᱲ ᱠᱟᱱᱟᱭ᱾ ᱟᱡᱟᱜ ᱤᱱᱴᱟᱨᱮᱥᱴ ᱫᱚ ᱪᱮᱫ ᱠᱟᱱᱟ? ᱥᱟᱥᱚᱱᱟᱹᱧ, ᱡᱟᱦᱟᱸ ᱞᱮᱠᱟ ᱛᱮᱜᱮᱧ ᱥᱟᱥᱚᱱᱟ, ᱥᱟᱥᱚᱱ ᱯᱮᱭᱟᱹᱧ, ᱴᱟᱠᱟ ᱯᱩᱭᱥᱟᱹ ᱮᱢ ᱠᱟᱛᱮᱧ ᱵᱷᱳᱴ ᱦᱚᱪᱚ ᱯᱮᱭᱟ, ᱵᱷᱳᱴ ᱠᱩᱢᱵᱽᱲᱩ ᱮᱢ ᱠᱟᱛᱮ, ᱠᱩᱢᱵᱽᱲᱩ ᱠᱟᱛᱮᱧ ᱫᱟᱲᱮᱭᱟᱜᱼᱟ, ᱫᱟᱲᱮ ᱞᱮᱱᱠᱷᱟᱱ ᱟᱯᱮ ᱴᱷᱮᱱ ᱠᱷᱚᱱ ᱴᱟᱠᱟᱧ ᱟᱹᱜᱩᱭᱟ, ᱤᱧ ᱫᱚ ᱡᱟᱦᱟᱸ ᱞᱮᱠᱟ ᱛᱮᱜᱮ ᱤᱧ ᱫᱚ ᱟᱯᱮ ᱫᱚᱧ ᱥᱟᱥᱚᱱ ᱯᱮᱭᱟ᱾ ᱟᱡᱟᱜ ᱩᱫᱽᱫᱮᱥᱥᱚ ᱫᱚ ᱚᱱᱟ ᱠᱟᱱᱟ, ᱥᱟᱥᱚᱱ ᱞᱟᱹᱜᱤᱫ᱾ ᱟᱨ ᱟᱵᱚ ᱫᱚ ᱵᱟᱵᱚ ᱴᱷᱤᱠᱟᱹᱭᱟ, ᱱᱤᱛᱚᱜ ᱥᱟᱥᱚᱱ ᱵᱚᱱ ᱞᱟᱹᱜᱤᱫ ᱪᱮ ᱪᱮᱫ ᱞᱟᱹᱜᱤᱫ ᱤᱫᱤᱭᱮᱫᱼᱟ, ᱪᱤᱠᱟᱹᱛᱮ ᱵᱟᱵᱚ ᱴᱷᱤᱠᱟᱹᱭᱟ? ᱢᱤᱫ ᱫᱤᱱ ᱜᱟᱱ ᱦᱚᱸ ᱵᱟᱵᱚ ᱯᱨᱚᱴᱮᱥᱴ ᱫᱟᱲᱮᱭᱟᱜ ᱠᱟᱱᱟ᱾ ᱟᱨ ᱯᱨᱚᱴᱮᱥᱴᱮᱫ ᱠᱟᱱᱟ, ᱟᱡᱟᱜ ᱠᱟᱱᱟ, ᱩᱱᱤ ᱢᱮᱱᱟ, "ᱤᱧᱟᱹᱜ ᱡᱟᱭᱜᱟ ᱠᱟᱱᱟ᱾" ᱢᱚᱪᱟ ᱛᱮᱫᱚ ᱠᱚ ᱢᱮᱱᱟ, "ᱟᱯᱮᱭᱟᱜ ᱡᱟᱭᱜᱟ ᱠᱟᱱᱟ, ᱟᱹᱫᱤᱵᱟᱹᱥᱤ ᱠᱟᱱᱟ ᱯᱮ, ᱱᱚᱣᱟ ᱡᱟᱭᱜᱟ ᱨᱮᱱ ᱦᱚᱲ ᱠᱟᱱᱟ ᱯᱮ᱾" ᱠᱤᱱᱛᱩ ᱮᱢᱚᱜ ᱴᱷᱮᱱ ᱢᱟ ᱚᱱᱟ ᱵᱟᱭ ᱢᱮᱱᱮᱜᱼᱟ᱾ ᱚᱸᱰᱮ ᱠᱷᱟᱱ ᱫᱚ ᱟᱡ ᱛᱮᱜᱮ ᱤᱫᱤᱜᱼᱟ᱾ ଏଟା ସରକାରଙ୍କ ଜାଗା, ସବୁ କିଛି ହେଇପାରିବ, ହେଉଛି ବି। ଆମେ କ'ଣଟା କରିପାରୁଛୁ? କିଛି କରିପାରିବା? ଏଟା ତ ସରକାରୀ ସମ୍ପତ୍ତି। ଆପଣମାନେ ଯାଆନ୍ତୁ, ହାଇକୋର୍ଟକୁ ଯାଆନ୍ତୁ, ସୁପ୍ରିମକୋର୍ଟକୁ ଯାଆନ୍ତୁ। ᱟᱵᱚ ᱥᱮᱱ ᱫᱟᱲᱮᱭᱟᱜᱼᱟ? Can we go there? We cannot get justice there. Now the situation has become such that we cannot get a single justice. ᱱᱟᱥᱮᱱᱟᱜ ᱦᱚᱸ ᱡᱟᱥᱴᱤᱥ ᱵᱟᱵᱚ ᱧᱟᱢ ᱫᱟᱲᱮᱭᱟᱜ ᱠᱟᱱᱟ ᱚᱸᱰᱮ ᱫᱚ᱾ 1855 ᱨᱮ ᱡᱟᱦᱟᱸ ᱚᱵᱚᱥᱛᱷᱟ ᱛᱟᱦᱮᱸ ᱠᱟᱱᱟ, ᱱᱤᱛᱚᱜᱟᱜ ᱚᱵᱚᱥᱛᱷᱟ ᱦᱚᱸ ᱚᱱᱟ ᱩᱛᱟᱹᱨ ᱟᱠᱟᱱ ᱜᱮᱭᱟ ᱤᱧᱟᱹᱜ ᱵᱩᱡᱷᱟᱹᱣ ᱛᱮᱫᱚ᱾ ᱟᱯᱮ ᱯᱮ ᱵᱩᱡᱷᱟᱹᱣᱟ, ᱵᱟᱯᱮ, it is up to you. I don't want to say any more thing. ᱟᱫᱚ let us be very much serious about this. ᱚᱠᱟ ᱥᱮᱫ ᱵᱚ ᱥᱮᱱᱚᱜ ᱠᱟᱱᱟ, ᱪᱮᱫ ᱵᱚ ᱠᱷᱚᱡᱽ ᱠᱟᱱᱟ? Solution is only this, only when we have our own state. ᱡᱩᱫᱤ ᱱᱤᱡᱮᱨᱟᱜ ᱥᱴᱮᱴ ᱛᱟᱦᱮᱱᱟ, everything can be possible. We will have one assembly. ᱟᱵᱚᱭᱤᱡ ᱜᱚᱵᱷᱚᱨᱱᱚᱨ ᱛᱟᱦᱮᱱᱟ, ᱟᱭᱤᱱ ᱵᱚ ᱵᱮᱱᱟᱣ ᱫᱟᱲᱮᱭᱟᱜᱼᱟ᱾ ᱤᱱᱴᱟᱨ ᱠᱟᱥᱴ ᱢᱮᱨᱮᱡᱽ ᱡᱮ ᱪᱮᱫ ᱞᱮᱠᱟ ᱦᱩᱭ ᱠᱟᱱᱟ, ᱩᱱᱫᱤᱱ ᱠᱷᱚᱱ ᱟᱵᱚᱨᱮᱱ ᱦᱟᱯᱲᱟᱢ ᱠᱚᱠᱚ ᱢᱮᱱ ᱟᱠᱟᱫᱼᱟ, ᱱᱩᱠᱩᱣᱟᱜ ᱡᱟᱹᱛᱤ ᱮᱢᱟᱱ ᱥᱚᱞᱚᱜ ᱵᱚᱠᱚᱜ ᱠᱟᱱ ᱠᱷᱟᱹᱛᱤᱨ ᱛᱮ ᱟᱵᱚᱣᱟᱜ ᱡᱟᱹᱛᱤ ᱫᱚ ᱯᱚᱞᱤᱭᱩᱴ ᱪᱟᱵᱟᱭᱮᱱᱟ᱾ ᱟᱵᱚ ᱡᱟᱹᱛᱤ ᱨᱮ ᱪᱮᱫ ᱞᱟᱹᱜᱤᱫ 12ᱴᱤ ᱯᱟᱹᱨᱤᱥ ᱨᱮ ᱛᱟᱦᱮᱸᱭᱮᱱᱟ? ᱚᱱᱟ ᱵᱷᱤᱛᱤᱨ ᱨᱮ ᱟᱵᱚ ᱧᱮᱞ ᱦᱩᱭ ᱟᱵᱚᱱᱟ, ᱪᱮᱫ ᱞᱟᱹᱜᱤᱫ ᱡᱟᱹᱛᱤ ᱯᱟᱹᱨᱤᱥ ᱨᱮ ᱚᱱᱠᱟ ᱦᱩᱭ ᱠᱟᱱᱟ᱾ ᱯᱟᱹᱨᱤᱥ ᱯᱟᱹᱨᱤᱥ ᱵᱷᱤᱛᱤᱨ ᱨᱮ ᱵᱟᱯᱞᱟ ᱵᱟᱝ ᱦᱩᱭᱩᱜᱼᱟ, ᱚᱱᱟ ᱦᱚᱸ ᱟᱵᱚ ᱵᱟᱲᱟᱭ ᱛᱮ ᱦᱩᱭ ᱟᱵᱚᱱᱟ᱾ ᱚᱱᱛᱮ ᱢᱟ ᱛᱤᱥ ᱦᱚᱸ ᱵᱟᱵᱚ ᱢᱮᱫ ᱞᱩᱛᱩᱨ ᱟᱠᱟᱣᱟᱫᱟ᱾ ᱟᱨ ᱢᱮᱫ ᱞᱩᱛᱩᱨᱟᱜ ᱨᱮᱦᱚᱸ, ᱮᱱᱟᱱ ᱨᱤᱧ ᱢᱮᱱ ᱞᱮᱠᱟ, ᱫᱤᱥᱚᱢ ᱫᱚ ᱵᱟᱹᱱᱩᱜ ᱠᱷᱟᱱ ᱢᱟ ᱟᱢᱟᱜ ᱟᱹᱭᱤᱱ ᱜᱮ ᱵᱟᱹᱱᱩᱜᱼᱟ᱾ ᱟᱢᱟᱜ ᱟᱹᱭᱤᱱ ᱵᱟᱹᱱᱩᱜ ᱠᱷᱟᱱ ᱫᱚ ᱟᱢ ᱛᱮᱫᱚ ᱵᱟᱢ ᱥᱟᱥᱚᱱ ᱫᱟᱲᱮᱭᱟᱜᱼᱟ, ᱟᱡ ᱜᱮ ᱥᱟᱥᱚᱱ ᱵᱚᱱᱟᱭ᱾ ᱟᱹᱰᱤ ᱟᱹᱰᱤ ᱠᱮᱥ ᱱᱤᱛᱚᱜ ᱪᱟᱞᱟᱜ ᱠᱟᱱᱟ ᱠᱳᱨᱴ ᱛᱮ, ᱢᱩᱪᱟᱹᱫᱮᱜᱼᱟᱹᱧ᱾ ᱟᱹᱰᱤ ᱟᱹᱰᱤ ᱠᱮᱥ ᱪᱟᱞᱟᱜ ᱠᱟᱱᱟ ᱠᱳᱨᱴ ᱛᱮ, ᱟᱫᱚ we are government, ᱴᱷᱤᱠ ᱜᱮᱭᱟ, ᱴᱷᱤᱠ ᱜᱮᱭᱟ᱾ ᱟᱫᱚ ᱠᱳᱨᱴ ᱛᱮ ᱪᱟᱞᱟᱜ ᱠᱟᱱᱟ, ᱚᱸᱰᱮ ᱫᱚ ᱦᱤᱱᱫᱩ ᱞᱚ ᱛᱮᱠᱚ ᱤᱭᱟᱹᱭᱮᱫ ᱵᱚᱱᱟ, ᱢᱟᱱᱮ ᱡᱚᱡᱮᱫ ᱵᱚᱱᱟ᱾ ᱟᱫᱚ ᱦᱤᱱᱫᱩ ᱨᱮᱠᱚ ᱡᱚᱡᱮᱫ ᱵᱚᱱ ᱠᱷᱟᱱ ᱫᱚ ᱟᱵᱚ ᱫᱚ ᱦᱤᱱᱫᱩᱜ ᱠᱟᱱᱟ ᱵᱚᱱ, ᱦᱤᱱᱫᱩᱭᱮᱫ ᱵᱚᱱᱟ ᱠᱚ᱾ ᱟᱫᱚ ᱱᱚᱝᱠᱟᱱ ᱟᱹᱰᱤ ᱟᱹᱰᱤ ᱠᱟᱛᱷᱟ ᱛᱟᱦᱮᱱ ᱠᱟᱱᱟ, ᱚᱱᱟ ᱵᱷᱤᱛᱨᱤ ᱨᱮ ᱟᱨ ᱟᱹᱰᱤ ᱰᱷᱮᱨ ᱢᱮᱱᱟᱜᱼᱟ, ᱵᱤᱥᱛᱤ ᱠᱟᱛᱮ ᱫᱚ ᱠᱷᱟᱴᱚ ᱛᱮᱫᱚ ᱵᱟᱝ ᱨᱚᱲᱚᱜᱚᱜᱼᱟ᱾ ᱟᱨ ᱢᱮᱱᱚᱜ ᱨᱮᱦᱚᱸ ᱜᱮ ᱚᱠᱚᱭ ᱚᱠᱟ ᱞᱮᱠᱟᱛᱮ ᱱᱟᱦᱟᱜ ᱢᱤᱱᱤᱝ ᱯᱮ ᱤᱫᱤᱭᱟ, ᱚᱱᱟ ᱫᱚ ᱟᱯᱮᱭᱟᱜ ᱠᱟᱛᱷᱟ ᱠᱟᱱᱟ᱾ ᱤᱧᱟᱹᱜ ᱫᱚ ᱢᱮᱱ ᱠᱟᱛᱮ, ᱵᱟᱨ ᱯᱚᱫ ᱢᱮᱱ ᱠᱟᱛᱮ ᱟᱹᱰᱤ ᱰᱷᱮᱨ ᱠᱟᱛᱷᱟᱧ ᱢᱮᱱ ᱠᱮᱜᱼᱟ ᱤᱧ ᱦᱤᱥᱟᱹᱵ ᱛᱮᱫᱚ᱾ ᱟᱯᱮ ᱫᱚ ᱛᱤᱱᱟᱹᱜ ᱯᱮ ᱵᱩᱡᱷᱟᱹᱣ ᱮᱱᱟ, ᱟᱯᱮ ᱯᱮ ᱵᱟᱲᱟᱭᱟ᱾ ᱟᱫᱚ ᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭᱤᱧ ᱤᱫᱤᱭᱟ᱾ ᱟᱨ ᱱᱤᱱᱟᱹᱜ ᱨᱮᱦᱚᱸ ᱯᱮ ᱟᱸᱡᱚᱢ ᱠᱤᱛᱤᱧ ᱛᱮ ᱟᱹᱰᱤ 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 ᱨᱟᱹᱥᱠᱟᱹᱧ ᱵᱩᱡᱷᱟᱹᱣ ᱠᱮᱜᱼᱟ᱾ ᱟᱹᱰᱤ ᱟᱹᱰᱤᱧ ᱥᱟᱨᱦᱟᱣᱮᱫ ᱯᱮᱭᱟ᱾ ᱢᱟ ᱵᱟᱨ ᱯᱚᱫ ᱠᱟᱛᱷᱟᱧ ᱢᱩᱪᱟᱹᱫ ᱠᱮᱜᱼᱟ᱾ ᱡᱚᱦᱟᱨ᱾ ᱪᱮᱫ ᱱᱟᱜ? ᱫᱮᱵᱤ ᱵᱟᱹᱵᱩ, ᱟᱹᱰᱤ ᱟᱹᱰᱤ ᱥᱟᱨᱦᱟᱣ᱾ ᱟᱹᱰᱤᱜᱟᱱ ᱟᱵᱚ ᱵᱷᱤᱛᱨᱤ ᱨᱮ ᱪᱤᱲᱤᱠ ᱟᱹᱜᱩ ᱞᱟᱹᱜᱤᱫ ᱠᱟᱛᱷᱟ ᱵᱮᱱ ᱞᱟᱹᱭ ᱥᱟᱰᱮᱭᱟᱫ ᱵᱚᱱᱟ, ᱡᱟᱦᱟᱸ ᱡᱮ ᱡᱚᱛᱚ ᱦᱚᱲ ᱵᱟᱵᱚᱱ ᱵᱟᱲᱟᱭ ᱟᱠᱟᱫᱼᱟ᱾ ᱡᱟᱦᱳ, ᱟᱫᱚ ᱟᱹᱵᱤᱱᱟᱜ ᱠᱟᱛᱷᱟ ᱦᱚᱸ ᱡᱚᱛᱚ ᱦᱚᱲ ᱵᱚᱱ ᱩᱭᱦᱟᱹᱨᱟ ᱟᱨ ᱚᱱᱟ ᱦᱤᱥᱟᱹᱵ ᱛᱮ ᱟᱵᱚ ᱢᱟᱲᱟᱝ ᱥᱮᱫ ᱵᱚᱱ ᱛᱟᱲᱟᱢᱟ᱾ ᱟᱹᱰᱤ ᱟᱹᱰᱤ ᱥᱟᱨᱦᱟᱣ᱾ ᱟᱫᱚ ᱱᱤᱛᱚᱜ ᱫᱚ ᱥᱚᱢᱟᱭ ᱜᱚᱢᱠᱮ ᱛᱟᱹᱠᱤᱱᱤᱧ ᱱᱮᱦᱚᱨ ᱠᱤᱱᱟ, ᱢᱤᱫ ᱰᱚᱸᱰᱮᱠ ᱠᱤᱱ ᱪᱟᱞᱟᱣ ᱧᱚᱜ᱾ ᱛᱮᱦᱮᱧᱟᱜ ᱱᱚᱣᱟ ᱢᱩᱨᱢᱩ ᱴᱷᱟᱹᱠᱩᱨ ᱜᱟᱫᱮᱞ ᱢᱤᱫᱩᱱ ᱨᱮ ᱥᱮᱴᱮᱨ ᱟᱠᱟᱱ ᱥᱟᱱᱟᱢ ᱠᱚᱜᱮ ᱤᱧᱟᱹᱜ ᱞᱟᱥᱟᱬᱦᱮᱫ ᱡᱚᱦᱟᱨ᱾ ᱛᱚᱵᱮ ᱠᱩᱴᱤ ᱡᱚᱢ, ᱛᱚᱵᱮ ᱚᱱᱟ ᱤᱧ ᱫᱚ ᱠᱷᱟᱹᱞᱤ ᱨᱟᱥᱮ ᱜᱮ ᱢᱤᱫᱴᱟᱝ ᱟᱱᱛᱮ ᱧᱚᱜᱟ, ᱤᱱᱟᱹᱜᱮ ᱟᱸᱡᱚᱢ ᱠᱟᱜ ᱯᱮ ᱛᱤᱧ᱾ ᱡᱟᱹᱛᱤ ᱥᱩᱥᱟᱹᱨ ᱞᱟᱹᱜᱤᱫ ᱛᱮ, ᱥᱟᱶᱛᱟ ᱫᱷᱚᱨᱚᱢ ᱞᱟᱹᱜᱤᱫ ᱛᱮ, ᱜᱟᱫᱮᱞ ᱫᱚᱵᱚᱱ ᱩᱨᱟᱹᱲ ᱠᱮᱜᱼᱟ ᱨᱟᱹᱩᱨᱠᱮᱞᱟ ᱨᱮ ᱵᱷᱟᱹᱭ, ᱜᱟᱫᱮᱞ ᱫᱚᱵᱚᱱ ᱩᱨᱟᱹᱲ ᱠᱮᱜᱼᱟ ᱨᱟᱹᱩᱨᱠᱮᱞᱟ ᱨᱮ᱾ ᱥᱟᱱᱟᱢ ᱯᱟᱹᱨᱤᱥ ᱡᱟᱹᱛᱤ ᱨᱮ ᱪᱩᱸᱫᱩᱭᱟᱵᱚᱱ ᱡᱚᱛᱚ ᱜᱮ, ᱜᱟᱹᱦᱤᱨ ᱛᱟᱵᱚᱱ ᱫᱷᱚᱨᱚᱢ ᱛᱟᱦᱮᱱᱟ᱾ ᱜᱟᱫᱮᱞ ᱨᱮᱱᱟᱜ ᱵᱷᱚᱨᱚᱢ ᱛᱟᱵᱚᱱ ᱵᱷᱚᱨᱚᱢ ᱛᱟᱦᱮᱱᱟ᱾ ᱜᱟᱫᱮᱞ ᱡᱚᱛᱚ ᱡᱩᱢᱤᱫ ᱵᱚᱱ, ᱜᱟᱛᱮ ᱜᱟᱛᱮ ᱠᱟᱹᱢᱤ ᱵᱚᱱ, ᱥᱟᱨᱦᱟᱣᱟᱵᱚᱱ ᱜᱟᱫᱮᱞ ᱧᱩᱛᱩᱢ ᱫᱤᱥᱚᱢ ᱛᱟᱞᱟᱨᱮ ᱵᱷᱟᱹᱭ᱾ ᱥᱟᱨᱦᱟᱣᱟᱵᱚᱱ ᱜᱟᱛᱮ ᱜᱟᱫᱮᱞ ᱧᱩᱛᱩᱢ ᱫᱤᱥᱚᱢ ᱛᱟᱞᱟᱨᱮ᱾ ᱢᱟ, ᱤᱠᱟᱹ ᱠᱟᱹᱧ ᱯᱮ ᱛᱟᱵᱚᱱ, ᱤᱱᱟᱹ ᱡᱟᱦᱟᱸ ᱜᱮ ᱤᱭᱟᱹ ᱠᱮ ᱵᱩᱜᱤ ᱵᱟᱹᱲᱤᱡ ᱤᱧ ᱥᱮᱨᱮᱧ ᱠᱮᱜᱼᱟ᱾ ᱟᱹᱰᱤ ᱟᱹᱰᱤ ᱥᱟᱨᱦᱟᱣ ᱥᱚᱢᱟᱭ ᱵᱟᱹᱵᱩ᱾ ᱟᱫᱚ ᱱᱤᱛᱚᱜ ᱫᱚ ᱟᱵᱚ ᱱᱟᱦᱟᱜ ᱢᱩᱠᱷᱭᱚ ᱪᱤᱯ ᱜᱮᱥᱴ ᱢᱟᱱ ᱥᱳᱢᱱᱟᱛᱷ ᱵᱮᱥᱨᱟ ᱛᱟᱹᱠᱤᱱ ᱤᱧ ᱱᱮᱦᱚᱨ ᱠᱤᱱᱟ, ᱟᱹᱠᱤᱱ ᱦᱚᱸ ᱵᱮᱲᱟ ᱢᱟ ᱟᱹᱰᱤ ᱮᱠᱫᱚᱢ ᱥᱟᱫᱚᱢ ᱞᱮᱠᱟ ᱯᱟᱨᱚᱢ ᱤᱫᱤᱜ ᱠᱟᱱᱟ, ᱟᱹᱰᱤ ᱠᱷᱟᱴᱚ ᱢᱟᱪᱷᱟ ᱛᱮᱠᱤᱱ ᱢᱮᱱᱟ᱾ ᱱᱟᱥᱮ ᱤᱠᱟᱹ ᱞᱤᱧ ᱠᱷᱚᱡᱚᱜᱼᱟ, ᱢᱤᱫ ᱜᱷᱟᱹᱲᱤᱡ ᱟᱯᱮ ᱠᱚ ᱥᱟᱢᱟᱝ ᱨᱮ ᱠᱟᱛᱷᱟ ᱞᱤᱧ ᱫᱚᱦᱚ ᱧᱚᱜᱮ᱾ ᱚᱠᱛᱚ ᱯᱚᱞᱚᱢ ᱟᱠᱟᱱᱟ, ᱚᱱᱟ ᱪᱤᱠᱟᱹᱛᱮ ᱫᱟᱠᱟ ᱠᱚ ᱨᱮᱸᱜᱮᱡ ᱡᱟᱣᱨᱟ ᱠᱮᱫ ᱵᱚᱱ ᱜᱮᱭᱟ ᱱᱟᱦᱟᱜ, ᱤᱧ ᱩᱭᱦᱟᱹᱨ ᱫᱟᱲᱮᱭᱟᱜ ᱠᱟᱱ ᱜᱮᱭᱟ᱾ ᱚᱱᱟ ᱪᱤᱠᱟᱹᱛᱮ ᱛᱮᱦᱮᱧ ᱤᱧ ᱢᱟᱨᱟᱝ ᱯᱮᱲᱟ ᱢᱟᱱᱚᱛᱟᱱ ᱥᱳᱵᱷᱟᱱᱟᱛᱷ ᱜᱚᱢᱠᱮ ᱛᱤᱠᱤᱱ ᱫᱟᱠᱟ ᱡᱚᱢ ᱠᱟᱛᱮ ᱱᱟᱦᱟᱜ ᱠᱤᱱ ᱨᱚᱲᱟ᱾ ᱟᱨ ᱡᱟᱦᱟᱸᱭ ᱜᱮ ᱱᱟᱦᱟᱜ ᱵᱟᱨ ᱦᱚᱲ ᱯᱮᱲᱟ ᱜᱮ ᱩᱱᱠᱤᱱ ᱠᱤᱱ ᱱᱮᱣᱛᱟ ᱞᱮᱱ ᱠᱟᱱ ᱛᱟᱦᱮᱱ, ᱢᱟᱹᱱᱟᱱ ᱯᱮᱲᱟ ᱞᱮᱠᱟᱛᱮ ᱜᱚᱢᱠᱮ ᱪᱚᱱᱫᱨᱚᱥᱮᱠᱷᱚᱨ ᱥᱚᱛᱯᱚᱛᱷᱤ ᱥᱟᱶᱛᱮ ᱯᱤ ᱠᱮ ᱥᱟᱦᱩ, ᱩᱱᱠᱤᱱ ᱜᱮ ᱱᱚᱣᱟ ᱟᱠᱷᱲᱟ ᱨᱮ ᱥᱮᱴᱮᱨ ᱞᱟᱹᱜᱤᱫ ᱛᱮ ᱱᱟᱥᱮ ᱢᱟᱹᱱ ᱧᱚᱜ ᱠᱤᱱᱟ ᱵᱚ᱾ ᱚᱱᱟ ᱪᱤᱠᱟᱹᱛᱮ ᱟᱹᱰᱤ ᱩᱥᱟᱹᱨᱟᱧ ᱱᱮᱦᱚᱨ ᱵᱚᱱᱟ, ᱱᱚᱦᱟ ᱛᱤᱨᱞᱟᱹ ᱜᱟᱶᱛᱟ ᱥᱚᱦᱮᱫ ᱟᱹᱠᱤᱱ ᱞᱟᱹᱜᱤᱫ ᱡᱟᱦᱟᱸ ᱢᱟᱹᱱ ᱢᱮᱱᱟᱜᱼᱟ, ᱟᱹᱰᱤ ᱩᱥᱟᱹᱨᱟ ᱢᱟᱲᱟᱝ ᱛᱮᱵᱚ ᱟᱹᱜᱩᱭᱟ᱾ ᱟᱨ ᱚᱱᱟ ᱥᱤᱨᱯᱟᱹ ᱫᱚ ᱯᱟᱨᱥᱮᱛ ᱜᱚᱢᱠᱮ ᱢᱟᱱᱚᱛᱟᱱ ᱨᱟᱢᱪᱚᱸᱫᱽᱨᱚ ᱦᱮᱢᱵᱨᱚᱢ ᱛᱤᱠᱤᱱᱤᱧ ᱱᱮᱦᱚᱨ ᱠᱤᱱᱟ, ᱩᱱᱠᱤᱱ ᱠᱤᱱ ᱮᱢ ᱪᱟᱞ ᱥᱚᱫᱚᱨᱟ᱾ ବର୍ତ୍ତମାନ ଆଜିର ଏଇ ଉତ୍ସବରେ ଉପସ୍ଥିତ ଥିବା ସମ୍ମାନିତ ଅତିଥି ରୂପରେ ଶ୍ରୀଯୁକ୍ତ ଚନ୍ଦ୍ରଶେଖର ଶତପଥୀ ମହାଶୟ ଏବଂ ପି କେ ସାହୁ ମହାଶୟଙ୍କୁ ଆମେ ସମ୍ବର୍ଦ୍ଧିତ କରିବା ପାଇଁ ଯାଉଛୁ ଏବଂ ଏହାକୁ ଆମ ସଂଘର ସଭାପତି ଶ୍ରୀଯୁକ୍ତ ରାମଚନ୍ଦ୍ର ହେମ୍ବ୍ରମ ଏବେ ପ୍ରଦାନ କରୁଛନ୍ତି ସମ୍ମାନ ସୂଚକ ମୋମେଣ୍ଟୋ ପି କେ ସାହୁ ମହାଶୟଙ୍କୁ। ସମସ୍ତଙ୍କୁ ଅନୁରୋଧ, ଗୋଟେ କରତାଳି ଦେଇ ତାଙ୍କୁ ସ୍ୱାଗତ ଜଣାଇବେ। ଏବେ ଚନ୍ଦ୍ରଶେଖର ଶତପଥୀ ମହାଶୟଙ୍କୁ ବି ଅଲଚିକିର ଶତବାର୍ଷିକୀ ଉପଲକ୍ଷେ ତାଙ୍କୁ ସମ୍ମାନ ସ୍ୱରୂପ ଗୋଟିଏ ଫଳକ ଆମ ପଟୁ, ᱟᱥᱮᱠᱟ ᱨᱟᱣᱩᱨᱠᱮᱞᱟ ᱯᱚᱴᱩ ᱟᱢᱮ ᱛᱟᱝᱠᱩ ᱯᱨᱚᱫᱟᱱ ᱠᱚᱨᱚᱪᱩ᱾ ᱛᱚᱵᱮ ᱟᱨ ᱵᱟᱝ ᱵᱚ ᱵᱤᱞᱚᱢᱟ, ᱱᱚᱣᱟ ᱟᱠᱷᱲᱟ ᱫᱚ ᱱᱚᱰᱮ ᱜᱮ ᱢᱤᱫ ᱜᱷᱟᱹᱲᱤᱡ ᱫᱟᱠᱟ ᱡᱚᱢ ᱞᱟᱹᱜᱤᱫ ᱵᱚ ᱛᱷᱩᱠᱟᱹᱢ ᱦᱟᱛᱟᱲᱟ᱾ ᱫᱟᱠᱟ ᱡᱚᱢ ᱛᱟᱭᱱᱚᱢ ᱟᱨᱦᱚᱸ ᱱᱚᱣᱟ ᱠᱟᱹᱢᱤ ᱦᱚᱨᱟ ᱢᱟᱲᱟᱝ ᱛᱮᱵᱚ ᱞᱟᱲᱟᱣᱟ᱾ ᱥᱟᱱᱟᱢ ᱠᱚ ᱵᱟᱲᱟᱭ ᱞᱟᱹᱜᱤᱫ ᱤᱧ ᱞᱟᱹᱭ ᱧᱚᱜ ᱠᱟᱜ ᱠᱟᱱᱟ, ᱡᱟᱦᱟᱸᱭ ᱠᱚ ᱥᱟᱺᱜᱤᱧ ᱨᱮ ᱢᱮᱱᱟᱜ ᱵᱚᱱᱟ ᱟᱨ ᱵᱟᱝᱢᱟ ᱚᱲᱟᱜ ᱠᱚᱨᱮ ᱦᱮᱱᱟᱜ ᱵᱚᱱᱟ, ᱱᱚᱣᱟ ᱡᱟᱦᱟᱸ ᱤᱵᱷᱮᱱᱴ ᱪᱟᱹᱞᱩ ᱠᱟᱱᱟ, ᱵᱟᱝᱢᱟ ᱱᱚᱣᱟ ᱡᱟᱦᱟᱸ ᱢᱤᱫᱩᱱ ᱪᱟᱹᱞᱩ ᱠᱟᱱᱟ, ᱱᱚᱣᱟ ᱨᱮᱱᱟᱝ ᱞᱟᱭᱤᱵᱷ ᱴᱮᱞᱤᱠᱟᱥᱴ ᱦᱩᱭᱩᱜ ᱠᱟᱱᱟ ᱟᱥᱮᱠᱟ ᱨᱟᱣᱩᱨᱠᱮᱞᱟ ᱤᱭᱩᱴᱩᱵᱽ ᱪᱮᱱᱮᱞ ᱛᱮ᱾ ᱡᱟᱦᱟᱸᱭ ᱠᱚ ᱵᱟᱝ ᱵᱚ ᱥᱟᱵᱥᱠᱨᱟᱭᱤᱵ ᱟᱠᱟᱫᱼᱟ, ᱡᱟᱦᱟᱸᱭ ᱠᱚ ᱵᱟᱝ ᱵᱚ ᱦᱮᱡ ᱥᱮᱴᱮᱨ ᱫᱟᱲᱮᱭᱟᱜ ᱠᱟᱱᱟ ᱱᱚᱣᱟ ᱴᱷᱟᱶ ᱛᱮ, ᱩᱱᱠᱩ ᱫᱚ ᱟᱥᱮᱠᱟ ᱨᱟᱣᱩᱨᱠᱮᱞᱟ ᱤᱭᱩᱴᱩᱵᱽ ᱪᱮᱱᱮᱞ ᱛᱷᱨᱩ ᱛᱮᱦᱚᱸ ᱵᱚ ᱧᱮᱞ ᱥᱟᱸᱜᱮ ᱫᱟᱲᱮᱭᱟᱜᱼᱟ ᱢᱮᱱᱛᱮ ᱟᱯᱮ ᱥᱟᱱᱟᱢ ᱠᱚᱴᱷᱮᱱᱤᱧ ᱞᱟᱹᱭ ᱥᱚᱫᱚᱨ ᱠᱟᱜ ᱠᱟᱱᱟ᱾ ᱢᱟ ᱛᱚᱵᱮ, ᱱᱚᱣᱟ ᱟᱠᱷᱲᱟ ᱫᱚ ᱱᱚᱰᱮ ᱜᱮᱵᱚ ᱛᱷᱩᱠᱟᱹᱢ ᱦᱟᱛᱟᱲᱮᱜᱼᱟ᱾ ᱫᱟᱠᱟ ᱡᱚᱢ ᱛᱟᱭᱱᱚᱢ ᱟᱨᱦᱚᱸ ᱱᱚᱣᱟ ᱟᱠᱷᱲᱟ ᱛᱚᱸᱜᱮ ᱜᱮ ᱛᱟᱦᱮᱱᱟ᱾ ᱛᱚᱵᱮ ᱫᱮᱞᱟ, ᱱᱚᱣᱟ ᱥᱴᱮᱡᱽ ᱨᱮᱱᱟᱝ ᱞᱮᱸᱜᱟ ᱯᱟᱥᱴᱟ ᱥᱮᱱ ᱨᱮ ᱟᱵᱚ ᱫᱟᱠᱟ ᱡᱚᱢ ᱨᱮᱱᱟᱝ ᱵᱮᱵᱚᱥᱛᱟ ᱢᱮᱱᱟᱜᱼᱟ᱾ ᱚᱱᱟᱛᱮ ᱡᱟᱦᱟᱸ ᱛᱤᱱᱟᱹᱜ ᱜᱮ ᱱᱚᱰᱮ ᱧᱮᱧᱮᱞᱤᱭᱟᱹ ᱵᱚᱭᱦᱟ ᱦᱚᱲ ᱠᱚᱵᱚᱱ ᱦᱮᱡ ᱟᱠᱟᱱᱟ, ᱯᱮᱲᱟ ᱠᱚᱵᱚᱱ ᱦᱮᱡ ᱟᱠᱟᱱᱟ, ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱡᱚᱛᱚ ᱜᱮ ᱫᱟᱠᱟ ᱡᱚᱢ ᱴᱷᱟᱶ ᱛᱮᱵᱚᱱ ᱥᱮᱱᱚᱜᱼᱟ᱾ ᱢᱟ ᱛᱚᱵᱮ, ᱥᱟᱱᱟᱢ ᱠᱚ ᱡᱚᱦᱟᱨ᱾ ᱚᱱᱟ ᱩᱱ ᱡᱚᱦᱚᱜ ᱮᱱᱟᱝ ᱥᱮᱥᱚᱱ ᱫᱚ ᱪᱟᱵᱟᱜᱼᱟ, ᱵᱟᱝ? ᱩᱱ ᱡᱚᱠᱷᱚᱱ ᱫᱚ ᱪᱟᱵᱟᱜᱼᱟ᱾ ᱟᱹᱠᱤᱱ ᱦᱟᱸᱜ ᱠᱤᱱ ᱨᱚᱲ ᱦᱩᱭ ᱞᱮᱱ ᱯᱚᱨᱮ ᱫᱚ ᱪᱟᱵᱟᱜᱼᱟ᱾ ᱴᱷᱤᱠ ᱜᱮᱭᱟ᱾ ᱵᱮᱥ᱾ ᱦᱮᱸ, ᱛᱤᱱᱟᱹᱜ ᱡᱷᱟᱹᱞ ᱨᱮ? ᱚᱱᱟ ᱛᱟᱦᱮᱸ ᱛᱚ, ᱚᱸᱰᱮ ᱜᱮ ᱛᱟᱦᱮᱸ ᱛᱚ, ᱛᱟᱦᱮᱸ ᱛᱚ᱾ ᱟᱨᱦᱚᱸ ᱠᱤᱱ ᱦᱤᱡᱩᱜ ᱜᱮᱭᱟ᱾ ᱠᱷᱤᱪᱲᱤ ᱛᱟᱦᱮᱸ ᱠᱟᱱᱟ᱾ ᱟᱫᱚ ᱵᱤᱱ ᱡᱚᱢ ᱩᱛᱟᱹᱨ ᱠᱮᱫ ᱜᱮᱭᱟ ᱪᱮ ᱵᱤᱱ ᱡᱚᱢ? ᱦᱮᱸ? ᱪᱟᱸᱫᱚ ᱦᱟᱹᱥᱩᱨ ᱵᱟᱝᱠᱷᱟᱱ ᱡᱚᱢ ᱠᱟᱛᱮ ᱪᱟᱞᱟᱜ ᱵᱤᱱ᱾ ᱪᱟᱸᱫᱚ ᱦᱟᱹᱥᱩᱨ ᱦᱚᱸ ᱦᱩᱭᱩᱜᱼᱟ᱾ ᱚᱱᱟ ᱞᱤᱝᱠ ᱱᱟᱦᱟᱜ ᱞᱤᱧ ᱵᱷᱮᱡᱟ ᱟᱠᱟᱫ, ᱦᱤᱡᱩᱜ ᱵᱤᱱ, ᱦᱮᱸ? ᱚᱱᱟ ᱢᱳᱵᱟᱭᱤᱞ ᱨᱤᱧ ᱵᱷᱮᱡᱟ ᱟᱠᱟᱫ᱾ ᱦᱮᱞᱳ᱾ ᱦᱳᱭ, ᱞᱳᱠᱮᱥᱚᱱ ᱤᱧ ᱵᱷᱮᱡᱟ ᱟᱠᱟᱫ᱾ ᱦᱳᱭ, ᱦᱳᱭ᱾ ᱜᱟᱯᱟ ᱫᱷᱟᱹᱵᱤᱡ ᱢᱮᱱᱟᱜ ᱞᱤᱧᱟ᱾ ᱜᱟᱯᱟ ᱫᱷᱟᱹᱵᱤᱡ ᱢᱮᱱᱟᱜ ᱞᱤᱧ ᱜᱮᱭᱟ᱾ ᱦᱤᱡᱩᱜ ᱵᱤᱱ᱾ ᱦᱚᱸ᱾ ᱪᱮᱫ ᱞᱮᱠᱟᱛᱮ ᱟᱵᱮᱱ ᱱᱚᱰᱮ ᱵᱟᱹᱜᱤ ᱠᱟᱛᱮ, ᱟᱪᱪᱷᱟ, ᱥᱮᱱᱚᱜ ᱵᱤᱱ᱾